ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱥᱟᱴᱟᱨᱰᱮ ᱥᱯᱮᱥᱟᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱚᱱᱠᱟᱱ ᱯᱮᱲᱟ ᱥᱟᱶ ᱠᱚ ᱛᱮᱦᱮᱧᱟᱜ ᱜᱟᱞᱚᱪ ᱥᱟᱛᱟᱢ ᱥᱟᱯᱲᱟᱜ ᱠᱟᱱᱟ, ᱡᱟᱦᱟᱸ ᱫᱚ ᱟᱠᱚᱣᱟᱜ ᱡᱤᱭᱚᱱ ᱨᱮ ᱟᱠᱚ ᱟᱨ ᱵᱟᱝ ᱟᱠᱚᱣᱟᱜ ᱡᱤᱭᱚᱱ ᱨᱮ ᱱᱟᱯᱟᱭ ᱴᱷᱟᱯᱟᱭ, ᱱᱟᱯᱟᱭ ᱱᱟᱯᱟᱭ ᱴᱷᱟᱶ ᱨᱮᱠᱚ ᱥᱮᱴᱮᱨ ᱠᱟᱱᱟ, ᱥᱟᱶ ᱥᱟᱶᱛᱮ ᱟᱠᱚᱣᱟᱜ ᱠᱩᱨᱩᱢᱩᱴᱩ ᱛᱮ ᱛᱮᱦᱮᱧ ᱟᱠᱚ ᱱᱟᱯᱟᱭ ᱰᱟᱦᱟᱨ ᱥᱮᱫ ᱠᱚ ᱞᱟᱦᱟ ᱤᱫᱤᱜ ᱠᱟᱱᱟ᱾ ᱢᱮᱱ ᱜᱟᱱᱚᱜᱼᱟ, ᱛᱮᱦᱮᱧ ᱡᱩᱫᱤ ᱢᱮᱱ ᱜᱟᱱᱚᱜᱼᱟ, ᱥᱟᱱᱛᱟᱲᱤ ᱯᱷᱤᱞᱢ ᱤᱱᱰᱟᱥᱴᱨᱤ ᱦᱩᱭᱩᱜᱼᱟ ᱟᱨ ᱵᱟᱝ ᱦᱳ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱱᱚᱣᱟ ᱠᱚᱨᱮ ᱯᱨᱚᱰᱭᱩᱥᱟᱨ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱟᱠᱟᱫᱟ᱾ ᱪᱮᱫᱟᱜ ᱥᱮ ᱡᱩᱫᱤ ᱤᱱᱰᱟᱥᱴᱨᱤ ᱢᱤᱫᱴᱟᱝ ᱜᱨᱳ ᱛᱟᱦᱮᱱᱟ, ᱩᱱ ᱚᱠᱛᱚ ᱱᱚᱣᱟ ᱵᱟᱲᱟᱭᱚᱜ ᱛᱟᱦᱮᱱᱟ ᱡᱮ ᱡᱟᱦᱟᱸ ᱛᱤᱱᱟᱹᱜ ᱜᱮ ᱱᱚᱣᱟ ᱨᱮ ᱯᱨᱚᱰᱭᱩᱥᱟᱨ ᱠᱚᱣᱟᱜ ᱥᱚᱵ ᱠᱷᱚᱱ ᱮᱦᱮᱢ ᱵᱷᱩᱢᱤᱠᱟ ᱢᱮᱱᱟᱜ ᱟᱠᱟᱫᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱢᱤᱫᱴᱟᱝ ᱯᱷᱤᱞᱢ ᱡᱚᱠᱷᱚᱱ ᱥᱟᱯᱲᱟᱜ ᱠᱟᱱᱟ, ᱮᱸᱰᱮᱠᱷᱟᱱ ᱪᱮᱫ ᱞᱮᱠᱟ ᱚᱱᱟᱨᱮ ᱯᱨᱚᱰᱭᱩᱥᱟᱨ ᱠᱚ ᱧᱟᱢᱚᱜᱼᱟ, ᱛᱤᱱᱟᱹᱜ ᱵᱟᱡᱮᱴ ᱨᱮᱭᱟᱜ ᱛᱮᱭᱟᱨᱚᱜᱼᱟ, ᱪᱮᱫ ᱞᱮᱠᱟ ᱵᱮᱱᱟᱣ ᱞᱮᱱᱠᱷᱟᱱ ᱫᱟᱨᱟᱭ ᱠᱟᱱ ᱫᱤᱱ ᱨᱮ ᱫᱚᱨᱥᱚᱠ ᱠᱚᱠᱚ ᱮᱱᱴᱟᱨᱴᱮᱱ ᱵᱚᱱᱟ, ᱱᱚᱣᱟ ᱨᱮᱭᱟᱜ ᱮᱠᱟᱱ ᱯᱞᱟᱱᱤᱝ ᱢᱟᱲᱟᱝ ᱠᱷᱚᱱ ᱜᱮ ᱦᱩᱭᱩᱜ ᱛᱟᱦᱮᱱᱟ᱾ ᱱᱚᱣᱟ ᱞᱟᱹᱜᱤᱫ ᱛᱮ ᱯᱨᱚᱰᱭᱩᱥᱟᱨ ᱫᱚ ᱮᱠᱟᱞ ᱞᱟᱹᱠᱛᱤ ᱢᱮᱱᱟᱜ ᱟᱠᱟᱫ ᱠᱚᱣᱟ᱾ ᱱᱚᱝᱠᱟ ᱜᱮ ᱡᱩᱫᱤ ᱢᱮᱱ ᱜᱟᱱᱚᱜᱼᱟ, ᱢᱤᱫᱴᱟᱝ ᱤᱱᱰᱟᱥᱴᱨᱤ ᱥᱟᱯᱲᱟᱣ ᱞᱟᱹᱜᱤᱫ ᱛᱮ, ᱤᱱᱰᱟᱥᱴᱨᱤ ᱡᱚᱜᱟᱣ ᱡᱚᱛᱚᱱ ᱫᱚᱦᱚ ᱞᱟᱹᱜᱤᱫ ᱛᱮ ᱯᱨᱚᱰᱭᱩᱥᱟᱨ ᱠᱚ ᱮᱠᱟᱞ ᱟᱹᱰᱤ ᱱᱟᱯᱟᱭ, ᱢᱮᱱ ᱜᱟᱱᱚᱜᱼᱟ, ᱮᱱᱮᱢ ᱢᱮᱱᱟᱜ ᱟᱠᱟᱫᱟ᱾ ᱚᱱᱟ ᱞᱟᱹᱜᱤᱫ ᱛᱮ ᱛᱤᱦᱤᱧᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱤᱧ ᱥᱟᱶᱛᱮ ᱥᱮᱴᱮᱨ ᱢᱮᱱᱟᱭ ᱠᱟᱫᱮᱭᱟ ᱥᱩᱨᱟ ᱵᱤᱨᱩᱞᱤ ᱜᱚᱢᱠᱮ, ᱡᱟᱦᱟᱸ ᱫᱚ ᱢᱤᱫᱴᱟᱝ All India Ho Film Association ᱨᱮᱱ ᱯᱨᱮᱥᱤᱰᱮᱱᱴ ᱠᱟᱱᱟᱭ, ᱥᱟᱶ ᱥᱟᱶᱛᱮ ᱢᱤᱫᱴᱟᱝ ᱯᱨᱚᱰᱭᱩᱥᱟᱨ ᱦᱚᱸ ᱠᱟᱱᱟᱭ᱾ ᱜᱚᱢᱠᱮ, ᱡᱚᱦᱟᱨ, ᱥᱟᱹᱜᱩᱱ ᱫᱟᱨᱟᱢ ᱱᱚᱣᱟ ᱴᱨᱟᱭᱤᱵᱽ ᱴᱤᱵᱷᱤ ᱨᱮ ᱥᱟᱴᱟᱨᱰᱮ ᱡᱚᱦᱟᱨ, ᱡᱚᱦᱟᱨ᱾ ᱡᱚᱦᱟᱨ᱾ ᱜᱚᱢᱠᱮ, ᱯᱳᱭᱞᱳ ᱫᱚ ᱟᱵᱮᱱᱟᱜ ᱯᱩᱨᱟᱹ ᱩᱯᱨᱩᱢ ᱞᱤᱧ ᱠᱷᱚᱡᱟ, ᱥᱟᱶ ᱥᱟᱶᱛᱮ ᱢᱮᱱᱟᱞᱤᱧ ᱪᱤᱠᱟᱛᱮ ᱱᱚᱣᱟ ᱯᱷᱤᱞᱢ ᱤᱱᱰᱟᱥᱴᱨᱤ ᱥᱟᱞᱟᱜ ᱡᱚᱯᱲᱟᱣ ᱦᱩᱭᱱᱟ ᱜᱚᱢᱠᱮ? ᱟᱹᱞᱤᱧ ᱦᱚᱸ ᱠᱟᱱᱟᱞᱤᱧ ᱥᱩᱨᱟ ᱵᱤᱨᱩᱞᱤ, ᱵᱤᱨᱩᱞᱤ ᱯᱷᱤᱞᱢ ᱯᱨᱚᱰᱟᱠᱥᱚᱱ ᱨᱮᱱ ᱯᱨᱚᱰᱭᱩᱥᱟᱨ ᱟᱨ All India Ho Film Association ᱨᱮᱱ ᱯᱨᱮᱥᱤᱰᱮᱱᱴ ᱢᱮᱱᱟᱜ ᱞᱤᱧᱟ᱾ ᱮᱠᱟᱞ, ᱟᱹᱰᱤ ᱱᱟᱯᱟᱭ᱾ ᱜᱚᱢᱠᱮ, ᱡᱩᱫᱤ ᱤᱱᱰᱟᱥᱴᱨᱤ ᱥᱟᱞᱟᱜ ᱡᱚᱯᱲᱟᱣ ᱟᱨ ᱵᱟᱝ ᱤᱱᱰᱟᱥᱴᱨᱤ ᱥᱟᱶ ᱢᱤᱫᱴᱟᱝ ᱥᱟᱹᱜᱟᱹᱭ ᱛᱚᱯᱚᱞ ᱞᱟᱹᱜᱤᱫ ᱛᱮ ᱪᱮᱫ ᱞᱮᱠᱟᱛᱮ ᱩᱭᱦᱟᱹᱨ ᱦᱮᱡ ᱮᱱᱟ ᱜᱚᱢᱠᱮ, ᱡᱮ ᱵᱟᱝ, ᱤᱧ ᱱᱚᱣᱟ ᱤᱱᱰᱟᱥᱴᱨᱤ ᱞᱟᱹᱜᱤᱫ ᱛᱮ ᱢᱤᱫᱴᱟᱝ ᱯᱨᱚᱰᱭᱩᱥᱟᱨ ᱞᱮᱠᱟᱛᱮᱧ ᱛᱤᱸᱜᱩᱜᱼᱟ ᱟᱨ ᱢᱤᱫᱴᱟᱝ ᱯᱷᱤᱞᱢ ᱮᱥᱳᱥᱤᱭᱮᱥᱚᱱ ᱤᱧ ᱵᱮᱱᱟᱣᱟ? ᱛᱚ ᱜᱚᱢᱠᱮ, ᱱᱚᱣᱟ ᱥᱟᱹᱜᱟᱹᱭ ᱪᱮᱠᱟ ᱛᱚᱯᱚᱞ ᱮᱱᱟ? ᱱᱤᱱᱟ ᱦᱚᱵᱟ ᱠᱟᱱᱟ ᱟᱵᱚ ᱵᱷᱟᱥᱟ, ᱥᱟᱦᱤᱛᱭᱚ ᱚᱸᱰᱚ ᱯᱷᱤᱞᱢ ᱞᱚ ᱛᱮ ᱮᱥ ᱢᱟᱨᱟᱝ ᱥᱟᱜᱟᱭ ᱢᱮᱱᱟᱜᱼᱟ᱾ ᱟᱵᱚ ᱟᱫᱟᱱᱟ ᱵᱚ ᱪᱮ ᱵᱷᱟᱥᱟ ᱥᱟᱦᱤᱛᱭᱚ ᱞᱚ ᱛᱮ ᱡᱟᱵ ᱛᱟᱠ ᱪᱚᱞᱚᱛᱪᱤᱛᱨᱚ ᱭᱟ ᱵᱷᱤᱰᱤᱭᱳ ᱴᱤᱵᱷᱤ ᱨᱮᱭᱟᱜ ᱱᱟ ᱢᱟᱫᱷᱭᱚᱢ ᱪᱟᱹᱞᱩ ᱠᱟᱱᱟ, ᱚᱸᱰᱚ ᱥᱟᱱᱛᱷᱟᱞᱤ ᱯᱷᱤᱞᱢ ᱤᱱᱰᱟᱥᱴᱨᱤ ᱱᱮᱱ ᱢᱟᱢᱞᱟ ᱨᱮ ᱮᱥᱩᱢ ᱟᱨ ᱯᱟᱥ ᱮᱥᱱᱟ ᱠᱟᱱᱟ᱾ ᱟᱵᱚ ᱞᱮᱞᱮᱛ ᱱᱟ ᱵᱚ ᱪᱮ ᱥᱟᱱᱛᱷᱟᱞᱤ ᱯᱷᱤᱞᱢ ᱤᱱᱰᱟᱥᱴᱨᱤ ᱮᱥᱩ ᱢᱮᱦᱱᱚᱛ ᱵᱟᱫ ᱨᱮ ᱮᱥᱩ ᱢᱟᱨᱟᱝ ᱯᱞᱮᱴᱯᱷᱚᱨᱢ ᱠᱚ ᱵᱟᱹᱭᱮᱱᱟ᱾ ᱱᱟ ᱡᱟᱢᱥᱮᱫᱽᱯᱩᱨ ᱞᱮᱠᱟᱱ ᱡᱟᱭᱜᱟ ᱨᱮ All India Santhali Film Association ᱯᱟᱭᱛᱮ ᱡᱟᱣ ᱥᱮᱨᱢᱟ ᱥᱚᱨᱴ ᱯᱷᱤᱞᱢ ᱯᱷᱮᱥᱴᱤᱵᱷᱟᱞ, ᱯᱷᱤᱞᱢ ᱯᱷᱮᱥᱴᱤᱵᱷᱟᱞ, ᱚᱸᱰᱚ ᱵᱟᱨᱤᱯᱟᱫᱟ ᱨᱮᱭᱚ ᱥᱟᱱᱛᱷᱟᱞᱤ ᱯᱷᱮᱥᱴᱤᱵᱷᱟᱞ, ᱚᱸᱰᱚ ᱯᱚᱥᱪᱤᱢ ᱵᱟᱝᱜᱟᱞ ᱨᱮᱭᱚ ᱯᱷᱤᱞᱢ ᱯᱷᱮᱥᱴᱤᱵᱷᱟᱞ ᱠᱚ ᱦᱚᱵᱟᱣ ᱛᱟᱱᱟ᱾ ᱮᱱᱛᱮ ᱪᱤᱱᱮ ᱦᱚᱵᱟᱣ ᱛᱟᱱᱟ ᱪᱤ ᱚᱠᱚᱱ ᱠᱚ ᱵᱷᱟᱥᱟ ᱞᱟᱹᱜᱤᱫ ᱭᱟ ᱥᱟᱦᱤᱛᱭᱚ ᱞᱟᱹᱜᱤᱫ ᱭᱟ ᱯᱷᱤᱞᱢ ᱢᱟᱫᱷᱭᱚᱢ ᱛᱮ ᱠᱚ ᱵᱟᱹᱭ ᱛᱮᱱᱮ, ᱥᱚᱢᱟᱡᱟᱜ ᱢᱟᱱᱮ ᱟᱭᱱᱟ ᱞᱮᱠᱟᱛᱮ ᱥᱟᱢᱱᱟᱝ ᱠᱚ ᱟᱹᱜᱩᱭ ᱛᱮᱱᱮ, ᱤᱱᱠᱟ ᱜᱮ ᱦᱚ ᱥᱚᱢᱟᱡᱽ ᱦᱚᱸ ᱮᱥᱚ ᱢᱟᱨᱟᱝ ᱮ ᱥᱚᱝᱜᱷᱚᱨᱥ ᱮ ᱛᱟᱱᱟ᱾ ᱦᱚ ᱥᱚᱢᱟᱡᱟᱜ ᱯᱷᱤᱞᱢ ᱞᱟᱭᱤᱱ ᱨᱮ ᱮᱥᱚ ᱪᱟᱱᱚᱛ ᱢᱮᱱᱟᱭᱮ᱾ ᱮᱱᱫᱚ ᱟᱞᱮᱭᱟᱜ ᱢᱮᱱᱰᱚ ᱯᱨᱚᱭᱟᱥ ᱦᱚᱵᱟᱭᱮᱱᱟ, ᱢᱮᱱᱰᱚ ᱴᱤᱢ ᱞᱮ ᱡᱟᱜᱟᱨᱮ ᱦᱚᱵᱟᱭᱮᱱᱟ, ᱪᱮ ᱪᱤᱞᱠᱮ ᱟᱵᱚ ᱥᱟᱱᱛᱷᱟᱞᱤ ᱯᱷᱤᱞᱢ ᱤᱱᱰᱟᱥᱴᱨᱤ, ᱥᱟᱱᱛᱷᱟᱞᱤ ᱦᱚᱸ ᱮᱠ ᱟᱹᱫᱤᱵᱟᱹᱥᱤ ᱥᱚᱢᱟᱡᱽ ᱨᱮ ᱦᱤᱡᱩᱜ ᱮ, ᱟᱵᱚ ᱦᱚ ᱥᱚᱢᱟᱡᱽ ᱦᱚᱸ ᱟᱹᱫᱤᱵᱟᱹᱥᱤ ᱥᱚᱢᱟᱡᱽ ᱨᱮ ᱦᱤᱡᱩᱜ ᱮ, ᱡᱩᱫᱤ ᱟᱹᱫᱤᱵᱟᱹᱥᱤ ᱥᱚᱢᱟᱡᱽ ᱯᱩᱨᱮ ᱛᱮ ᱯᱩᱨᱮ ᱰᱮᱵᱷᱞᱚᱯ ᱞᱟᱹᱜᱤᱫ ᱫᱚ ᱟᱵᱚ ᱦᱚ ᱥᱚᱢᱟᱡᱽ ᱠᱚ ᱟᱵᱚ ᱯᱩᱨᱮ ᱛᱮᱵᱚ ᱰᱮᱵᱷᱞᱚᱯ, ᱢᱟᱱᱮ ᱯᱷᱤᱞᱢ ᱠᱚᱵᱚ ᱵᱟᱭᱨᱮ ᱱᱟᱝᱟ, ᱢᱟᱱᱮ ᱟᱹᱫᱤᱵᱟᱹᱥᱤ ᱥᱚᱢᱟᱡᱽ ᱨᱮᱭᱟᱜ ᱢᱟᱱᱮ ᱪᱮᱛᱟᱱ ᱞᱮᱵᱮᱞ ᱵᱚᱵᱚ ᱵᱮᱴᱟ ᱫᱟᱲᱮᱭᱟᱜᱼᱟ᱾ ᱛᱚ ᱤᱱᱟ ᱩᱰᱩ ᱩᱵᱟᱭᱱᱮ ᱛᱮ ᱢᱮᱱᱰᱚ All India Ho Film Association ᱵᱟᱭ ᱠᱮᱫᱟ᱾ ᱵᱟᱭᱮᱱ ᱪᱮᱱᱟᱯ ᱛᱮ ᱱᱤᱱᱟ ᱨᱮᱡᱤᱥᱴᱨᱮᱥᱚᱱ ᱤᱪᱠᱮ ᱵᱟᱫ ᱛᱮ ᱟᱵᱚ ᱠᱟᱞᱟᱠᱟᱨ ᱠᱚ ᱢᱤᱫ ᱢᱚᱧᱪ ᱵᱚ ᱮᱢᱟ ᱠᱚᱣᱟ᱾ ᱚᱠᱚᱱ ᱠᱟᱞᱟᱠᱟᱨ ᱠᱚ ᱮᱠ ᱮᱠ ᱯᱚᱭᱥᱟ ᱦᱩᱸᱰᱤ ᱠᱤᱱᱮ ᱛᱮ ᱯᱷᱤᱞᱢ ᱠᱚᱠᱚ ᱵᱟᱭ ᱛᱮᱱᱮ, ᱮᱞᱵᱟᱢ ᱠᱚᱠᱚ ᱵᱟᱭ ᱛᱮᱱᱮ, ᱵᱩᱜᱤᱱ ᱯᱷᱤᱞᱢ ᱠᱚ ᱵᱟᱭ ᱛᱮᱱᱮ, ᱪᱮ ᱠᱷᱟᱨᱟᱯ ᱯᱷᱤᱞᱢ ᱠᱚ ᱵᱟᱭ ᱛᱮᱱᱮ, ᱮᱱ ᱠᱚ ᱡᱟᱡᱽ, ᱢᱟᱱᱮ ᱯᱷᱤᱞᱢ ᱠᱚ, ᱢᱟᱱᱮ ᱯᱷᱮᱥᱴᱤᱵᱷᱟᱞ ᱢᱟᱫᱷᱭᱚᱢ ᱛᱮᱵᱚ ᱩᱫᱩᱜᱮᱭᱟ, ᱢᱚᱧᱪ ᱵᱚ ᱮᱢᱟ ᱠᱚᱣᱟ, ᱛᱟᱠᱤ ᱥᱚᱢᱟᱡᱽ ᱛᱟᱞᱟᱨᱮ ᱱᱮᱠᱚ ᱠᱚ ᱵᱟᱭ ᱛᱮᱱᱮ, ᱟᱫᱚ ᱟᱵᱚ ᱟᱹᱫᱤᱵᱟᱹᱥᱤ ᱥᱚᱢᱟᱡᱽ ᱞᱚᱛᱮ ᱜᱚᱴᱟ ᱫᱤᱥᱚᱢ ᱦᱚᱲ ᱠᱚᱠᱚ ᱱᱮᱱ ᱥᱚᱢᱟᱡᱽ ᱨᱮ ᱱᱮᱠᱟᱱ ᱯᱷᱤᱞᱢ ᱠᱚ ᱵᱟᱭᱚᱜ ᱛᱟᱱᱟ ᱢᱮᱱᱛᱮ ᱠᱚ ᱪᱤᱨᱜᱟᱹᱞ ᱪᱟ ᱢᱮᱱᱛᱮᱭᱟ ᱟᱵᱚ ᱢᱮᱱᱰᱚ ᱩᱲᱩ ᱦᱤᱡᱩᱜ ᱠᱟᱱᱟ᱾ ᱮᱠᱟᱞ ᱟᱹᱰᱤ ᱱᱟᱯᱟᱭ ᱱᱚᱣᱟ ᱡᱟᱦᱟᱸ All India Ho Film Association ᱡᱟᱦᱟᱸ ᱞᱮᱠᱟ ᱟᱵᱮᱱ ᱯᱨᱮᱥᱤᱰᱮᱱᱴ ᱠᱟᱱᱟ ᱵᱮᱱ, ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱩᱫᱤ ᱜᱚᱢᱠᱮ ᱡᱩᱫᱤ ᱢᱮᱱ ᱜᱟᱱᱚᱜᱼᱟ, ᱱᱤᱛᱚᱜ ᱡᱮ ᱥᱟᱱᱛᱟᱞᱤ ᱤᱱᱰᱟᱥᱴᱨᱤ ᱦᱩᱭᱩᱜ ᱟᱨ ᱵᱟᱝ ᱦᱳ ᱤᱱᱰᱟᱥᱴᱨᱤ ᱦᱩᱭᱩᱜ, ᱛᱚ ᱱᱚᱣᱟ ᱠᱚᱨᱮ ᱡᱟᱦᱟᱸ ᱛᱤᱱᱟᱹᱜ ᱜᱮ ᱯᱷᱤᱞᱢ ᱵᱮᱱᱟᱜ ᱠᱟᱱᱟ, ᱛᱚ ᱯᱷᱤᱞᱢ ᱞᱟᱹᱜᱤᱫ ᱛᱮᱦᱚᱸ ᱢᱤᱫᱴᱟᱝ ᱱᱚᱝᱠᱟᱱ ᱡᱟᱦᱟᱸ ᱟᱯᱮ ᱯᱟᱦᱴᱟ ᱠᱷᱚᱱ ᱮᱥᱳᱥᱤᱭᱮᱥᱚᱱ ᱯᱮ ᱛᱤᱸᱜᱩ ᱠᱟᱫᱟ, ᱛᱤᱸᱜᱩ ᱠᱟᱛᱮ ᱢᱤᱫᱴᱟᱝ ᱯᱷᱤᱞᱢ ᱨᱮᱭᱟᱜ ᱡᱟᱦᱟᱸ ᱢᱤᱫᱴᱟᱝ ᱢᱮᱱ ᱜᱟᱱᱚᱜᱼᱟ, ᱢᱤᱫᱴᱟᱝ ᱧᱮᱞ ᱧᱟᱢᱚᱜ ᱠᱟᱱᱟ ᱡᱮ ᱢᱤᱫᱴᱟᱝ ᱯᱷᱮᱥᱴᱤᱵᱷᱟᱞ ᱦᱩᱭᱩᱜ ᱠᱟᱱᱟ᱾ ᱯᱷᱮᱥᱴᱤᱵᱷᱟᱞ ᱦᱚᱛᱮᱡ ᱛᱮ ᱡᱟᱦᱟᱸ ᱯᱷᱤᱞᱢ ᱠᱚ ᱥᱮᱴᱮᱨᱚᱜ ᱠᱟᱱᱟ, ᱚᱱᱟ ᱯᱷᱤᱞᱢ ᱠᱚᱨᱮ ᱚᱠᱟᱴᱟᱜ ᱣᱮᱥᱴᱚᱜ ᱠᱟᱱᱟ, ᱚᱠᱟᱨᱮ ᱪᱮᱫ ᱞᱮᱠᱟᱱᱟᱜ ᱟᱨᱚ ᱞᱟᱹᱠᱛᱤ ᱢᱮᱱᱟᱜ ᱠᱟᱫᱟ, ᱡᱮ ᱱᱚᱣᱟ ᱵᱟᱪᱷᱟᱣ ᱨᱮᱭᱟᱜ ᱢᱮᱱ ᱜᱟᱱᱚᱜᱼᱟ ᱢᱤᱫᱴᱟᱝ ᱵᱤᱰᱟᱹᱣ ᱮᱢ ᱞᱟᱹᱜᱤᱫ ᱛᱮ, ᱛᱚ ᱡᱟᱦᱟᱸᱭ ᱠᱚ ᱯᱟᱲᱦᱟᱜ ᱠᱟᱱᱟ ᱩᱱᱠᱩ ᱵᱤᱰᱟᱹᱣ ᱠᱚ ᱮᱢ ᱞᱮᱠᱷᱟᱱ ᱮᱸᱰᱮᱠᱷᱟᱱ ᱪᱤᱠᱟᱹᱜ ᱠᱟᱱᱟ ᱥᱮ ᱩᱱᱠᱩ ᱠᱚ ᱱᱚᱣᱟ ᱠᱚ ᱵᱩᱡᱽ ᱫᱟᱲᱮᱭᱟᱜ ᱠᱟᱱᱟ ᱡᱮ ᱵᱟᱝ, ᱤᱧᱟᱹᱜ ᱯᱷᱤᱞᱢ ᱱᱚᱣᱟ ᱟᱨᱦᱚᱸ ᱞᱟᱹᱠᱛᱤ ᱢᱮᱱᱟᱜ ᱠᱟᱫᱟ, ᱱᱚᱣᱟ ᱟᱨᱦᱚᱸ ᱡᱩᱫᱤ ᱱᱟᱯᱟᱭ ᱛᱮᱭᱟᱨᱚᱜᱼᱟ ᱮᱸᱰᱮᱠᱷᱟᱱ ᱟᱨᱦᱚᱸ ᱤᱭᱟᱹᱭᱟ᱾ ᱛᱚ ᱱᱚᱝᱠᱟᱱᱟᱜ ᱪᱮᱫ ᱞᱮᱠᱟᱱᱟᱜ ᱡᱟᱡᱽᱢᱮᱱᱴ ᱦᱩᱭᱩᱜ ᱠᱟᱱᱟ ᱢᱤᱫᱴᱟᱝ ᱯᱷᱤᱞᱢ ᱡᱚᱠᱷᱚᱱ ᱥᱮᱴᱮᱨᱚᱜ ᱠᱟᱱᱟ, ᱢᱤᱫᱴᱟᱝ ᱮᱥᱳᱥᱤᱭᱮᱥᱚᱱ ᱴᱷᱮᱱ ᱯᱷᱮᱥᱴᱤᱵᱷᱟᱞ ᱨᱮ ᱥᱮᱴᱮᱨᱚᱜ ᱠᱟᱱᱟ, ᱟᱫᱚ ᱪᱮᱫ ᱞᱮᱠᱟ ᱯᱩᱭᱞᱩ ᱯᱮ ᱧᱮᱞᱮᱫ ᱠᱟᱱᱟ ᱡᱮ ᱪᱮᱫ ᱪᱮᱫ ᱚᱱᱟᱨᱮ ᱤᱢᱯᱚᱨᱴᱮᱱᱥ ᱢᱮᱱᱟᱜ ᱟᱠᱟᱫᱟ ᱯᱷᱤᱞᱢ ᱨᱮ ᱜᱚᱢᱠᱮ? ᱱᱮᱱᱰᱮ ᱤᱢᱯᱚᱨᱴᱮᱱᱥ ᱢᱮᱱᱟᱜᱼᱟ ᱪᱮ ᱠᱟᱞᱟᱠᱟᱨ ᱠᱚ ᱪᱮᱫ ᱞᱮᱠᱟ ᱠᱚ ᱮᱠᱴᱤᱝ ᱮ ᱛᱟᱱᱟ, ᱟᱠᱚᱣᱟᱜ ᱢᱟᱱᱮ ᱡᱚ ᱚᱯᱱᱟ ᱡᱚ ᱠᱟᱡᱤ ᱛᱮᱭᱟᱜ ᱛᱟᱹᱨᱤᱠᱟ ᱢᱮᱱᱟᱜᱼᱟ, ᱭᱟ ᱮᱱᱠᱚ ᱥᱩᱥᱩᱱ ᱛᱮᱭᱟᱜ ᱛᱟᱹᱨᱤᱠᱟ ᱢᱮᱱᱟᱜᱼᱟ, ᱚᱸᱰᱚ ᱠᱮᱢᱮᱨᱟ ᱨᱮ ᱟᱠᱚᱣᱟᱜ ᱢᱮᱫ ᱠᱚ, ᱟᱲᱟᱝ ᱠᱚ, ᱥᱩᱥᱩᱱ ᱠᱚ ᱪᱤᱞᱠᱮ ᱠᱚ ᱥᱩᱥᱩᱱ ᱛᱮᱱᱮ, ᱡᱟᱡᱽ ᱠᱚ ᱤᱱᱟ ᱠᱚ ᱠᱚ ᱞᱮᱞ ᱠᱮᱛᱮ, ᱟᱨ ᱤᱱᱠᱟᱱ ᱡᱟᱡᱽ ᱠᱚ ᱡᱚ ᱥᱤᱱᱤᱭᱟᱨ ᱠᱚ ᱟᱭᱟᱨ ᱠᱚ ᱡᱚ ᱯᱷᱤᱞᱢ ᱠᱚᱨᱮ ᱠᱚ ᱯᱟᱭᱴᱤ ᱠᱮᱱᱟ, ᱤᱱᱟ ᱛᱟ ᱪᱤ ᱮᱴᱟᱜ ᱠᱚ ᱟᱯᱱᱟ ᱥᱚᱢᱟᱡᱽ ᱨᱮᱱ ᱠᱚ, ᱟᱯᱱᱟ ᱵᱤᱪ ᱨᱮ ᱯᱟᱭᱴᱤ ᱠᱮᱱ ᱠᱚ ᱥᱤᱱᱤᱭᱟᱨ ᱠᱚᱜᱮ ᱱᱮᱱ ᱨᱮᱫᱚ ᱡᱟᱡᱽ ᱠᱚ ᱛᱟᱭᱚᱜ ᱛᱟᱱᱟ, ᱚᱸᱰᱮ ᱟᱠᱚ ᱜᱮ ᱱᱮᱞ ᱠᱮᱛᱮ ᱱᱮᱱ ᱨᱮᱠᱚ ᱡᱟᱡᱽᱢᱮᱱᱴ ᱠᱚ ᱮᱢᱮ ᱛᱟᱱᱟ ᱪᱤ ᱱᱮᱠᱚᱣᱟᱜ ᱠᱟᱞᱟᱠᱟᱨ ᱨᱮᱭᱟᱜ ᱪᱤᱢᱤᱱ ᱢᱟᱱᱮ ᱠᱤᱛᱱᱟ ᱤᱥᱠᱟ ᱥᱠᱤᱞ ᱦᱮ, ᱱᱮᱞ ᱠᱮᱛᱮ ᱮᱱᱪᱟᱱᱟ ᱱᱮᱱ ᱨᱮ ᱟᱣᱟᱨᱰ ᱠᱚᱠᱚ ᱮᱢᱟ ᱠᱚ ᱛᱟᱱᱟ ᱵᱩ᱾ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ᱾ ᱱᱚᱣᱟ ᱠᱚᱢᱯᱤᱴᱤᱥᱚᱱ ᱨᱮᱦᱚᱸ ᱮᱠᱟᱞ ᱜᱮ ᱟᱹᱰᱤ ᱜᱟᱱ ᱫᱟᱣ ᱦᱚᱸᱠᱚ ᱦᱟᱛᱟᱣᱮᱫ ᱠᱟᱱ ᱜᱮᱭᱟ᱾ ᱥᱟᱶ ᱥᱟᱶᱛᱮ ᱢᱮᱱ ᱜᱟᱱᱚᱜᱼᱟ, ᱡᱟᱦᱟᱸ ᱞᱮᱠᱟ ᱤᱱᱰᱟᱥᱴᱨᱤ ᱪᱮᱛᱟᱱ ᱨᱮ ᱡᱟᱦᱟᱸ ᱞᱮᱠᱟᱱᱟᱜ ᱦᱚ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱟᱠᱟᱫ ᱠᱚᱣᱟ, ᱥᱟᱱᱛᱟᱲᱤ ᱟᱨᱴᱤᱥᱴ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱩᱱᱠᱩ ᱠᱚᱣᱟᱜ ᱦᱚᱸ ᱧᱮᱞ ᱧᱟᱢᱚᱜ ᱠᱟᱱᱟ ᱢᱤᱫᱴᱮᱱ ᱤᱱᱴᱟᱨᱮᱥᱴ ᱟᱹᱰᱤ ᱱᱟᱯᱟᱭ ᱧᱮᱞ ᱧᱟᱢᱚᱜ ᱠᱟᱱᱟ᱾ ᱪᱮᱫᱟᱜ ᱥᱮ ᱞᱟᱦᱟ ᱫᱚ ᱮᱠᱟᱞ ᱜᱮ ᱡᱟᱦᱟᱱᱟᱜ ᱯᱷᱤᱞᱢ ᱯᱷᱮᱥᱴᱤᱵᱷᱮᱞ ᱠᱚ ᱵᱟᱝ ᱦᱩᱭᱩᱜ ᱠᱟᱱ ᱛᱟᱦᱮᱱᱟ᱾ ᱟᱫᱚ ᱦᱚᱲ ᱠᱚ ᱵᱩᱡᱷᱟᱹᱣᱮᱫ ᱛᱟᱦᱮᱱᱟ ᱡᱮ ᱪᱮᱫ ᱱᱚᱣᱟ ᱛᱤᱱᱟᱹᱜ ᱜᱟᱱ ᱱᱟᱯᱟᱭᱚᱜ ᱠᱟᱱᱟ, ᱛᱤᱱᱟᱹᱜ ᱵᱟᱝ ᱱᱟᱯᱟᱭᱚᱜ ᱠᱟᱱᱟ᱾ ᱢᱮᱱᱠᱷᱟᱱ ᱱᱚᱣᱟ ᱢᱤᱫᱴᱟᱝ ᱯᱷᱮᱥᱴᱤᱵᱷᱮᱞ ᱦᱩᱭᱩᱜ ᱠᱟᱱᱛᱮ ᱱᱤᱛᱚᱜ ᱧᱮᱞᱚᱜ ᱠᱟᱱᱟ ᱡᱮ ᱟᱠᱚ ᱦᱚᱸ ᱫᱟᱣ ᱠᱚ ᱦᱟᱛᱟᱣᱮᱫ ᱠᱟᱱᱟ᱾ ᱥᱟᱶ ᱥᱟᱶᱛᱮ ᱡᱩᱫᱤ ᱜᱚᱢᱠᱮ ᱢᱮᱱ ᱜᱟᱱᱚᱜᱼᱟ, ᱢᱤᱫᱴᱟᱝ ᱤᱱᱰᱟᱥᱴᱨᱤ, ᱟᱵᱚ ᱡᱟᱦᱟᱸ ᱞᱮᱠᱟ ᱵᱚᱱ ᱧᱮᱞᱮᱫ ᱠᱟᱱᱟ ᱥᱟᱱᱛᱟᱲᱤ ᱤᱱᱰᱟᱥᱴᱨᱤ ᱦᱚᱸ ᱟᱨ ᱵᱟᱝ ᱦᱳ ᱤᱱᱰᱟᱥᱴᱨᱤ ᱢᱮᱱᱟᱜ ᱟᱠᱟᱫᱟ, ᱛᱚ ᱱᱚᱣᱟ ᱠᱚᱨᱮ ᱪᱮᱫ ᱪᱮᱫ ᱱᱚᱝᱠᱟᱱᱟᱜ ᱣᱤᱠᱱᱮᱥ ᱯᱚᱭᱮᱱᱴ ᱠᱚ ᱢᱮᱱᱟᱜ ᱟᱠᱟᱫᱟ ᱡᱟᱦᱟᱸ ᱥᱩᱫᱷᱟᱹᱨ ᱞᱮᱠᱷᱟᱱ ᱟᱨᱦᱚᱸ ᱫᱟᱨᱟᱭ ᱠᱟᱱ ᱫᱤᱱ ᱨᱮ ᱤᱱᱰᱟᱥᱴᱨᱤ ᱟᱨᱦᱚᱸ ᱱᱟᱯᱟᱭᱚᱜᱼᱟ, ᱜᱨᱳᱜᱼᱟ ᱜᱚᱢᱠᱮ? ᱱᱮᱱ ᱨᱮ ᱤᱱᱰᱟᱥᱴᱨᱤ ᱨᱮᱱᱟᱜ ᱧᱮᱞᱚᱜ ᱠᱟᱱᱟ ᱪᱮ ᱯᱷᱤᱞᱢ ᱫᱚ ᱵᱟᱭᱩᱭ ᱛᱟᱱᱟ ᱠᱚ ᱯᱨᱚᱰᱭᱩᱥᱟᱨ ᱠᱚ, ᱞᱮᱠᱤᱱ ᱯᱷᱤᱞᱢ ᱠᱚ ᱵᱟᱭᱮᱱ ᱪᱟᱱᱟᱛ ᱛᱮ ᱮᱱᱠᱚᱣᱟᱜ ᱢᱟᱨᱠᱮᱴᱤᱝ ᱪᱤᱞᱠᱮ ᱚᱵᱟᱫᱮᱭᱚᱜᱼᱟ᱾ ᱢᱟᱨᱠᱮᱴᱤᱝ ᱟᱵᱚ ᱮᱥᱚ ᱯᱩᱣᱟᱨ ᱢᱮᱱᱟᱜᱼᱟ, ᱮᱥᱚ ᱠᱚᱢᱡᱳᱨ ᱢᱮᱱᱟᱜᱼᱟ᱾ तो मार्केटिंग नहीं होने की वजह से जो प्रोड्यूसर पैसा लगाते हैं, 50,000 लगा रहे हैं, 1 लाख रुपए लगा रहे हैं, लेकिन वही पैसा जब उनको 50 या 1 लाख रुपए उनका जो प्रॉफिट है, उनको नहीं मिलने के कारण ही जो प्रोड्यूसर एक बार, दो बार, तीन बार फिल्म बनाते हैं और दोबारा वो फिल्म नहीं बना पाते हैं। तो हमको मार्केटिंग करना बहुत ज़रूरी है। ये सिर्फ हो इंडस्ट्री की बात ही नहीं है और संथाल, ये आदिवासी इंडस्ट्री की बात है। हम लोग आदिवासी लोग एकजुट होकर के, चाहे हो, ठीक है, हो फिल्म अलग बना रहे हैं, संथाली फिल्म अलग बना रहे हैं, मुंडा फिल्म अलग बना रहे हैं, लेकिन हम आदिवासी लोगों को एक चैनल में काम करने की ज़रूरत है। हम हो भी जानते हैं, संथाल भी जानते हैं, मुंडा भी जानते हैं, तो हो फिल्म को हम संथाली एरिया में भी जाकर हम दिखा सकते हैं। दिखाने से क्या होगा कि उनका बिजनेस बढ़ेगा। जो उनका बजट जो 50,000 अगर लगा रहे हैं या 1 लाख लगा रहे हैं, तो उनको अगर 2 लाख रुपया प्रॉफिट होगा, तो आने वाले दिनों में वो प्रोड्यूसर और फिल्म बनाएंगे और साथ ही जो कलाकार है उसको भी हम मानदेय के रूप में अच्छा माने दे सकते हैं। आज एक कलाकार कला का तो मोहताज है ही है, उनको मंच का मोहताज है ही है, कम से कम उनको आर्थिक रूप से हम लोग मदद कर सकें। हम लोग पिछले दिनों कई ऐसे कलाकार को देखे हैं जो आर्थिक रूप से इतना कमजोर है, कलाकार के रूप में उनको हर कोई जानते हैं, उनको मानते भी हैं, उनका फैंस वगैरह काफ़ी ज़्यादा है, लेकिन जब उनका तबीयत खराब हो जाता है या कहीं उनको हॉस्पिटल में इलाज करने की ज़रूरत होती है, तो हम उसको अच्छी तरह से अच्छा हॉस्पिटल में हम इलाज करा नहीं पाते हैं। तो हम लोग को एक चैनल में आकर के काम करने की ज़रूरत है, तब जाके हम आदिवासी इंडस्ट्री या हो या संथाल जो अभी अच्छा अच्छे एल्बम या फिल्म बन रही है, उसको हम अलग अलग लेवल पर ले जा सकते हैं। साथ ही हम आदिवासी के बीच में ये फिल्म ना रहे, बाकी जनरलों के बीच में भी हम इस फिल्म के माध्यम से हम कंपटीशन, माने जो कला है उनके बीच में रख सकें, ताकि हम हो और संथाली के बीच में ही नहीं, बल्कि हिंदी फिल्मों तक, हिंदी फिल्मों में भी हमको जगह मिले, ऐसा हम लोग का प्रयास रहे। ᱮᱠᱟᱞ, ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱛᱮᱞᱟ ᱜᱚᱢᱠᱮ᱾ ᱡᱟᱦᱟᱸ ᱞᱮᱠᱟ ᱢᱮᱱ ᱜᱟᱱᱚᱜᱼᱟ, ᱥᱟᱹᱨᱤᱜᱮ ᱱᱤᱛᱚᱜ ᱡᱩᱫᱤ ᱥᱟᱣᱩᱛᱷ ᱨᱮᱭᱟᱜ ᱡᱟᱦᱟᱸ ᱞᱮᱠᱟ ᱧᱮᱞ ᱧᱟᱢᱚᱜ ᱠᱟᱱᱟ, ᱥᱟᱣᱩᱛᱷ ᱨᱮᱭᱟᱜ ᱛᱮᱦᱮᱧ ᱠᱚᱱᱱᱚᱲ ᱢᱮᱱᱟᱜ ᱠᱟᱫᱟ, ᱛᱟᱢᱤᱞ ᱢᱮᱱᱟᱜ ᱠᱟᱫᱟ, ᱢᱮᱱᱠᱷᱟᱱ ᱥᱟᱣᱩᱛᱷ ᱯᱷᱤᱞᱢ ᱨᱮᱭᱟᱜ ᱡᱟᱦᱟᱸ ᱰᱮᱵᱷᱞᱚᱯᱢᱮᱱᱴ ᱦᱩᱭᱩᱜ ᱠᱟᱱᱟ, ᱥᱟᱣᱩᱛᱷ ᱯᱷᱤᱞᱢ ᱨᱮᱭᱟᱜ ᱡᱟᱦᱟᱸ ᱠᱟᱹᱦᱱᱤ ᱦᱤᱡᱩᱜ ᱠᱟᱱᱟ, ᱱᱤᱛᱚᱜ ᱢᱮᱱ ᱜᱟᱱᱚᱜᱼᱟ ᱥᱟᱣᱩᱛᱷ ᱨᱮᱭᱟᱜ ᱱᱤᱛᱚᱜ ᱱᱚᱝᱠᱟ ᱠᱨᱮᱡᱽ ᱧᱮᱞ ᱧᱟᱢᱚᱜ ᱠᱟᱱᱟ, ᱡᱟᱦᱟᱸ ᱠᱷᱟᱹᱛᱤᱨ ᱛᱮ ᱱᱤᱛᱚᱜ ᱵᱚᱞᱤᱣᱩᱰ ᱦᱚᱸ ᱛᱟᱭᱚᱢᱚᱜ ᱞᱮᱠᱟ ᱟᱹᱭᱠᱟᱹᱜ ᱠᱟᱱᱟ᱾ ᱛᱚ ᱱᱚᱣᱟ ᱡᱟᱦᱟᱸ ᱤᱭᱩᱱᱤᱴᱤ ᱢᱮᱱᱟᱜ ᱠᱟᱫᱟ, ᱱᱚᱣᱟ ᱤᱭᱩᱱᱤᱴᱤ ᱡᱩᱫᱤ ᱟᱹᱫᱤᱵᱟᱹᱥᱤ ᱯᱷᱤᱞᱢ ᱪᱮᱛᱟᱱ ᱨᱮ ᱡᱩᱫᱤ ᱧᱮᱞ ᱧᱟᱢᱚᱜᱼᱟ, ᱮᱸᱰᱮᱠᱷᱟᱱ ᱫᱟᱨᱟᱭ ᱠᱟᱱ ᱫᱤᱱ ᱨᱮᱦᱚᱸ ᱱᱚᱝᱠᱟᱱ ᱜᱨᱳ ᱦᱩᱭ ᱫᱟᱲᱮᱭᱟᱜᱼᱟ᱾ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱠᱟᱹᱢᱤ ᱦᱚᱨᱟ ᱪᱟᱞᱟᱜ ᱠᱟᱱᱟ, ᱱᱤᱛᱚᱜ ᱡᱟᱦᱟᱸ ᱞᱮᱠᱟ ᱱᱟᱯᱟᱭ ᱱᱟᱯᱟᱭ ᱯᱷᱤᱞᱢ ᱠᱚᱢᱟ ᱵᱮᱱᱟᱜ ᱠᱟᱱᱟ, ᱥᱟᱶ ᱥᱟᱶᱛᱮ ᱡᱩᱫᱤ ᱯᱷᱤᱞᱢ ᱨᱮᱭᱟᱜ ᱡᱩᱫᱤ ᱢᱮᱱ ᱜᱟᱱᱚᱜᱼᱟ, ᱥᱚᱵ ᱠᱷᱚᱱ ᱢᱟᱨᱟᱝ ᱯᱨᱚᱵᱞᱮᱢ ᱦᱩᱭᱩᱜ ᱠᱟᱱᱟ ᱯᱨᱚᱰᱭᱩᱥᱟᱨ᱾ ᱯᱨᱚᱰᱭᱩᱥᱟᱨ ᱧᱟᱢᱚᱜ ᱠᱟᱱ ᱠᱷᱟᱱ ᱫᱚᱨᱥᱚᱠ ᱠᱚᱣᱟᱜ ᱢᱤᱫᱴᱟᱝ ᱤᱱᱴᱟᱨᱮᱥᱴ ᱱᱤᱡᱮᱨ ᱵᱷᱟᱥᱟ ᱪᱮᱛᱟᱱ ᱨᱮ ᱪᱮᱫ ᱞᱮᱠᱟᱱ ᱦᱩᱭᱩᱜ ᱞᱟᱹᱠᱛᱤ ᱠᱟᱱᱟ, ᱡᱮ ᱫᱚᱨᱥᱚᱠ ᱠᱚ ᱛᱤᱱᱟᱹᱜ ᱱᱚᱣᱟ ᱱᱤᱡᱮᱨ ᱵᱷᱟᱥᱟ ᱨᱮᱭᱟᱜ ᱞᱮᱝᱜᱩᱭᱮᱡᱽ ᱨᱮᱭᱟᱜ ᱡᱟᱦᱟᱸ ᱯᱷᱤᱞᱢ ᱦᱤᱡᱩᱜ ᱠᱟᱱᱟ, ᱛᱚ ᱚᱱᱟ ᱯᱷᱤᱞᱢ ᱧᱮᱞ ᱞᱟᱹᱠᱛᱤ ᱠᱟᱱᱟ ᱜᱚᱢᱠᱮ, ᱪᱮᱫᱟᱜ ᱥᱮ ᱫᱚᱨᱥᱚᱠ ᱵᱟᱝᱠᱷᱟᱱ ᱫᱚ ᱯᱷᱤᱞᱢ ᱵᱟᱭ ᱦᱤᱴᱚᱜᱼᱟ᱾ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱟᱨ ᱱᱟ ᱪᱤᱞᱠᱮ ᱦᱚ ᱯᱷᱤᱞᱢ ᱤᱱᱰᱟᱥᱴᱨᱤ ᱨᱮ ᱟᱵᱚ ᱮᱞᱵᱟᱢ ᱚᱸᱰᱚ ᱯᱷᱤᱞᱢ ᱢᱮᱱ ᱠᱮ ᱨᱮᱜᱮ ᱟᱨ ᱪᱤᱞᱠᱮ ᱦᱚ ᱯᱷᱤᱞᱢ ᱤᱢᱤᱱ ᱠᱟ ᱵᱟᱭᱚ ᱛᱟᱦᱮᱸ ᱠᱟᱱᱟ, ᱮᱞᱵᱟᱢ ᱦᱚᱸ ᱠᱟ ᱵᱟᱭᱚ ᱛᱟᱦᱮᱸ ᱠᱟᱱᱟ᱾ ᱛᱚ ᱢᱟᱱᱮ ᱟᱵᱚ ᱡᱚ ᱠᱚᱞᱦᱟᱱ ᱪᱷᱮᱛᱨᱚ ᱢᱮᱱᱟᱜᱼᱟ, ᱮᱱ ᱪᱷᱮᱛᱨᱚ ᱨᱮ ᱱᱟᱜᱽᱯᱩᱨᱤ ᱨᱮᱭᱟᱜ ᱮᱥ ᱯᱩᱨᱮ ᱯᱨᱚᱪᱚᱞᱚᱱ ᱛᱟᱦᱮᱸ ᱠᱟᱱᱟ᱾ ᱡᱟᱭᱜᱟ ᱡᱟᱭᱜᱟ ᱢᱟᱜᱮ ᱢᱟᱜᱮ ᱯᱚᱨᱚᱵᱽ ᱨᱮᱭᱚ, ᱪᱟᱦᱮ ᱵᱟᱦᱟ ᱯᱚᱨᱚᱵᱽ ᱨᱮᱭᱚ, ᱪᱟᱦᱮ ᱟᱸᱫᱤ ᱵᱟᱞᱟ ᱠᱚᱨᱮᱭᱚ, ᱢᱟᱱᱮ ᱮᱠ ᱱᱟᱜᱽᱯᱩᱨᱤ ᱫᱩᱨᱮᱝᱜᱮ ᱥᱟᱹᱲᱤᱭᱚ ᱛᱟᱦᱮᱸ ᱠᱟᱱᱟ᱾ ᱞᱮᱠᱤᱱ ᱪᱤᱢᱤᱛᱮᱝᱜᱮ ᱛᱮ ᱱᱮᱱᱟ ᱦᱚ ᱤᱱᱰᱟᱥᱴᱨᱤ ᱨᱮ ᱮᱞᱵᱟᱢ ᱵᱟᱭ ᱥᱩᱨᱩᱭᱮᱱᱮ, ᱯᱷᱤᱞᱢ ᱵᱟᱭ ᱥᱩᱨᱩᱭᱮᱱᱮ, ᱱᱟ ᱩᱣᱟ ᱩᱣᱟ ᱨᱮ ᱵᱮᱱ ᱞᱟᱹᱞᱤᱭᱟ ᱪᱮ ᱟᱵᱚ ᱮᱞᱵᱟᱢ, ᱦᱚ ᱮᱞᱵᱟᱢ ᱠᱚ ᱢᱟᱱᱮ ᱟᱭᱤᱱᱤᱭᱟ ᱠᱚ, ᱫᱩᱨᱮᱝ ᱠᱚ ᱥᱟᱹᱲᱤᱭᱟ ᱠᱚ, ᱚᱸᱰᱚ ᱯᱷᱤᱞᱢ ᱠᱚ ᱞᱟᱹᱞᱤᱭᱟ, ᱚᱸᱰᱚ ᱱᱮᱱ ᱵᱤᱪ ᱠᱚᱨᱮ ᱜᱮ ᱚᱸᱰᱚ ᱞᱟᱹᱞᱤᱭᱟ ᱱᱟ ᱪᱮ ᱟᱵᱚ ᱦᱚ ᱯᱷᱤᱞᱢ ᱠᱚ ᱡᱚ ᱵᱟᱹᱭᱮᱱᱮ, ᱮᱠ ᱦᱟᱛᱚ ᱦᱟᱛᱚ ᱨᱮ ᱢᱟᱱᱮ ᱯᱚᱨᱫᱟ ᱨᱮ ᱠᱚ ᱩᱫᱩᱜ ᱠᱮᱫ ᱠᱚᱣᱟ᱾ ᱮᱱᱨᱮ ᱞᱟᱹᱞᱤᱭᱟ ᱱᱟ ᱪᱮ ᱯᱟᱵᱽᱞᱤᱠ ᱠᱚᱣᱟᱜ ᱮᱥᱚ ᱯᱩᱨᱟᱹ ᱨᱟᱸᱥᱟ ᱢᱮᱱᱟᱜᱼᱟ᱾ ᱟᱨ ᱯᱩᱨᱟᱹ ᱛᱮ ᱯᱩᱨᱟᱹ ᱟᱠᱚᱣᱟᱜ ᱨᱟᱸᱥᱟ, ᱯᱟᱵᱽᱞᱤᱠ ᱠᱚᱣᱟᱜ ᱨᱟᱸᱥᱟ ᱛᱟᱦᱮᱱᱟ ᱪᱮ ᱥᱟᱢᱟᱡᱤᱠ ᱯᱷᱤᱞᱢ ᱵᱟᱭᱚ ᱪᱟ᱾ ᱥᱟᱢᱟᱡᱤᱠ ᱯᱷᱤᱞᱢ ᱨᱮ ᱪᱤᱱᱟᱹ ᱨᱮ ᱦᱚᱵᱟᱣ ᱛᱟᱦᱮᱱᱟ ᱪᱮ ᱦᱚ, ᱢᱟᱱᱮ ᱪᱮᱫ ᱞᱮᱠᱟ ᱥᱟᱢᱟᱡᱤᱠ ᱯᱷᱤᱞᱢ ᱯᱩᱨᱟᱹ ᱯᱚᱨᱤᱵᱟᱨ ᱠᱚ ᱦᱚ ᱠᱚ ᱞᱮᱞ, ᱢᱟᱱᱮ ᱫᱩᱵ ᱠᱟᱱᱮ ᱠᱚ ᱱᱮᱞ ᱫᱟᱲᱮᱭᱟᱜᱼᱟ᱾ ᱟᱨ ᱵᱚᱞᱤᱣᱩᱰ ᱱᱟ ᱤᱱᱠᱟ ᱯᱷᱤᱞᱢ ᱵᱟᱭᱮ ᱠᱟᱱᱮ ᱪᱮ ᱮᱠ ᱯᱚᱨᱤᱵᱟᱨ ᱠᱚ ᱞᱚ ᱪᱮ ᱦᱚᱱ ᱦᱚᱵᱟᱭᱱᱟ, ᱮᱸᱜᱟ ᱟᱯᱚ ᱦᱚᱵᱟᱭᱱᱟ, ᱭᱟ ᱟᱡᱤ ᱦᱚᱵᱟᱭᱱᱟ, ᱮᱱᱠᱚ ᱢᱤᱥᱮ ᱛᱮ ᱫᱩᱵ ᱠᱟᱱᱮ ᱛᱮ ᱯᱷᱤᱞᱢ ᱠᱟᱠᱚ ᱱᱮᱞ ᱫᱟᱲᱮᱭᱟᱜᱼᱟ᱾ ᱮᱱᱫᱚ ᱱᱟ ᱟᱵᱚ ᱟᱹᱫᱤᱵᱟᱹᱥᱤ ᱯᱷᱤᱞᱢ ᱨᱮ, ᱦᱚ ᱥᱚᱢᱟᱡᱽ ᱨᱮᱭᱟᱜ ᱯᱷᱤᱞᱢ ᱨᱮ ᱥᱟᱢᱟᱡᱤᱠ ᱯᱷᱤᱞᱢ ᱵᱟᱭᱚ ᱛᱮᱭᱟᱜ ᱫᱚᱨᱠᱟᱨ ᱢᱮᱱᱟᱜᱼᱟ᱾ ᱚᱸᱰᱚ ᱡᱚ ᱫᱩᱨᱮᱝ ᱠᱚ ᱡᱚ ᱪᱟᱭᱟᱱ ᱦᱚᱵᱟᱣ ᱛᱟᱱᱟ, ᱮᱱ ᱫᱩᱨᱮᱝ ᱠᱚᱨᱮ ᱚᱥᱞᱤᱞᱛᱟ ᱚᱠᱚᱱᱟ ᱦᱩᱡᱩᱜ ᱛᱟᱱᱮ, ᱤᱱᱟ ᱠᱟ ᱦᱚᱵᱟᱣ ᱛᱮᱭᱟᱜ ᱫᱚᱨᱠᱟᱨᱟ᱾ ᱵᱩᱜᱤᱱ ᱵᱩᱜᱤᱱ ᱫᱩᱨᱮᱝ ᱠᱚᱜᱮ ᱵᱟᱭᱚ ᱪᱟ, ᱥᱟᱯᱫᱟᱭᱤᱠ ᱥᱟᱝᱥᱠᱨᱤᱛᱤᱠ ᱫᱩᱨᱮᱝ ᱠᱚᱜᱮ ᱵᱟᱭᱚ ᱪᱟ, ᱯᱚᱨᱚᱵᱽ ᱯᱩᱱᱟᱹᱭ ᱨᱮᱭᱟᱜ ᱫᱩᱨᱮᱝ ᱠᱚ ᱵᱟᱭᱚ ᱪᱟ, ᱚᱠᱚᱱ ᱠᱚ ᱥᱟᱹᱦᱤᱫ ᱠᱚ ᱫᱟᱱᱟᱝᱮᱱ ᱠᱚ, ᱮᱱᱠᱚᱣᱟᱜ ᱧᱩᱛᱩᱢ ᱛᱮ ᱫᱩᱨᱮᱝ ᱵᱟᱭᱚ ᱪᱟ᱾ ᱮᱱᱨᱮ ᱯᱟᱵᱽᱞᱤᱠ ᱠᱚᱣᱟᱜ ᱨᱩᱡᱟᱱ ᱫᱚ ᱮᱥᱚ ᱯᱩᱨᱮ ᱢᱮᱱᱟᱜᱼᱟ ᱪᱮ ᱟᱵᱚ ᱞᱳᱠᱟᱞ ᱯᱷᱤᱞᱢ, ᱞᱳᱠᱟᱞ ᱵᱷᱟᱥᱟ ᱨᱮ ᱯᱷᱤᱞᱢ ᱚᱸᱰᱚ ᱮᱞᱵᱟᱢ ᱠᱚ ᱵᱟᱭᱚ᱾ ᱮᱠᱟᱞ ᱟᱹᱰᱤ ᱱᱟᱯᱟᱭ ᱠᱟᱛᱷᱟ, ᱡᱟᱦᱟᱸ ᱞᱮᱠᱟ ᱵᱚᱱ ᱞᱟᱹᱭ ᱠᱮᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱢᱮᱱᱟᱜ ᱠᱚ ᱛᱟᱵᱚᱱᱟ, ᱟᱹᱫᱤᱵᱟᱹᱥᱤ ᱠᱚᱨᱮᱱ ᱡᱟᱦᱟᱸ ᱛᱤᱱᱟᱹᱜ ᱦᱩᱞᱜᱟᱹᱨᱤᱭᱟᱹ ᱢᱮᱱᱟᱜ ᱠᱚᱣᱟ, ᱚᱠᱟ ᱩᱱᱠᱩ ᱠᱚᱣᱟᱜ ᱧᱩᱛᱩᱢ ᱛᱮ ᱡᱩᱫᱤ ᱯᱷᱤᱞᱢ ᱵᱮᱱᱟᱜ ᱠᱟᱱᱟ, ᱩᱱᱠᱩᱣᱟᱜ ᱡᱤᱭᱚᱱ ᱪᱮᱛᱟᱱ ᱨᱮ ᱯᱷᱤᱞᱢ ᱵᱮᱱᱟᱜ ᱠᱟᱱᱟ, ᱮᱸᱰᱮᱠᱷᱟᱱ ᱪᱮᱫᱟᱜ ᱥᱮ ᱱᱟᱦᱟᱜ ᱯᱤᱲᱦᱤ ᱨᱮᱦᱚᱸ ᱦᱚᱲ ᱠᱚᱠᱚ ᱵᱩᱡᱷᱟᱹᱣ ᱫᱟᱲᱮᱭᱟᱜᱼᱟ ᱡᱮ ᱵᱟᱝ ᱟᱵᱚᱨᱮᱱ ᱡᱟᱦᱟᱸ ᱟᱹᱫᱤᱵᱟᱹᱥᱤ ᱟᱹᱜᱩᱣᱟᱹᱱ ᱠᱚᱠᱚ ᱛᱟᱦᱮᱸ ᱠᱟᱱᱟ, ᱟᱹᱫᱤᱵᱟᱹᱥᱤ ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱠᱩ ᱪᱮᱫ ᱠᱚ ᱪᱤᱠᱟᱹᱣ ᱠᱟᱜᱼᱟ ᱥᱚᱢᱟᱡᱽ ᱞᱟᱹᱜᱤᱫ ᱛᱮ, ᱚᱱᱟ ᱨᱮ ᱢᱤᱫᱴᱟᱝ ᱯᱨᱮᱨᱱᱟ ᱠᱚ ᱧᱟᱢ ᱫᱟᱲᱮᱭᱟᱜᱼᱟ᱾ ᱜᱚᱢᱠᱮ, ᱡᱩᱫᱤ ᱢᱮᱱ ᱜᱟᱱᱚᱜᱼᱟ, ᱡᱮᱞᱮᱠᱟ ᱥᱟᱹᱨᱤ ᱠᱟᱛᱷᱟ ᱠᱟᱱ ᱜᱮᱭᱟ ᱡᱮ ᱱᱤᱛᱚᱜ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱟᱵᱚᱨᱮᱱ ᱠᱚ ᱢᱮᱱᱟᱜ, ᱛᱟᱦᱮᱸ ᱠᱟᱱᱟ ᱠᱚ ᱥᱮ ᱱᱩᱠᱩ ᱟᱵᱚᱣᱟᱜ ᱞᱟᱹᱜᱤᱫ ᱛᱮ ᱡᱟᱦᱟᱸ ᱪᱮᱫ ᱠᱚ ᱠᱟᱹᱢᱤ ᱦᱚᱴᱚ ᱟᱠᱟᱫ ᱠᱚ, ᱛᱚ ᱩᱱᱠᱩ ᱞᱟᱹᱜᱤᱫ ᱛᱮᱦᱚᱸ ᱯᱷᱤᱞᱢ ᱵᱮᱱᱟᱜ ᱞᱟᱹᱠᱛᱤ ᱠᱟᱱᱟ᱾ ᱤᱱᱟᱹᱠᱷᱟᱱ ᱪᱮᱫᱟᱜ ᱥᱮ ᱦᱚᱲ ᱠᱚ ᱴᱷᱮᱱ ᱦᱚᱸ ᱩᱱᱠᱩ ᱵᱟᱵᱚᱫ ᱛᱮ ᱱᱟᱯᱟᱭ ᱥᱟᱸᱫᱮᱥ ᱪᱟᱞᱟᱜᱼᱟ᱾ ᱜᱚᱢᱠᱮ, ᱟᱨᱦᱚᱸ ᱪᱮᱫ ᱞᱮᱠᱟᱱᱟᱜ ᱡᱚᱴᱟᱣ ᱞᱟᱹᱠᱛᱤ ᱠᱟᱱᱟ ᱥᱮ ᱪᱮᱫ ᱞᱮᱠᱟᱱᱟᱜ ᱥᱟᱯᱲᱟᱣ ᱞᱟᱹᱠᱛᱤ ᱠᱟᱱᱟ ᱡᱟᱛᱮ ᱩᱱᱠᱩ ᱠᱚᱣᱟᱜ ᱧᱩᱛᱩᱢ ᱦᱚᱸ ᱡᱤᱭᱟᱹᱲ ᱛᱟᱦᱮᱱᱟ? ᱪᱮᱫᱟᱜ ᱥᱮ ᱩᱱᱠᱩᱣᱟᱜ ᱥᱴᱳᱨᱤ ᱥᱮ ᱩᱱᱠᱩᱣᱟᱜ ᱡᱤᱭᱚᱱᱤ ᱪᱮᱛᱟᱱ ᱨᱮᱦᱚᱸ ᱢᱤᱫᱴᱟᱝ ᱢᱮᱱ ᱜᱟᱱᱚᱜᱼᱟ, ᱢᱤᱫᱴᱟᱝ ᱱᱟᱜᱟᱢ ᱢᱮᱱᱟᱜ ᱟᱠᱟᱫᱟ᱾ ᱟᱫᱚ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱚᱱᱠᱟ ᱜᱮ ᱮᱥᱚ ᱵᱟᱹᱲᱤᱭᱟᱹ ᱢᱮᱱᱟᱜᱼᱟ᱾ ᱱᱟ ᱪᱮᱫ ᱞᱮᱠᱟ ᱞᱟᱠᱚ ᱵᱚᱫᱽᱨᱟ, ᱢᱟᱱᱮ ᱚᱛ ᱜᱩᱨᱩ ᱠᱚ ᱞᱟᱠᱚ ᱵᱚᱫᱽᱨᱟ, ᱟᱠᱤᱧᱟᱜ ᱪᱮᱛᱟᱱ ᱨᱮ ᱯᱷᱤᱞᱢ ᱵᱟᱭ ᱫᱚᱨᱠᱟᱨᱟ᱾ ᱱᱟ ᱚᱛ ᱜᱩᱨᱩ ᱠᱚ ᱞᱟᱠᱚ ᱵᱚᱫᱨᱟ ᱛᱤᱠᱤᱧᱟᱜ ᱢᱟᱱᱮ ᱟᱠᱤᱧᱟᱜ ᱡᱤᱵᱽᱱᱤ ᱵᱤᱥᱚᱭ ᱨᱮ ᱠᱤᱛᱟᱹᱵ ᱨᱮ ᱮᱥᱩ ᱠᱚᱢ ᱱᱟᱢᱚᱜᱼᱟ, ᱢᱮᱱᱫᱚ ᱯᱷᱤᱞᱢ ᱢᱟᱫᱷᱭᱚᱢ ᱛᱮ ᱡᱩᱫᱤ ᱯᱷᱤᱞᱢ ᱵᱚ ᱵᱟᱹᱭᱤᱭᱮ, ᱮᱱ ᱨᱮᱫᱚ ᱥᱟᱵᱤᱱ ᱠᱚ ᱟᱵᱚ ᱵᱚ ᱞᱮᱞ ᱫᱟᱲᱮᱭᱟᱜᱼᱟ, ᱚᱸᱰᱮ ᱯᱩᱨᱟᱹ ᱛᱮ ᱯᱩᱨᱟᱹ ᱯᱨᱚᱪᱟᱨ ᱩᱵᱟ ᱫᱟᱲᱮᱭᱟᱜᱼᱟ᱾ ᱤᱱᱠᱟ ᱜᱮ ᱵᱤᱨ ᱥᱟᱹᱦᱤᱫ ᱯᱷᱳᱴᱳ ᱦᱚᱣᱟ, ᱢᱟᱱᱮ ᱚᱠᱚᱱ ᱠᱤᱱ ᱥᱮᱨᱮᱝᱥᱤᱭᱟ ᱨᱮ ᱭᱟ ᱠᱚᱞ ᱵᱤᱫᱽᱨᱳᱦ ᱨᱮᱱ ᱟᱜᱩᱣᱟᱹᱭ ᱠᱤᱱ ᱛᱟᱦᱮᱸ ᱠᱟᱱᱟ, ᱤᱱᱠᱤᱧᱟᱜ ᱧᱩᱛᱩᱢ ᱛᱮ ᱨᱮ ᱟᱹᱠᱤᱧᱟᱜ ᱡᱤᱵᱽᱱᱤ ᱵᱤᱥᱚᱭ ᱛᱮ ᱨᱮ ᱯᱷᱤᱞᱢ ᱵᱟᱭ ᱵᱚᱦᱩᱛ ᱡᱟᱹᱨᱩᱨᱤ ᱛᱟᱱᱮ᱾ ᱥᱚᱨᱠᱟᱨᱟᱜ ᱢᱟᱱᱮ ᱫᱚᱥᱛᱟᱵᱮᱡᱽ ᱨᱮ ᱪᱤ ᱟᱹᱠᱤᱧᱟᱜ ᱱᱟ ᱡᱚ ᱤᱛᱤᱦᱟᱥ ᱵᱚ ᱯᱟᱲᱦᱟᱣ ᱛᱟᱱᱟ, ᱮᱱ ᱨᱮ ᱮᱥᱚ ᱠᱚᱢ ᱟᱹᱠᱤᱧᱟᱜ ᱤᱛᱤᱦᱟᱥ ᱧᱮᱞ ᱧᱟᱢᱚᱜᱼᱟ᱾ ᱤᱱᱠᱟ ᱜᱮ ᱥᱤᱫᱩ ᱠᱟᱹᱱᱦᱩ, ᱯᱷᱩᱞᱳ ᱡᱷᱟᱱᱳ, ᱱᱤᱞᱟᱢᱵᱚᱨ ᱯᱤᱛᱟᱢᱵᱚᱨ, ᱤᱱᱠᱟᱱ ᱥᱟᱹᱦᱤᱫ ᱠᱚᱣᱟᱜ ᱧᱩᱛᱩᱢ ᱛᱮ ᱨᱮ ᱯᱷᱤᱞᱢ ᱵᱟᱭ ᱫᱚᱨᱠᱟᱨᱟ, ᱠᱤᱭᱩᱸᱠᱤ ᱥᱟᱣᱩᱛᱷ ᱨᱮᱭᱟᱜ ᱢᱮᱰᱚ ᱩᱫᱟᱦᱚᱨᱚᱱ ᱵᱚ ᱮᱢᱮᱭᱟ᱾ ᱥᱟᱣᱩᱛᱷ ᱯᱷᱤᱞᱢ ᱛᱟᱱᱮ, ᱛᱮᱞᱜᱩ, ᱛᱟᱢᱤᱞ, ᱤᱱᱟ ᱠᱚ ᱮᱱ ᱟᱠᱚᱣᱟᱜ ᱞᱳᱠᱟᱞ ᱵᱷᱟᱥᱟ ᱛᱮᱠᱚ ᱵᱟᱭᱤᱭᱟ᱾ ᱢᱮᱱᱫᱚ ᱱᱟ ᱤᱱᱠᱟ ᱦᱩᱣᱟ ᱠᱟᱱᱟ ᱪᱤ ᱯᱩᱨᱮ ᱵᱤᱥᱣ ᱨᱮ ᱥᱟᱣᱩᱛᱷ ᱯᱷᱤᱞᱢ ᱨᱮᱭᱟᱜ ᱰᱟᱝᱠᱟ ᱵᱚ ᱢᱮᱱᱮᱭᱟ, ᱪᱤ ᱰᱟᱝᱠᱟ ᱥᱟᱰᱮ ᱛᱟᱱᱮ᱾ ᱛᱚ ᱟᱵᱚ ᱢᱟᱱᱮ ᱟᱜᱟᱨ ᱦᱚ ᱚᱸᱰᱚ ᱥᱟᱱᱛᱟᱞᱤ ᱯᱷᱤᱞᱢ ᱛᱮ ᱨᱮ ᱵᱚ ᱵᱟᱭ ᱨᱮᱭᱚ, ᱦᱚ ᱵᱷᱟᱥᱟ ᱛᱮ ᱨᱮ ᱭᱟ ᱥᱟᱱᱛᱟᱞᱤ ᱵᱷᱟᱥᱟ ᱛᱮ ᱨᱮ ᱵᱚ ᱵᱟᱭᱤᱭᱟ, ᱟᱜᱟᱨ ᱢᱟᱱᱮ ᱯᱷᱤᱞᱢ ᱵᱩᱜᱤ ᱛᱟᱭᱩᱣᱟ, ᱮᱱ ᱨᱮᱭᱟᱜ ᱰᱟᱵᱤᱝ ᱪᱟᱦᱮ ᱦᱤᱱᱫᱤ ᱦᱚ, ᱤᱝᱞᱤᱥ ᱦᱚ, ᱛᱟᱢᱤᱞ ᱦᱚ, ᱛᱮᱞᱜᱩ ᱛᱮ ᱵᱚ ᱵᱟᱭ ᱨᱮᱫᱚ ᱟᱵᱚᱣᱟᱜ ᱯᱷᱤᱞᱢ ᱠᱚ ᱠᱚ ᱧᱮᱞᱮᱭᱟ᱾ ᱟᱨ ᱱᱤᱱᱟ ᱮᱠ ᱤᱛᱤᱦᱟᱥ ᱨᱟᱪᱟᱣ ᱨᱮᱸᱜᱟ ᱠᱮᱫᱟ ᱠᱚ ᱥᱟᱣᱩᱛᱷ ᱨᱮᱱ ᱦᱚᱲ ᱠᱚ, ᱥᱟᱣᱩᱛᱷ ᱨᱮᱱ ᱠᱟᱞᱟᱠᱟᱨ ᱠᱚ, ᱥᱟᱣᱩᱛᱷ ᱨᱮᱱ ᱯᱨᱚᱰᱭᱩᱥᱟᱨ ᱠᱚ ᱤᱛᱤᱦᱟᱥ ᱠᱚ ᱨᱟᱪᱟᱣ ᱠᱮᱫᱟ ᱪᱤ ᱵᱚᱞᱤᱣᱩᱰ ᱯᱷᱤᱞᱢ ᱱᱟ ᱪᱤᱢᱤᱱ ᱠᱟᱠᱚ ᱞᱮᱞᱮᱭᱟ, ᱮᱱᱮ ᱛᱮ ᱯᱩᱨᱮ ᱥᱟᱣᱩᱛᱷ ᱨᱮᱱ ᱯᱷᱤᱞᱢ ᱠᱚ ᱞᱮᱞᱟ ᱛᱟᱱᱟ᱾ ᱛᱚ ᱤᱱᱠᱟ ᱜᱮ ᱟᱵᱚ ᱱᱟ ᱨᱮ ᱠᱚᱢ ᱥᱮ ᱠᱚᱢ ᱦᱚ ᱚᱸᱰᱚ ᱥᱟᱱᱛᱟᱞᱤ ᱯᱷᱤᱞᱢ, ᱤᱱᱠᱟ ᱜᱮ ᱟᱵᱚ ᱥᱟᱢᱟᱡᱤᱠ ᱯᱷᱤᱞᱢ ᱵᱟᱭ ᱪᱟ, ᱚᱸᱰᱚ ᱥᱟᱣᱩᱛᱷ ᱞᱮᱠᱟ, ᱥᱟᱣᱩᱛᱷ ᱠᱚ ᱛᱟᱦᱮᱸ ᱛᱮ ᱟᱠᱚ ᱢᱟᱱᱮ ᱮᱛᱚᱭ ᱛᱮᱭᱟᱜ ᱫᱚᱨᱠᱟᱨᱟ ᱪᱮ ᱟᱵᱚ ᱟᱠᱚ ᱞᱮᱠᱟ ᱠᱣᱟᱞᱤᱴᱤ ᱵᱚ ᱵᱟᱭ ᱪᱟ, ᱚᱸᱰᱚ ᱥᱟᱢᱟᱡᱤᱠ ᱯᱷᱤᱞᱢ ᱵᱚ ᱵᱟᱭ ᱛᱮᱭᱟᱜ ᱫᱚᱨᱠᱟᱨ᱾ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ ᱜᱚᱢᱠᱮ᱾ ᱡᱟᱦᱟᱸ ᱞᱮᱠᱟ ᱮᱠᱫᱚᱢ ᱥᱟᱹᱨᱤ ᱜᱮ, ᱡᱟᱦᱟᱸ ᱞᱮᱠᱟ ᱢᱮᱱ ᱜᱟᱱᱚᱜᱼᱟ, ᱵᱤᱨᱥᱟ ᱢᱩᱱᱰᱟ, ᱢᱤᱫᱴᱟᱝ ᱵᱟᱵᱟ ᱵᱤᱨᱥᱟ ᱢᱩᱱᱰᱟᱣᱟᱜ ᱡᱟᱦᱟᱸ ᱞᱮᱠᱟ ᱠᱟᱹᱦᱱᱤ ᱢᱮᱱᱟᱜ ᱟᱠᱟᱫᱟ, ᱨᱤᱭᱮᱞ ᱥᱴᱳᱨᱤ ᱠᱟᱱᱟ᱾ ᱢᱮᱱᱠᱷᱟᱱ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱡᱩᱫᱤ ᱥᱟᱣᱩᱛᱷ ᱨᱮ ᱵᱟᱦᱩᱵᱟᱞᱤ ᱞᱮᱠᱟᱱ ᱯᱷᱤᱞᱢ ᱵᱮᱱᱟᱜ ᱠᱟᱱᱟ, ᱦᱚᱲ ᱠᱚ ᱠᱩᱥᱤᱭᱟᱜ ᱠᱟᱱᱟ, ᱢᱮᱱᱠᱷᱟᱱ ᱡᱩᱫᱤ ᱵᱤᱨᱥᱟ ᱢᱩᱱᱰᱟ ᱤᱫᱤ ᱠᱟᱛᱮ ᱡᱩᱫᱤ ᱱᱚᱝᱠᱟᱱ ᱯᱷᱤᱞᱢ ᱵᱮᱱᱟᱜ ᱠᱷᱟᱱ, ᱵᱤᱨᱥᱟ ᱢᱩᱱᱰᱟ ᱡᱟᱦᱟᱸ ᱥᱴᱳᱨᱤ ᱢᱮᱱᱟᱜᱼᱟ, ᱚᱱᱟ ᱡᱩᱫᱤ ᱥᱠᱨᱤᱱ ᱨᱮ ᱦᱮᱡ ᱞᱮᱱᱠᱷᱟᱱ ᱦᱚᱲ ᱟᱹᱰᱤ ᱠᱚ ᱠᱩᱥᱤᱭᱟᱜᱼᱟ ᱠᱚ᱾ ᱪᱮᱫᱟᱜ ᱥᱮ ᱡᱟᱦᱟᱸ ᱞᱮᱠᱟ ᱵᱟᱦᱩᱵᱟᱞᱤ ᱯᱷᱤᱞᱢ ᱛᱟᱦᱮᱸ ᱠᱟᱱᱟ, ᱚᱱᱟ ᱠᱷᱚᱱ ᱰᱤᱯᱷᱟᱨᱮᱱᱴ ᱥᱴᱳᱨᱤ ᱢᱮᱱᱟᱜ ᱟᱠᱟᱫᱟ ᱵᱤᱨᱥᱟ ᱢᱩᱱᱰᱟᱣᱟᱜ ᱡᱤᱭᱚᱱ ᱨᱮ᱾ ᱟᱫᱚ ᱜᱚᱢᱠᱮ, ᱢᱮᱱ ᱜᱟᱱᱚᱜᱼᱟ, ᱱᱚᱝᱠᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱵᱤᱨ ᱵᱟᱱᱴᱟ ᱠᱚ ᱢᱮᱱᱟᱜ ᱟᱠᱟᱫ ᱠᱚᱣᱟ, ᱦᱩᱞᱜᱟᱹᱨᱤᱭᱟᱹ ᱠᱚ ᱢᱮᱱᱟᱜ ᱟᱠᱟᱫ ᱠᱚᱣᱟ, ᱩᱱᱠᱩᱣᱟᱜ ᱡᱤᱭᱚᱱ ᱟᱹᱰᱤ ᱜᱮ ᱥᱚᱝᱜᱷᱚᱨᱥ ᱛᱮ ᱯᱟᱨᱚᱢ ᱟᱠᱟᱱᱟ᱾ ᱛᱚ ᱱᱚᱣᱟ ᱠᱚ ᱪᱮᱛᱟᱱ ᱨᱮ ᱡᱩᱫᱤ ᱯᱷᱤᱞᱢ ᱵᱮᱱᱟᱣ ᱞᱮᱱᱠᱷᱟᱱ ᱟᱹᱰᱤ ᱜᱮ ᱦᱚᱲ ᱠᱚ ᱠᱩᱥᱤᱭᱟᱜ ᱠᱟᱱᱟ᱾ ᱥᱟᱶᱛᱮ ᱡᱩᱫᱤ ᱢᱮᱱ ᱜᱟᱱᱚᱜᱼᱟ ᱜᱚᱢᱠᱮ, ᱱᱤᱛᱚᱜ ᱡᱩᱫᱤ ᱡᱟᱦᱟᱸ ᱛᱤᱱᱟᱹᱜ ᱜᱮ ᱯᱷᱤᱞᱢ ᱦᱤᱡᱩᱜ ᱠᱟᱱᱟ, ᱛᱚ ᱢᱤᱫᱴᱟᱝ ᱫᱚᱨᱥᱚᱠᱟᱜ ᱪᱮᱫ ᱫᱟᱭᱤᱛᱛᱚ ᱵᱮᱱᱟᱜ ᱠᱟᱱᱟ ᱡᱮ ᱢᱤᱫᱴᱟᱝ ᱱᱤᱡᱮᱨ ᱵᱷᱟᱥᱟ ᱛᱮ ᱯᱷᱤᱞᱢ ᱨᱤᱞᱤᱡᱽ ᱠᱟᱱᱟ, ᱚᱱᱟ ᱧᱮᱞ ᱛᱤᱱᱟᱹᱜ ᱞᱟᱹᱠᱛᱤ ᱠᱟᱱᱟ? ᱪᱮᱫᱟᱜ ᱫᱚᱨᱥᱚᱠ ᱵᱟᱠᱚ ᱧᱮᱞ ᱞᱮᱠᱷᱟᱱ ᱚᱱᱟ ᱨᱮᱭᱟᱜ ᱡᱟᱦᱟᱸ ᱠᱟᱹᱣᱰᱤ ᱚᱱᱟ ᱨᱮ ᱞᱟᱜᱟᱣ ᱠᱟᱱᱟ, ᱚᱱᱟ ᱵᱟᱝ ᱨᱟᱠᱟᱵᱚᱜᱼᱟ, ᱵᱟᱝ ᱨᱤᱠᱟᱵᱷᱟᱨᱚᱜᱼᱟ᱾ ᱜᱚᱢᱠᱮ, ᱱᱚᱣᱟ ᱤᱫᱤ ᱠᱟᱛᱮ ᱪᱮᱫ ᱮᱢ ᱢᱮᱱᱟ? ᱤᱭᱟᱹ, ᱢᱟᱱᱮ, ᱞᱮᱞ ᱵᱚᱦᱩᱛ ᱡᱟᱹᱨᱩᱨᱤ ᱛᱟᱱᱮ ᱪᱮ ᱡᱟᱵ ᱛᱟᱠ ᱯᱨᱚᱰᱭᱩᱥᱟᱨ ᱚᱠᱚᱱ ᱯᱷᱤᱞᱢ ᱮ ᱵᱟᱹᱭ ᱛᱟᱨᱮ, ᱵᱷᱟᱜᱽᱣᱟᱱ ᱵᱤᱨᱥᱟ ᱢᱩᱱᱰᱟ, ᱥᱤᱫᱩ ᱠᱟᱹᱱᱦᱩ ᱯᱷᱳᱴᱳ ᱦᱚᱸ, ᱮᱱᱠᱟᱱ ᱥᱟᱹᱦᱤᱫ ᱠᱚᱣᱟᱜ ᱯᱷᱤᱞᱢ ᱵᱟᱹᱭᱳᱜ ᱨᱮ ᱢᱟᱨᱟᱝ ᱥᱠᱨᱤᱱ ᱨᱮ ᱩᱫᱩᱜ ᱞᱟᱹᱜᱤᱫ ᱛᱮ ᱯᱩᱨᱟᱹ ᱴᱟᱠᱟ ᱠᱷᱚᱨᱪᱟ ᱦᱩᱣᱟ, ᱯᱩᱨᱟᱹ ᱛᱮ ᱯᱩᱨᱟᱹ ᱠᱷᱚᱨᱪᱟ ᱦᱩᱣᱟ, ᱥᱚᱢᱚᱭ ᱠᱷᱚᱨᱪᱟ ᱦᱩᱣᱟ, ᱠᱟᱞᱟᱠᱟᱨ ᱠᱚ ᱚᱠᱚᱱ ᱠᱚᱠᱚ ᱯᱟᱨᱴᱤ ᱠᱟᱱᱟ, ᱮᱱᱠᱚ ᱯᱚᱭᱥᱟ ᱮᱢ ᱦᱩᱣᱟ᱾ ᱛᱚ ᱟᱵᱚ ᱫᱚᱨᱥᱚᱠ ᱠᱚᱣᱟᱜ, ᱢᱟᱱᱮ, ᱟᱠᱚ ᱛᱟᱭ ᱛᱚᱨᱚ ᱤᱧ ᱟᱨᱫᱟᱥ ᱮᱭᱟ, ᱯᱩᱨᱟᱹ ᱛᱮ ᱯᱩᱨᱟᱹ ᱨᱤᱠᱩᱭᱮᱥᱴ ᱮᱭᱟ ᱪᱮ ᱟᱠᱚ ᱫᱚᱨᱥᱚᱠ ᱠᱚ ᱤᱱᱠᱟᱱ ᱯᱷᱤᱞᱢ ᱠᱚ ᱡᱟᱵ ᱪᱤᱢᱤᱛᱮᱝ ᱠᱚ ᱞᱟᱜᱟᱣᱟ, ᱵᱟᱹᱭᱩᱣᱟ, ᱮᱱᱫᱚ ᱫᱚᱨᱥᱚᱠ ᱠᱚ ᱯᱩᱨᱟᱹ ᱛᱮ ᱯᱩᱨᱟᱹ ᱱᱮᱞ ᱠᱟᱱᱟ ᱛᱮ ᱴᱤᱠᱤᱴ ᱠᱚᱢ ᱥᱮ ᱠᱚᱢ ᱠᱚ ᱠᱤᱨᱤᱧ ᱠᱟᱱᱟ ᱛᱮ ᱯᱷᱤᱞᱢ ᱠᱚ ᱱᱮᱞᱮᱪᱟ᱾ ᱟᱠᱚ ᱞᱚ ᱛᱮ ᱚᱠᱚᱱ ᱠᱚ ᱥᱟᱠᱪᱷᱟᱢ ᱠᱚ ᱢᱮᱱᱟᱜ ᱠᱚᱣᱟ, ᱮᱱᱠᱚ ᱢᱟᱱᱮ ᱥᱯᱚᱱᱥᱚᱨᱥᱤᱯ ᱠᱚ ᱮᱢᱮ ᱛᱮᱭᱟᱜ ᱫᱚᱨᱠᱟᱨᱟ᱾ ᱮᱱᱨᱮ ᱱᱟᱜᱟ ᱯᱨᱚᱰᱭᱩᱥᱟᱨ ᱯᱷᱤᱞᱢ ᱮ ᱵᱟᱭ ᱫᱟᱹᱭᱮ, ᱵᱟᱝ ᱨᱮᱫᱚ ᱢᱤᱥᱮ ᱵᱟᱹᱭᱮ, ᱚᱸᱰᱮ ᱤᱱᱪᱮ ᱱᱟᱯᱛᱮ ᱯᱷᱤᱞᱢ ᱠᱟ ᱵᱟᱭ ᱫᱟᱹᱭᱮ᱾ ᱤᱱᱟᱹ ᱢᱮᱱᱛᱮ ᱫᱚᱨᱥᱚᱠ ᱠᱚᱣᱟᱜ ᱪᱮᱛᱟᱱ ᱨᱮᱜᱮ ᱯᱷᱤᱞᱢ ᱤᱱᱰᱟᱥᱴᱨᱤ ᱫᱚ ᱴᱤᱠᱟᱹᱣ ᱟᱠᱟᱱᱟ᱾ ᱮᱠᱟᱞ ᱟᱹᱰᱤ ᱱᱟᱯᱟᱭ ᱠᱟᱛᱷᱟ᱾ ᱫᱚᱨᱥᱚᱠ ᱠᱚ ᱴᱷᱮᱱ ᱜᱮ ᱢᱮᱱᱟᱜ ᱠᱟᱫᱟ ᱯᱩᱨᱟᱹ ᱤᱱᱰᱟᱥᱴᱨᱤ ᱨᱮᱭᱟᱜ ᱵᱷᱟᱨ᱾ ᱢᱮᱱ ᱜᱟᱱᱚᱜᱼᱟ, ᱥᱟᱣᱩᱛᱷ ᱨᱮᱭᱟᱜ ᱡᱟᱦᱟᱸ ᱛᱤᱱᱟᱹᱜ ᱜᱮ ᱢᱮᱱ ᱜᱟᱱᱚᱜᱼᱟ, ᱞᱟᱦᱟ ᱥᱟᱣᱩᱛᱷ ᱨᱮᱭᱟᱜ ᱦᱚᱸ ᱯᱷᱤᱞᱢ ᱩᱰᱩᱠᱚᱜ ᱠᱟᱱ ᱛᱟᱦᱮᱱᱟ, ᱢᱮᱱᱠᱷᱟᱱ ᱥᱟᱣᱩᱛᱷ ᱨᱮᱜᱮ ᱛᱟᱦᱮᱱ ᱠᱟᱱ ᱛᱟᱦᱮᱱᱟ, ᱚᱠᱟ ᱨᱮᱦᱚᱸ ᱵᱟᱝ ᱪᱟᱞᱟᱜ ᱠᱟᱱ ᱛᱟᱦᱮᱱᱟ᱾ ᱢᱮᱱᱠᱷᱟᱱ ᱩᱱ ᱚᱠᱛᱚ ᱫᱚᱨᱥᱚᱠ ᱠᱚᱣᱟᱜ ᱡᱟᱦᱟᱸ ᱠᱨᱮᱡᱽ ᱛᱟᱦᱮᱸ ᱠᱟᱱᱟ, ᱫᱚᱨᱥᱚᱠ ᱠᱚᱣᱟᱜ ᱡᱟᱦᱟᱸ ᱯᱷᱤᱞᱢ ᱧᱮᱞ ᱨᱮᱭᱟᱜ ᱡᱟᱦᱟᱸ ᱠᱨᱮᱡᱽ ᱛᱟᱦᱮᱸ ᱠᱟᱱᱟ, ᱡᱟᱦᱟᱸ ᱤᱱᱴᱟᱨᱮᱥᱴ ᱛᱟᱦᱮᱸ ᱠᱟᱱᱟ, ᱚᱱᱟ ᱱᱤᱛ ᱦᱚᱸ ᱢᱮᱱᱟᱜ ᱟᱠᱟᱫ ᱜᱮᱭᱟ᱾ ᱚᱱᱟ ᱞᱟᱹᱜᱤᱫ ᱛᱮ ᱢᱮᱱ ᱜᱟᱱᱚᱜᱼᱟ, ᱱᱤᱡᱮᱨᱮᱱ ᱫᱚᱨᱥᱚᱠ ᱴᱷᱮᱱ ᱜᱮ ᱱᱚᱣᱟ ᱢᱮᱱᱟᱜ ᱟᱠᱟᱫᱟ ᱡᱮ ᱚᱱᱟ ᱯᱷᱤᱞᱢ ᱨᱮᱭᱟᱜ ᱯᱚᱯᱩᱞᱟᱨᱤᱴᱤ ᱡᱩᱫᱤ ᱠᱚ ᱵᱟᱹᱲᱛᱤ ᱞᱮᱠᱷᱟᱱ, ᱚᱱᱟ ᱨᱮᱭᱟᱜ ᱡᱩᱫᱤ ᱟᱠᱚ ᱜᱮᱠᱚ ᱯᱟᱥᱱᱟᱣ ᱞᱮᱠᱷᱟᱱ, ᱮᱸᱰᱮᱠᱷᱟᱱ ᱪᱤᱠᱟᱹ ᱥᱮ ᱚᱱᱟ ᱯᱷᱤᱞᱢ ᱨᱮᱭᱟᱜ ᱦᱚᱸ ᱫᱟᱨᱟᱭ ᱠᱟᱱ ᱫᱤᱱ ᱨᱮ ᱤᱱᱰᱟᱥᱴᱨᱤ ᱨᱮᱭᱟᱜ ᱦᱚᱸ ᱟᱹᱰᱤ ᱜᱟᱱ ᱱᱚᱝᱠᱟᱱ ᱩᱛᱱᱟᱹᱣᱟᱱ ᱠᱟᱹᱢᱤ ᱦᱚᱨᱟ ᱦᱩᱭᱩᱜᱼᱟ᱾ ᱱᱚᱣᱟ ᱠᱚ ᱜᱟᱞᱢᱟᱨᱟᱣ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱟᱹᱰᱤ ᱢᱚᱡᱽ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧᱟᱜ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱤᱧ ᱥᱟᱶᱛᱮ ᱯᱮᱲᱟ ᱞᱮᱠᱟᱛᱮ ᱢᱮᱱᱟᱭ ᱠᱟᱫᱮᱭᱟ ᱥᱩᱨᱟᱵ ᱵᱤᱨᱩᱞᱤ ᱜᱚᱢᱠᱮ, ᱡᱟᱦᱟᱸ ᱫᱚ ᱚᱞ ᱤᱱᱰᱤᱭᱟ ᱦᱳ ᱯᱷᱤᱞᱢ ᱮᱥᱳᱥᱤᱭᱮᱥᱚᱱ ᱨᱮᱱ ᱢᱤᱫᱴᱟᱝ ᱯᱨᱮᱥᱤᱰᱮᱱᱴ ᱠᱟᱱᱟᱭ ᱟᱨ ᱥᱟᱶ ᱥᱟᱶᱛᱮ ᱯᱨᱚᱰᱭᱩᱥᱟᱨ ᱦᱚᱸ ᱠᱟᱱᱟᱭ ᱟᱨ ᱥᱟᱶ ᱥᱟᱶᱛᱮ ᱥᱟᱶᱛᱟ ᱥᱩᱥᱟᱹᱨᱤᱭᱟᱹ ᱦᱚᱸ ᱠᱟᱱᱟᱭ᱾ ᱢᱮᱱ ᱜᱟᱱᱚᱜᱼᱟ, ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱟᱨ ᱡᱩᱫᱤ ᱢᱮᱱ ᱜᱟᱱᱚᱜᱼᱟ, ᱯᱷᱤᱞᱢ ᱤᱱᱰᱟᱥᱴᱨᱤ ᱵᱟᱵᱚᱫ ᱛᱮ ᱜᱟᱞᱢᱟᱨᱟᱣ ᱦᱩᱭᱩᱜ ᱠᱟᱱᱟ᱾ ᱟᱫᱚ ᱜᱚᱢᱠᱮ, ᱟᱢ ᱢᱤᱫᱴᱟᱝ ᱯᱨᱚᱰᱭᱩᱥᱟᱨ ᱠᱟᱱᱟᱢ, ᱥᱟᱶ ᱥᱟᱶᱛᱮ ᱥᱟᱶᱛᱟ ᱥᱩᱥᱟᱹᱨᱤᱭᱟᱹ ᱦᱚᱸ ᱠᱟᱱᱟᱢ᱾ ᱟᱫᱚ ᱢᱤᱫᱴᱟᱝ ᱯᱨᱚᱰᱭᱩᱥᱟᱨ ᱞᱮᱠᱟᱛᱮ ᱡᱩᱫᱤ ᱢᱮᱱ ᱜᱟᱱᱚᱜᱼᱟ, ᱟᱢ ᱪᱮᱫ ᱞᱮᱠᱟᱱᱟᱜ ᱰᱤᱢᱟᱱᱰ ᱮᱢ ᱫᱚᱦᱚᱭᱟ ᱡᱮ ᱢᱤᱫᱴᱟᱝ ᱯᱷᱤᱞᱢ ᱦᱤᱡᱩᱜ ᱠᱟᱱᱟ ᱥᱮ ᱢᱤᱫᱴᱟᱝ ᱮᱞᱵᱟᱢ ᱦᱤᱡᱩᱜ ᱠᱟᱱᱟ, ᱟᱫᱚ ᱚᱱᱟᱨᱮ ᱪᱮᱫ ᱞᱮᱠᱟᱱᱟᱜ ᱟᱢᱮᱢ ᱠᱷᱚᱡᱚᱜ ᱠᱟᱱᱟ ᱡᱮ ᱫᱟᱨᱟᱭ ᱠᱟᱱ ᱫᱤᱱ ᱨᱮ ᱱᱚᱣᱟ ᱟᱨᱦᱚᱸ ᱛᱤᱦᱤᱧ ᱡᱩᱫᱤ ᱟᱢ, ᱮᱠᱡᱟᱢᱯᱮᱞ, ᱡᱩᱫᱤ ᱚᱱᱟᱨᱮ 10,000 ᱴᱟᱠᱟᱢ ᱞᱟᱜᱟᱣ ᱫᱟ ᱥᱮ 10 ᱞᱟᱠᱷ ᱴᱟᱠᱟᱢ ᱞᱟᱜᱟᱣ ᱫᱟ, ᱛᱚ ᱟᱫᱚ ᱟᱢ ᱦᱚᱸ ᱯᱨᱚᱯᱷᱤᱴ ᱨᱮᱭᱟᱜ ᱮᱢ ᱠᱩᱨᱩᱢᱩᱴᱩᱭᱟ᱾ ᱟᱫᱚ ᱯᱨᱚᱰᱭᱩᱥᱟᱨ ᱠᱚᱣᱟᱜ ᱦᱚᱸ, ᱡᱩᱫᱤ ᱱᱚᱣᱟ ᱯᱨᱳᱜᱨᱟᱢ ᱡᱟᱦᱟᱸᱭ ᱠᱚ ᱧᱮᱞᱮᱫ ᱠᱟᱱᱟ, ᱩᱱᱠᱩ ᱠᱚ ᱱᱚᱣᱟ ᱨᱮᱠᱚ ᱵᱩᱡᱷᱟᱹᱣ ᱫᱟᱲᱮᱭᱟᱜᱼᱟ ᱡᱮ ᱢᱤᱫᱴᱟᱝ ᱯᱨᱚᱰᱭᱩᱥᱟᱨ ᱪᱮᱫ ᱞᱮᱠᱟᱛᱮ ᱚᱱᱟ ᱟᱭᱟᱜ ᱡᱟᱦᱟᱸ ᱢᱩᱞ ᱴᱟᱠᱟ ᱢᱮᱱᱟᱜ ᱠᱟᱫᱟ, ᱚᱱᱟ ᱨᱟᱠᱟᱵ ᱫᱟᱲᱮᱭᱟᱜᱼᱟᱭ, ᱜᱚᱢᱠᱮ᱾ ᱥᱟᱵᱤ ᱠᱚ ᱛᱟᱦᱮᱸ ᱫᱚ ᱯᱨᱚᱰᱭᱩᱥᱟᱨ ᱱᱤᱭᱟᱹ ᱩᱲᱩᱫ ᱫᱚᱨᱠᱟᱨᱟ ᱪᱤ ᱯᱨᱚᱰᱭᱩᱥᱟᱨ ᱮᱠ ᱠᱟᱞᱟᱠᱟᱨ, ᱢᱟᱱᱮ ᱮᱠᱴᱚᱨ, ᱮᱠᱴᱨᱮᱥ, ᱮᱱᱠᱤᱱ ᱵᱩᱜᱤ ᱞᱮᱠᱟᱱ, ᱢᱟᱱᱮ ᱟᱹᱠᱤᱱ ᱥᱩᱥᱩᱱ ᱫᱟᱹᱭ ᱛᱟᱹᱠᱤᱱ ᱚᱠᱚᱱ ᱥᱟᱵᱡᱮᱠᱴ ᱨᱮ ᱫᱩᱨᱮᱝ ᱵᱟᱹᱭᱮ ᱠᱟᱱᱟ, ᱮᱱ ᱞᱮᱠᱟᱛᱮ ᱟᱹᱠᱤᱱᱮ ᱢᱟᱱᱮ ᱮᱠᱴᱤᱝ ᱠᱤᱱ ᱩᱫᱩᱜ ᱫᱟᱹᱭᱮ ᱪᱟ᱾ ᱚᱸᱰᱮ ᱯᱷᱤᱞᱢ ᱨᱮᱭᱟᱜ ᱡᱚ ᱯᱨᱚᱰᱭᱩᱥᱟᱨ, ᱢᱟᱱᱮ ᱯᱨᱚᱰᱭᱩᱥᱟᱨ ᱯᱚᱭᱥᱟ ᱮᱢ ᱫᱟᱹᱭᱮ, ᱢᱟᱠᱤᱱ ᱚᱠᱚᱱ ᱰᱟᱭᱨᱮᱠᱴᱚᱨ ᱠᱚ ᱢᱮᱱᱟᱜ ᱠᱚ, ᱮᱱ ᱰᱟᱭᱨᱮᱠᱥᱚᱱ ᱨᱮ ᱚᱠᱚᱱᱟ ᱯᱟᱨᱴᱤ ᱵᱟᱣᱟ ᱪᱮ ᱮᱰᱤᱴᱤᱝ ᱮᱸᱰᱮ ᱥᱩᱵ ᱵᱩᱜᱤᱛᱮ ᱦᱚᱵᱟᱣ ᱛᱮᱭᱟᱜ ᱫᱚᱨᱠᱟᱨᱟ᱾ ᱩᱥᱠᱮ ᱵᱟᱫ ᱥᱟᱣᱩᱱᱰ ᱥᱴᱩᱰᱤᱭᱳ ᱨᱮᱭᱟᱜ ᱚᱠᱚᱱᱟ ᱨᱮᱠᱚᱨᱰᱤᱝ ᱦᱚᱵᱟᱣ ᱛᱟᱱᱟ, ᱮᱸᱰᱮ ᱥᱟᱣᱩᱱᱰ ᱵᱩᱜᱤᱛᱮ ᱦᱚᱵᱟᱣ ᱛᱮᱭᱟᱜ ᱫᱚᱨᱠᱟᱨᱟ᱾ ᱮᱸᱰᱮ ᱱᱟᱝᱟ ᱯᱟᱵᱽᱞᱤᱠ ᱠᱚ ᱟᱭᱩᱢ ᱥᱟᱱᱟᱝᱟ ᱠᱚ᱾ ᱚᱠᱚᱱ ᱮᱱᱮᱛᱮ ᱮᱸᱰᱮ ᱚᱸᱰᱚ ᱢᱚᱸᱰᱚ ᱮᱥᱚ ᱢᱟᱨᱟᱝ ᱯᱟᱨᱴᱤ ᱢᱮᱱᱟᱜᱼᱟ, ᱥᱤᱝᱜᱟᱨ᱾ ᱥᱤᱝᱜᱟᱨ ᱠᱚ ᱟᱠᱚ ᱚᱠᱚᱱ ᱥᱠᱤᱞ ᱨᱮᱠᱚ ᱫᱩᱨᱮᱝᱟ ᱛᱟᱱᱟ, ᱮᱱᱟᱣ ᱮᱥᱚ ᱢᱟᱨᱟᱝ ᱢᱟᱱᱮ ᱥᱠᱤᱞ ᱯᱟᱨᱴᱤ ᱛᱟᱱᱮ᱾ ᱡᱟᱵ ᱛᱟᱠ ᱢᱟᱱᱮ ᱥᱤᱝᱜᱟᱨ ᱠᱚᱣᱟᱜ ᱥᱩᱨ ᱵᱩᱜᱤᱛᱮ ᱠᱟ ᱛᱟᱭᱩᱣᱟ, ᱚᱸᱰᱚ ᱚᱠᱚᱱ ᱠᱚ ᱫᱩᱨᱮᱝ ᱠᱚ ᱚᱞᱮ ᱛᱟᱱᱟ, ᱮᱱᱠᱚ ᱥᱚᱵᱫ ᱨᱮᱭᱟᱜ ᱢᱟᱱᱮ ᱪᱚᱭᱚᱱ ᱵᱩᱜᱤᱛᱮ ᱠᱟ ᱦᱚᱵᱟᱣ ᱨᱮᱫᱚ ᱫᱚᱨᱥᱚᱠ ᱠᱚ ᱤᱢᱤᱱ ᱠᱟᱠᱚ ᱭᱟᱫᱤ᱾ ᱤᱱᱟᱹ ᱢᱮᱱᱛᱮ ᱥᱟᱵᱤᱱ ᱫᱩᱨᱮᱝ ᱚᱞ ᱛᱟᱱᱤᱭᱚ, ᱚᱸᱰᱚ ᱫᱩᱨᱮᱝ ᱛᱟᱱᱤᱭᱚ, ᱚᱸᱰᱚ ᱚᱠᱚᱱ ᱠᱚ ᱮᱠᱴᱨᱮᱥ, ᱮᱠᱴᱚᱨ ᱠᱚ ᱢᱮᱱᱟᱜ ᱠᱚᱣᱟ, ᱮᱱᱠᱚᱣᱟᱜ ᱦᱚᱸ ᱥᱩᱥᱩᱱ ᱠᱚ ᱡᱩᱫᱤ ᱵᱩᱜᱤᱛᱮ, ᱚᱸᱰᱚ ᱰᱨᱮᱥ ᱨᱮᱭᱟᱜ ᱦᱚᱸ ᱞᱮᱞᱮ ᱛᱮᱭᱟᱜ ᱫᱚᱨᱠᱟᱨᱟ ᱪᱮ ᱚᱠᱚᱱ ᱫᱩᱨᱮᱝ ᱨᱮ ᱚᱠᱚᱱ ᱰᱨᱮᱥ ᱵᱩᱜᱤᱛᱮ ᱦᱚᱨᱚᱭ ᱛᱮᱭᱟᱜ, ᱮᱸᱰᱮ ᱱᱟᱝ ᱫᱚᱨᱥᱚᱠ ᱠᱚᱠᱚ ᱨᱟᱥᱟᱣᱟ᱾ ᱟᱨ ᱱᱟ ᱠᱟᱡᱤ ᱞᱮᱠᱟ 10,000 ᱡᱩᱫᱤ ᱯᱚᱭᱥᱟᱧ ᱞᱟᱜᱟᱣ ᱠᱮᱫᱟ, 10,000 ᱛᱮ 15,000 ᱠᱟ ᱦᱚᱵᱟᱣ ᱨᱮᱫᱚ ᱟᱧ ᱮᱸᱰᱮ ᱫᱚ ᱞᱚᱥ ᱨᱮᱧ ᱛᱟᱭᱩᱣᱟ, ᱚᱸᱰᱚ ᱟᱨ ᱯᱟᱨᱮᱭᱟ ᱵᱩᱜᱤᱱ ᱫᱩᱨᱮᱝ ᱠᱚ ᱠᱟᱧ ᱵᱟᱹᱭ ᱫᱤᱭᱮ᱾ ᱮᱱᱫᱚ ᱯᱨᱚᱰᱭᱩᱥᱟᱨ ᱦᱚᱸ ᱮᱥᱚ ᱢᱟᱨᱟᱝ ᱡᱤᱢᱢᱮᱫᱟᱨᱤ ᱛᱟᱱᱟ ᱪᱮ ᱟᱧ ᱵᱩᱜᱤᱛᱮ ᱵᱩᱜᱤᱱ ᱮᱱᱠᱟᱱ ᱠᱟᱞᱟᱠᱟᱨ ᱠᱚᱧ ᱱᱟᱢ ᱠᱚ ᱪᱟ, ᱚᱠᱚᱱ ᱠᱚ ᱱᱮᱱ ᱫᱩᱨᱮᱝ ᱞᱚ ᱛᱮᱠᱚ ᱯᱷᱤᱴ ᱠᱚ, ᱢᱟᱱᱮ ᱯᱷᱤᱴ ᱢᱮᱱᱟᱜ ᱠᱚᱣᱟ᱾ ᱮᱸᱰᱮ ᱱᱟᱝᱟ ᱠᱤ ᱠᱟᱜᱮ ᱟᱧ ᱫᱩᱨᱮᱝ ᱱᱤᱱᱟ ᱛᱟᱱᱟ, ᱚᱸᱰᱚ ᱤᱱᱤ ᱮᱴᱟᱜ ᱞᱮᱠᱟ ᱥᱩᱥᱩᱱ ᱛᱟᱱᱟ ᱪᱤ ᱫᱩᱨᱮᱝ ᱛᱟᱱᱟ᱾ ᱮᱱᱫᱟ ᱫᱚ ᱢᱟᱱᱮ ᱫᱩᱨᱮᱝ ᱨᱮᱭᱟᱜ ᱡᱟᱱ ᱢᱚᱛᱞᱚᱵ ᱠᱟ ᱛᱟᱹᱭ᱾ ᱵᱩᱜᱤᱱ ᱵᱩᱜᱤᱱ ᱫᱩᱨᱮᱝ ᱞᱚ ᱛᱮ ᱵᱩᱜᱤᱱ ᱠᱟᱞᱟᱠᱟᱨ ᱟᱹᱜᱩᱭ ᱵᱚᱦᱩᱛ ᱡᱚᱨᱩᱨᱤ ᱛᱟᱱᱮ, ᱮᱱᱫᱟ ᱱᱟᱝᱟ ᱯᱨᱚᱰᱭᱩᱥᱟᱨ ᱟᱜ ᱯᱨᱚᱯᱷᱤᱴ ᱦᱚᱵᱟᱣᱟ, ᱵᱟᱝ ᱫᱚ ᱞᱚᱥ ᱜᱮ ᱦᱚᱵᱟᱣᱟ᱾ ᱮᱠᱟᱞ ᱟᱹᱰᱤ ᱱᱟᱯᱟᱭ ᱠᱟᱛᱷᱟ ᱠᱟᱱ ᱜᱮᱭᱟ᱾ ᱥᱚᱵ ᱠᱷᱚᱱ ᱢᱟᱨᱟᱝ ᱠᱟᱛᱷᱟ, ᱡᱩᱫᱤ ᱱᱤᱛᱚᱜ ᱡᱟᱦᱟᱸ ᱛᱤᱱᱟᱹᱜ ᱜᱮ ᱮᱠᱴᱚᱨ ᱮᱠᱴᱨᱮᱥ ᱢᱟ ᱢᱮᱱᱟᱜ ᱠᱟᱜ ᱠᱚᱜᱮ, ᱩᱱᱠᱩ ᱠᱚ ᱠᱩᱨᱩᱢᱩᱴᱩᱭᱮᱫ ᱠᱟᱱ ᱜᱮᱭᱟ, ᱰᱟᱭᱨᱮᱠᱴᱚᱨ ᱦᱚᱸ ᱢᱮᱱᱟᱜ ᱠᱟᱜ ᱠᱚᱣᱟ, ᱥᱟᱯᱲᱟᱣᱮᱫ ᱠᱟᱱ ᱜᱮᱭᱟ ᱠᱚ, ᱨᱟᱭᱴᱟᱨ ᱦᱚᱸ ᱢᱮᱱᱟᱜ ᱠᱟᱜ ᱠᱚᱣᱟ, ᱩᱱᱠᱩ ᱱᱟᱣᱟ ᱱᱟᱣᱟ ᱠᱟᱹᱦᱱᱤ ᱪᱮᱛᱟᱱ ᱨᱮᱠᱚ ᱯᱷᱳᱠᱟᱥᱮᱫ ᱠᱟᱱ ᱜᱮᱭᱟ᱾ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱵᱚ ᱵᱚᱱ ᱧᱮᱞᱮᱫ ᱠᱟᱱᱟ ᱤᱱᱰᱟᱥᱴᱨᱤ, ᱟᱹᱫᱤᱵᱟᱹᱥᱤ ᱤᱱᱰᱟᱥᱴᱨᱤ ᱨᱮ ᱢᱤᱫᱴᱟᱝ ᱡᱤᱱᱤᱥ ᱢᱮᱱᱟᱜ ᱠᱟᱫᱟ ᱡᱮ ᱢᱤᱫᱴᱟᱝ ᱮᱠᱛᱟ ᱢᱮᱱᱟᱜ ᱠᱟᱫᱟ᱾ ᱮᱠᱛᱟ ᱨᱮᱭᱟᱜ ᱥᱟᱶ ᱥᱟᱶᱛᱮ ᱡᱩᱫᱤ ᱢᱮᱱ ᱜᱟᱱᱚᱜᱼᱟ, ᱱᱚᱣᱟ ᱮᱠᱛᱟ ᱨᱮᱭᱟᱜ ᱱᱚᱣᱟ ᱢᱤᱥᱟᱞ ᱦᱚᱸ ᱱᱚᱣᱟ ᱢᱮᱱᱟᱜ ᱠᱟᱫᱟ ᱡᱮ ᱦᱚᱲ ᱴᱷᱮᱱ ᱱᱟᱯᱟᱭ ᱢᱤᱫᱴᱟᱝ ᱥᱟᱸᱫᱮᱥ ᱦᱚᱸᱠᱚ ᱠᱩᱞᱮᱫ ᱠᱟᱱᱟ᱾ ᱟᱫᱚ ᱜᱚᱢᱠᱮ, ᱧᱮᱞ ᱧᱟᱢᱚᱜ ᱠᱟᱱᱟ ᱡᱮ ᱢᱤᱫᱴᱟᱝ ᱯᱷᱤᱞᱢ ᱦᱚᱛᱮᱡ ᱛᱮ ᱥᱚᱢᱟᱡᱽ ᱨᱮᱭᱟᱜ ᱟᱹᱰᱤᱜᱟᱱ ᱱᱚᱝᱠᱟᱱ ᱠᱟᱛᱷᱟ ᱪᱮᱛᱟᱱ ᱨᱮ ᱱᱟᱦᱟᱜ ᱮᱴᱠᱮᱴᱚᱬᱮ ᱥᱤᱨᱡᱟᱹᱜ ᱠᱟᱱᱟ᱾ ᱛᱚ ᱚᱱᱟ ᱠᱚ ᱪᱮᱫ ᱞᱮᱠᱟᱛᱮ ᱥᱟᱺᱜᱤᱧ ᱫᱟᱲᱮᱭᱟᱜᱼᱟ ᱠᱚ, ᱢᱤᱫᱴᱟᱝ ᱯᱷᱤᱞᱢ ᱦᱚᱛᱮᱡ ᱛᱮ ᱪᱮᱫ ᱞᱮᱠᱟ ᱯᱞᱟᱴᱯᱷᱚᱨᱢ ᱵᱚᱱ ᱛᱮᱭᱟᱨ ᱫᱟᱲᱮᱭᱟᱜᱼᱟ ᱜᱚᱢᱠᱮ? ᱦᱟᱸ, ᱥᱟᱢᱟᱡᱤᱠ ᱯᱷᱤᱞᱢ ᱵᱟᱭ ᱫᱚᱨᱠᱟᱨ ᱠᱟᱱᱟ᱾ ᱥᱟᱢᱟᱡᱤᱠ ᱱᱟ ᱪᱮᱫ ᱞᱮᱠᱟ ᱡᱨᱟᱭᱤᱢ ᱯᱟᱨᱛᱟ, ᱥᱤᱠᱪᱷᱟ, ᱱᱤᱱᱟ ᱟᱵᱚ ᱥᱚᱢᱟᱡᱽ ᱨᱮ ᱮᱥᱩ ᱡᱟᱹᱨᱩᱨᱤ ᱛᱟᱱᱮ, ᱪᱮ ᱱᱟ ᱞᱮᱞᱮᱠ ᱱᱟ ᱟᱵᱚ ᱦᱟᱛᱩ ᱦᱟᱛᱩ ᱨᱮ, ᱪᱮ ᱟᱹᱫᱤᱵᱟᱹᱥᱤ ᱥᱚᱢᱟᱡᱽ ᱨᱮ, ᱢᱟᱱᱮ, ᱦᱟᱬᱤᱭᱟ, ᱢᱟᱱᱮ, ᱰᱤᱮᱱ, ᱚᱸᱰᱚ ᱨᱟᱥᱤ, ᱱᱤᱱᱟ ᱟᱵᱚ ᱵᱚᱸᱜᱟ ᱨᱮᱭᱟᱜ ᱡᱤᱱᱤᱥ ᱛᱟᱱᱮ, ᱱᱤᱱᱟ ᱵᱚᱸᱜᱟ ᱞᱮᱠᱟᱛᱮ ᱵᱚ ᱤᱥᱛᱮᱢᱟᱞ ᱨᱮᱫᱚ ᱴᱷᱤᱠ ᱜᱮ ᱦᱩᱣᱟ, ᱱᱟ ᱞᱮᱞᱮᱠ ᱱᱟ ᱟᱵᱚ ᱱᱟᱥᱟ ᱯᱟᱱ ᱯᱩᱨᱮ ᱦᱩᱣᱟ ᱛᱟᱱᱟ, ᱚᱸᱰᱚ ᱟᱱᱫᱷᱵᱤᱥᱣᱟᱥ ᱯᱩᱨᱮ ᱵᱟᱲᱟᱣ ᱛᱟᱱᱟ, ᱮᱱ ᱞᱚ ᱛᱮ ᱰᱟᱭᱤᱱ ᱯᱨᱚᱛᱷᱟ ᱮᱥᱩ ᱯᱩᱨᱮ ᱞᱮᱞᱚ ᱛᱟᱱᱟ, ᱪᱮ ᱤᱱᱤ ᱱᱮᱠᱟ ᱛᱟᱱᱟ, ᱮᱱ ᱱᱮᱠᱟ ᱯᱟᱨᱴᱤ ᱛᱟᱛᱟ ᱟᱧᱟ ᱯᱟᱨᱴᱤ ᱠᱟ ᱦᱩᱣᱟ ᱛᱟᱱᱟ᱾ ᱫᱚ ᱱᱤᱱᱟ ᱰᱟᱭᱤᱱ ᱯᱨᱚᱛᱷᱟ, ᱟᱱᱫᱷᱵᱤᱥᱣᱟᱥ, ᱟᱥᱤᱠᱪᱷᱟ ᱠᱟᱨᱚᱱ ᱛᱮ ᱮᱥᱩ ᱯᱩᱨᱮ ᱟᱵᱚ ᱥᱚᱢᱟᱡᱽ ᱨᱮ ᱯᱤᱪᱷᱲᱟᱯᱟᱱ ᱨᱮᱭᱟᱜ ᱠᱟᱨᱚᱱ ᱦᱩᱡᱩᱜ ᱛᱟᱱᱮ᱾ ᱛᱚ ᱱᱮᱠᱟᱱ ᱡᱤᱱᱤᱥ ᱠᱚ ᱥᱟᱢᱟᱡᱤᱠ ᱯᱷᱤᱞᱢ ᱵᱟᱭ ᱠᱮᱛᱮ ᱱᱟ ᱩᱫᱩᱜ ᱛᱮᱭᱟᱜ ᱫᱚᱨᱠᱟᱨᱟ᱾ ᱱᱟ ᱡᱮᱱᱟᱨᱮᱥᱚᱱ ᱮᱥᱩ ᱟᱭᱟᱨ ᱯᱟᱥ ᱥᱮᱥᱚᱱ ᱭᱟᱱᱟ, ᱤᱱᱟ ᱢᱮᱱᱛᱮ ᱟᱭᱨᱟ ᱡᱟᱢᱟᱱᱟ ᱞᱮᱠᱟ ᱫᱚ ᱠᱟ ᱜᱮ᱾ ᱱᱤᱱᱟ ᱫᱚ ᱮᱥ ᱢᱟᱨᱟᱝ, ᱢᱟᱱᱮ ᱡᱮᱱᱟᱨᱮᱥᱚᱱ ᱟᱭᱟᱨ ᱯᱟᱥ ᱥᱮᱥᱚᱱ ᱭᱟᱱᱟ᱾ ᱤᱱᱟ ᱢᱮᱱᱛᱮ ᱱᱟ ᱟᱭᱟᱨ ᱠᱟᱢ ᱥᱮ ᱠᱟᱢ ᱚᱠᱚᱱ ᱠᱚ ᱡᱩᱛᱟ ᱪᱟᱯᱯᱟᱞ ᱠᱟᱠᱚ ᱛᱩᱥᱤᱝ ᱛᱟᱱ ᱦᱚᱲ ᱠᱚ ᱠᱟᱢ ᱥᱮ ᱠᱟᱢ ᱱᱟ ᱡᱩᱛᱟ ᱪᱟᱯᱯᱟᱞ ᱠᱚ ᱛᱩᱥᱤᱝ ᱮᱱ ᱛᱟᱱᱟ, ᱟᱨ ᱴᱤᱵᱷᱤ ᱱᱮᱞ ᱠᱟᱠᱚ ᱱᱮᱞ ᱛᱟᱱ ᱠᱚ ᱱᱟ ᱴᱤᱵᱷᱤ ᱠᱚ ᱱᱮᱞ ᱛᱟᱱᱟ᱾ ᱚᱸᱰᱚ ᱱᱟ ᱵᱚ, ᱱᱟ ᱪᱮᱫ ᱞᱮᱠᱟ ᱟᱹᱞᱤᱧ ᱡᱟᱜᱟᱨ ᱛᱟᱱ ᱞᱮᱠᱟ ᱟᱵᱮᱱ ᱮᱴᱟᱜ ᱫᱤᱥᱚᱢ ᱨᱮ ᱢᱮᱱᱟᱜ ᱵᱮᱱᱟ, ᱟᱹᱞᱤᱧ ᱮᱴᱟᱜ ᱫᱤᱥᱚᱢ ᱨᱮ᱾ ᱮᱱᱫᱚ ᱱᱟ ᱟᱵᱚ ᱢᱳᱵᱟᱭᱤᱞ ᱛᱮᱫᱚ ᱵᱚ ᱡᱟᱜᱟᱨ ᱛᱟᱱᱟ, ᱴᱤᱵᱷᱤ ᱪᱮᱱᱮᱞ ᱢᱟᱫᱷᱭᱚᱢ ᱛᱮᱵᱚ ᱡᱟᱜᱟᱨ ᱛᱟᱱᱟ᱾ ᱛᱚ ᱡᱮᱱᱟᱨᱮᱥᱚᱱ ᱮᱥᱩ ᱟᱭᱟᱨ ᱯᱟᱥ ᱥᱮᱥᱚᱱ ᱭᱟᱱᱟ᱾ ᱮᱱᱫᱚ ᱱᱟ ᱫᱚ ᱮᱱ ᱞᱮᱠᱟ ᱛᱮᱜᱮ ᱟᱵᱚ ᱯᱚᱨᱚᱢᱯᱚᱨᱟ ᱵᱟᱪᱟᱣ ᱛᱮᱭᱟ ᱚᱸᱰᱮ ᱟᱨᱯᱟ ᱱᱟ ᱚᱠᱚᱱ ᱡᱮᱱᱟᱨᱮᱥᱚᱱ ᱥᱮᱥᱟᱱ ᱛᱟᱱᱟ, ᱮᱱ ᱡᱮᱱᱟᱨᱮᱥᱚᱱ ᱞᱚ ᱛᱮ ᱢᱤᱫ ᱠᱤᱱᱮ ᱛᱮ ᱯᱟᱭᱴᱤ ᱛᱮᱭᱟ ᱫᱚᱨᱠᱟᱨᱟ᱾ ᱮᱱ ᱫᱚ ᱱᱟᱝ ᱟᱵᱚ ᱥᱚᱢᱟᱡᱽ ᱨᱮ ᱥᱚᱝᱥᱠᱨᱤᱛᱤ ᱚᱸᱰᱮ ᱵᱷᱟᱥᱟ ᱚᱸᱰᱮ ᱫᱷᱚᱨᱚᱢ ᱵᱟᱪᱟᱣᱟ, ᱵᱟᱝ ᱨᱮᱫᱚ ᱮᱱᱮ ᱠᱟ ᱵᱟᱪᱟᱣ ᱫᱟᱲᱮᱭᱟᱜᱼᱟ᱾ ᱱᱟ ᱥᱚᱝᱥᱠᱨᱤᱛᱤ ᱟᱭᱨᱟ ᱢᱩᱱᱩ ᱥᱚᱢᱚᱭ ᱨᱮ ᱟᱯᱱᱟ ᱥᱚᱝᱥᱠᱨᱤᱛᱤ ᱛᱟᱦᱮᱸ ᱠᱟᱱᱟ, ᱱᱟ ᱡᱮᱱᱟᱨᱮᱥᱚᱱ ᱦᱤᱥᱟᱹᱵ ᱛᱮ ᱵᱟᱪᱟᱣ ᱛᱮᱭᱟ ᱵᱚᱦᱩᱛ ᱡᱟᱹᱨᱩᱨᱤ ᱛᱟᱱᱟ᱾ ᱵᱟᱝ ᱛᱚ ᱟᱱᱫᱷᱵᱤᱥᱣᱟᱥ, ᱥᱤᱠᱪᱷᱟ, ᱟᱥᱤᱠᱪᱷᱟ, ᱢᱟᱱᱮ ᱤᱱᱟ ᱛᱮᱜᱮ ᱵᱚ ᱩᱞᱡᱷᱟᱣ ᱠᱟᱱᱟ, ᱚᱸᱰᱮ ᱠᱟᱵᱚ ᱯᱟᱭᱴᱤ ᱛᱮᱜᱮ᱾ ᱤᱱᱟ ᱢᱮᱱᱛᱮ ᱱᱟ ᱡᱮᱱᱟᱨᱮᱥᱚᱱ ᱦᱤᱥᱟᱹᱵ ᱛᱮ ᱟᱵᱚ ᱯᱟᱭᱴᱤ ᱛᱮᱭᱟ ᱵᱚᱦᱩᱛ ᱡᱟᱹᱨᱩᱨᱤ ᱠᱟᱱᱟ᱾ ᱮᱠᱟᱞ ᱟᱹᱰᱤ ᱱᱟᱯᱟᱭ ᱠᱟᱱᱟ᱾ ᱱᱟᱣᱟ ᱡᱮᱱᱟᱨᱮᱥᱚᱱ ᱢᱩᱫᱽᱨᱮ ᱱᱚᱣᱟ ᱜᱟᱞᱚᱪ ᱦᱩᱭᱩᱜ ᱞᱟᱹᱠᱛᱤ ᱠᱟᱱ ᱜᱮᱭᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱛᱮᱦᱮᱧ ᱡᱩᱫᱤ ᱟᱹᱫᱤᱵᱟᱹᱥᱤ ᱢᱩᱫᱽ ᱨᱮᱜᱮ ᱚᱱᱠᱟᱱ ᱦᱩᱞᱜᱟᱹᱨᱤᱭᱟᱹ ᱠᱚ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱱᱤᱛᱚᱜ ᱫᱤᱥᱚᱢ ᱨᱮᱭᱟᱜ ᱢᱮᱱ ᱜᱟᱱᱚᱜᱼᱟ, ᱱᱚᱣᱟ ᱫᱤᱥᱚᱢ ᱡᱟᱦᱟᱸ ᱯᱷᱩᱨᱜᱟᱹᱞᱚᱜ ᱨᱮᱭᱟᱜ ᱡᱟᱦᱟᱸ ᱞᱟᱹᱲᱦᱟᱹᱭ ᱠᱚ ᱞᱟᱹᱲᱦᱟᱹᱭ ᱠᱟᱜᱼᱟ, ᱩᱱᱠᱩ ᱠᱚᱣᱟᱜ ᱢᱟᱭᱟᱝ ᱦᱚᱸ ᱟᱵᱚᱣᱟᱜ ᱦᱚᱲᱢᱚ ᱨᱮᱜᱮ ᱢᱮᱱᱟᱜ ᱟᱠᱟᱫᱟ᱾ ᱟᱫᱚ ᱢᱮᱱᱠᱷᱟᱱ ᱜᱚᱢᱠᱮ, ᱱᱤᱛᱚᱜ ᱡᱟᱦᱟᱸ ᱞᱮᱠᱟᱱᱟᱜ ᱯᱷᱤᱞᱢ ᱠᱚ ᱥᱟᱯᱲᱟᱜ ᱠᱟᱱᱟ, ᱯᱷᱤᱞᱢ ᱠᱚ ᱦᱚᱲ ᱠᱚ ᱧᱮᱞᱮᱫ ᱠᱟᱱᱟ, ᱦᱚᱲ ᱠᱚ ᱮᱱᱴᱟᱨᱴᱮᱱᱢᱮᱱᱴᱚᱜ ᱠᱟᱱᱟ᱾ ᱟᱫᱚ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱢᱤᱫᱴᱟᱝ ᱯᱷᱤᱞᱢ ᱡᱩᱫᱤ ᱛᱮᱭᱟᱨᱚᱜ ᱠᱟᱱᱟ, ᱛᱚ ᱢᱤᱫᱴᱟᱝ ᱯᱷᱤᱞᱢ ᱛᱮᱭᱟᱨ ᱠᱟᱛᱮ ᱡᱩᱫᱤ 10 ᱞᱟᱠᱷ, 20 ᱞᱟᱠᱷ, 50 ᱞᱟᱠᱷ ᱴᱟᱠᱟ ᱛᱮ ᱯᱷᱤᱞᱢ ᱢᱤᱫᱴᱟᱝ ᱛᱮᱭᱟᱨᱚᱜ ᱠᱟᱱᱟ, ᱯᱷᱤᱞᱢ ᱛᱮᱭᱟᱨ ᱠᱟᱛᱮ ᱡᱟᱦᱟᱸ ᱢᱟᱨᱠᱮᱴᱤᱝ ᱨᱮᱭᱟᱜ ᱵᱮᱵᱚᱥᱛᱷᱟ ᱡᱟᱦᱟᱸ ᱢᱮᱱᱟᱜ ᱟᱠᱟᱫᱟ, ᱚᱱᱟ ᱵᱚ ᱟᱹᱰᱤ ᱵᱟᱹᱲᱤᱡ ᱢᱮᱱᱟᱜ ᱟᱠᱟᱫᱟ, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ᱾ ᱟᱫᱚ ᱟᱢ ᱮᱡ ᱮ ᱯᱨᱚᱰᱭᱩᱥᱟᱨ ᱞᱮᱠᱟᱛᱮ ᱪᱮᱫ ᱞᱮᱠᱟᱱᱟᱜ ᱢᱟᱨᱠᱮᱴᱤᱝ ᱟᱢᱮᱢ ᱯᱞᱟᱱᱤᱝ ᱟᱠᱟᱫᱼᱟ, ᱥᱮ ᱪᱮᱫ ᱞᱮᱠᱟᱱᱟᱜ ᱢᱟᱨᱠᱮᱴᱤᱝ ᱫᱟᱨᱟᱭ ᱠᱟᱱ ᱫᱤᱱ ᱨᱮ ᱟᱢᱮᱢ ᱠᱚᱨᱟᱣ ᱨᱮᱭᱟᱜ ᱤᱪᱪᱷᱟᱹ ᱢᱮᱱᱟᱢᱟ ᱜᱚᱢᱠᱮ? ᱱᱟ ᱟᱵᱚ ᱥᱤᱰᱤ ᱨᱮᱭᱟᱜ ᱡᱟᱢᱟᱱᱟ ᱪᱟᱵᱟᱭᱮᱱᱟ᱾ ᱟᱨ ᱛᱟᱦᱮᱸ ᱠᱟᱱᱟ ᱪᱮ ᱥᱤᱰᱤ ᱟᱠᱷᱨᱤᱧ ᱠᱮᱫ ᱨᱮᱦᱚᱸ ᱟᱞᱟᱜᱽ ᱟᱞᱟᱜᱽ ᱦᱳᱞᱥᱮᱞᱟᱨ ᱠᱚ ᱛᱟᱨ ᱟᱵᱚ ᱮᱢᱮ ᱛᱟᱦᱮᱸ ᱠᱟᱱᱟ᱾ ᱮᱱᱫᱚ ᱱᱟ ᱫᱚ ᱥᱤᱰᱤ ᱨᱮᱭᱟᱜ ᱡᱟᱢᱟᱱᱟ ᱫᱚ ᱪᱟᱵᱟᱭᱮᱱᱟ᱾ ᱱᱟ ᱤᱭᱩᱴᱤᱭᱩᱵ ᱨᱮᱭᱟᱜ ᱪᱮᱱᱮᱞ ᱪᱟᱞᱟᱣ ᱠᱟᱱᱟ᱾ ᱚᱸᱰᱮ ᱤᱭᱩᱴᱤᱭᱩᱵ ᱞᱚ ᱛᱮᱜᱮ ᱟᱵᱚ ᱪᱤᱢᱤᱱ ᱟᱵᱚ ᱯᱟᱵᱽᱞᱤᱠ ᱠᱚ ᱧᱮᱞᱮ ᱛᱟᱦᱮᱱᱟ, ᱪᱤᱢᱤᱱ ᱥᱟᱵᱥᱠᱨᱟᱭᱤᱵ ᱛᱟᱦᱮᱱᱟ ᱠᱚ, ᱥᱮᱭᱟᱨ ᱛᱟᱦᱮᱱᱟ ᱠᱚ, ᱮᱱ ᱦᱤᱥᱟᱹᱵ ᱛᱮ ᱟᱵᱚ ᱤᱱᱠᱟᱢ ᱮᱱᱛᱟ ᱛᱮ ᱦᱤᱡᱩᱜ ᱛᱟᱦᱮᱱᱟ᱾ ᱮᱱᱫᱚ ᱱᱮᱱ ᱨᱮ ᱪᱤᱢᱤᱱ ᱯᱨᱚᱰᱭᱩᱥᱟᱨ ᱠᱚ ᱢᱮᱱᱟᱜᱼᱟ ᱠᱚ, ᱮᱠ ᱯᱞᱟᱱᱤᱝ ᱠᱮ ᱛᱟᱦᱮᱛ ᱤᱱᱟ ᱯᱟᱨᱴᱤ ᱦᱚᱵᱟᱣ ᱛᱮᱭᱟᱜ ᱫᱚᱨᱠᱟᱨᱟ ᱪᱮ᱾ ᱮᱠᱟᱞ, ᱡᱟᱦᱟᱸ ᱞᱮᱠᱟ ᱜᱚᱢᱠᱮ ᱞᱟᱹᱭᱫᱟ, ᱡᱟᱦᱟᱸ ᱞᱮᱠᱟ ᱢᱮᱱ ᱜᱟᱱᱚᱜᱼᱟ, ᱢᱤᱫᱴᱟᱝ ᱯᱷᱤᱞᱢ ᱥᱟᱯᱲᱟᱣ ᱞᱟᱹᱜᱤᱫ ᱛᱮ ᱡᱟᱦᱟᱸ ᱛᱤᱱᱟᱹᱜ ᱜᱮ ᱠᱩᱨᱩᱢᱩᱴᱩ ᱦᱩᱭᱩᱜ ᱠᱟᱱᱟ ᱥᱮ ᱡᱟᱦᱟᱸ ᱛᱤᱱᱟᱹᱜ ᱜᱮ ᱱᱤᱛᱚᱜ ᱧᱮᱞᱚᱜ ᱠᱟᱱᱟ ᱡᱮ ᱯᱨᱚᱰᱭᱩᱥᱟᱨ ᱠᱚᱣᱟᱜ ᱟᱹᱰᱤ ᱢᱟᱨᱟᱝ ᱮᱱᱮᱢ ᱢᱮᱱᱟᱜ ᱟᱠᱟᱫᱟ᱾ ᱪᱮᱫᱟᱜ ᱥᱮ ᱢᱤᱫᱴᱟᱝ ᱯᱷᱤᱞᱢ ᱤᱱᱰᱟᱥᱴᱨᱤ ᱛᱤᱸᱜᱩᱭ ᱞᱟᱹᱜᱤᱫ ᱛᱮ ᱯᱨᱚᱰᱭᱩᱥᱟᱨ ᱠᱚᱣᱟᱜ ᱟᱹᱰᱤ ᱢᱟᱨᱟᱝ ᱮᱱᱮᱢ ᱢᱮᱱᱟᱜ ᱟᱠᱟᱫᱟ᱾ ᱪᱮᱫᱟᱜ ᱥᱮ ᱡᱩᱫᱤ ᱯᱨᱚᱰᱭᱩᱥᱟᱨ ᱚᱱᱟᱨᱮ ᱴᱟᱠᱟ ᱠᱚ ᱤᱱᱵᱷᱮᱥᱴ ᱮᱫ ᱠᱟᱱᱟ, ᱮᱸᱰᱮᱠᱷᱟᱱ ᱧᱮᱞ ᱧᱟᱢᱚᱜ ᱠᱟᱱᱟ ᱡᱮ ᱚᱱᱟ ᱯᱷᱤᱞᱢ ᱪᱮᱠᱟ ᱢᱟᱨᱠᱮᱴᱤᱝ ᱥᱚᱵ ᱠᱷᱚᱱ ᱢᱟᱨᱟᱝ ᱫᱚ ᱯᱨᱚᱰᱭᱩᱥᱟᱨ ᱠᱚᱣᱟᱜ ᱠᱟᱱᱟ᱾ ᱪᱮᱫᱟᱜ ᱥᱮ ᱩᱱᱠᱩ ᱟᱠᱚ ᱠᱚ ᱧᱮᱞ ᱮᱫᱟ ᱡᱮ ᱱᱚᱣᱟ ᱤᱱᱰᱟᱥᱴᱨᱤ ᱨᱮ ᱟᱠᱚ ᱴᱟᱠᱟ ᱠᱚ ᱞᱟᱜᱟᱣ ᱞᱮᱠᱷᱟᱱ ᱪᱤᱠᱟᱛᱮ ᱚᱱᱟ ᱴᱟᱠᱟ ᱨᱤᱠᱚᱵᱷᱟᱨᱚᱜᱼᱟ, ᱪᱤᱠᱟᱛᱮ ᱟᱠᱚ ᱠᱚ ᱚᱱᱟ ᱠᱷᱚᱱ ᱡᱟᱹᱥᱛᱤ ᱠᱚ ᱠᱟᱢᱟᱣ ᱫᱟᱲᱮᱭᱟᱜᱼᱟ, ᱱᱚᱣᱟ ᱢᱤᱫᱴᱟᱝ ᱟᱹᱰᱤ ᱢᱟᱨᱟᱝ ᱪᱩᱱᱚᱣᱛᱤ ᱨᱮᱭᱟᱜ ᱧᱮᱞ ᱧᱟᱢᱚᱜ ᱠᱟᱱᱟ᱾ ᱪᱮᱫᱟᱜ ᱥᱮ ᱱᱟᱦᱟᱜ ᱡᱩᱜᱽ ᱨᱮ ᱡᱩᱫᱤ ᱧᱮᱞ ᱜᱟᱱᱚᱜ ᱠᱷᱟᱱ, ᱞᱟᱦᱟ ᱫᱚ ᱥᱤᱰᱤ ᱠᱮᱥᱮᱴ ᱠᱚ ᱛᱟᱦᱮᱸ ᱠᱟᱱᱟ, ᱥᱤᱰᱤ ᱠᱮᱥᱮᱴ ᱟᱹᱠᱷᱨᱤᱧᱚᱜ ᱠᱟᱱ ᱛᱟᱦᱮᱱᱟ, ᱟᱹᱠᱷᱨᱤᱧ ᱠᱟᱛᱮ ᱦᱚᱲ ᱠᱚ ᱮᱱᱴᱟᱨᱴᱮᱱᱢᱮᱱᱴ ᱠᱟᱱ ᱛᱟᱦᱮᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱱᱤᱛᱚᱜ ᱢᱤᱫᱴᱟᱝ ᱤᱭᱩᱴᱤᱭᱩᱵᱽ ᱦᱮᱡ ᱮᱱᱟ, ᱤᱭᱩᱴᱤᱭᱩᱵᱽ ᱥᱟᱶ ᱥᱟᱶᱛᱮ ᱱᱤᱛᱚᱜ ᱤᱱᱴᱟᱨᱱᱮᱴ ᱨᱮᱭᱟᱜ ᱡᱟᱢᱟᱱᱟ ᱦᱮᱡ ᱮᱱᱟ᱾ ᱟᱫᱚ ᱱᱚᱣᱟ ᱢᱤᱫᱴᱟᱝ ᱯᱷᱤᱞᱢ ᱡᱩᱫᱤ ᱛᱮᱭᱟᱨᱚᱜ ᱠᱟᱱᱟ, ᱦᱚᱲ ᱫᱚᱠᱚ ᱠᱷᱚᱡᱚᱜ ᱠᱟᱱᱟ ᱡᱮ ᱵᱟᱝ, ᱤᱧᱟᱹᱜ ᱢᱳᱵᱟᱭᱤᱞ ᱨᱮᱜᱮ ᱤᱧ ᱦᱤᱡᱩᱜ ᱢᱟ, ᱤᱧᱟᱹᱜ ᱢᱳᱵᱟᱭᱤᱞ ᱤᱧ ᱧᱮᱞ ᱢᱟ, ᱤᱧ ᱴᱷᱮᱱ ᱩᱱᱟᱹᱜ ᱚᱠᱛᱚ ᱵᱟᱹᱱᱩᱜ ᱠᱟᱫᱟ᱾ ᱢᱮᱱᱠᱷᱟᱱ ᱢᱤᱫᱴᱟᱝ ᱤᱱᱰᱟᱥᱴᱨᱤ ᱞᱟᱹᱜᱤᱫ ᱛᱮ ᱡᱩᱫᱤ ᱱᱚᱝᱠᱟᱱ ᱤᱱᱰᱟᱥᱴᱨᱤ ᱞᱟᱹᱜᱤᱫ ᱛᱮ ᱡᱩᱫᱤ ᱠᱮᱴᱮᱡ ᱛᱤᱸᱜᱩ ᱢᱟᱪᱷᱟ ᱡᱩᱫᱤ ᱯᱞᱟᱱᱤᱝ ᱦᱩᱭᱩᱜ ᱠᱟᱱᱟ, ᱮᱸᱰᱮᱠᱷᱟᱱ ᱱᱚᱣᱟ ᱥᱟᱱᱟᱢ ᱦᱚᱲ ᱜᱮ ᱩᱭᱦᱟᱹᱨ ᱞᱟᱹᱠᱛᱤ ᱠᱟᱱᱟ᱾ ᱡᱩᱫᱤ ᱢᱮᱱ ᱜᱟᱱᱚᱜᱼᱟ, ᱢᱤᱫᱴᱟᱝ ᱯᱨᱚᱰᱭᱩᱥᱟᱨ ᱡᱩᱫᱤ ᱚᱱᱟ ᱴᱟᱠᱟ ᱤᱱᱵᱷᱮᱥᱴ ᱠᱟᱱᱟ ᱠᱷᱟᱱ, ᱡᱟᱦᱟᱸ ᱛᱤᱱᱟᱹᱜ ᱜᱮ ᱮᱠᱴᱚᱨ, ᱮᱠᱴᱨᱮᱥ, ᱰᱟᱭᱨᱮᱠᱴᱚᱨ ᱢᱮᱱᱟᱜ ᱠᱟᱜ ᱠᱚᱣᱟ, ᱱᱩᱠᱩ ᱠᱚᱣᱟᱜ ᱮᱠᱟᱞ ᱜᱮ ᱱᱚᱣᱟ ᱨᱮ ᱮᱱᱮᱢ ᱢᱮᱱᱟᱜ ᱠᱟᱜᱼᱟ᱾ ᱱᱩᱠᱩ ᱠᱚᱦᱚᱸ ᱠᱩᱨᱩᱢᱩᱴᱩ ᱞᱟᱹᱠᱛᱤ ᱠᱟᱱᱟ ᱡᱮ ᱵᱟᱝ, ᱢᱤᱫᱴᱟᱝ ᱯᱨᱚᱰᱭᱩᱥᱟᱨ ᱡᱩᱫᱤ ᱛᱮᱦᱮᱧ ᱡᱩᱫᱤ 10 ᱞᱟᱠᱷ, 20 ᱞᱟᱠᱷ, 50 ᱞᱟᱠᱷ ᱴᱟᱠᱟ ᱤᱱᱵᱷᱮᱥᱴ ᱠᱟᱫᱟᱭ, ᱮᱸᱰᱮᱠᱷᱟᱱ ᱫᱟᱨᱟᱭ ᱠᱟᱱ ᱫᱤᱱ ᱨᱮ ᱟᱨ ᱡᱟᱹᱥᱛᱤ ᱤᱱᱵᱷᱮᱥᱴ ᱫᱟᱲᱮᱭᱟᱜᱼᱟ᱾ ᱚᱱᱟ ᱞᱟᱹᱜᱤᱫ ᱛᱮ ᱮᱠᱴᱚᱨ ᱠᱚᱣᱟᱜ ᱦᱚᱸ ᱟᱨ ᱥᱟᱶᱛᱮ ᱰᱟᱭᱨᱮᱠᱴᱚᱨ ᱠᱚᱣᱟᱜ ᱦᱚᱸ ᱟᱹᱰᱤ ᱢᱟᱨᱟᱝ ᱱᱚᱣᱟ ᱨᱮ ᱵᱷᱩᱢᱤᱠᱟ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱩᱱᱠᱩ ᱠᱚ ᱠᱷᱟᱴᱟᱜᱼᱟ, ᱮᱸᱰᱮᱠᱷᱟᱱ ᱜᱮ ᱫᱟᱨᱟᱭ ᱠᱟᱱ ᱫᱤᱱ ᱨᱮ ᱤᱱᱰᱟᱥᱴᱨᱤ ᱜᱨᱳᱜᱼᱟ᱾ ᱤᱧ ᱜᱚᱢᱠᱮ ᱴᱷᱮᱱ ᱪᱟᱞᱟᱜᱼᱟ᱾ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱢᱟ ᱥᱟᱱᱟᱢ ᱦᱚᱲ ᱠᱚ ᱠᱷᱚᱡ ᱠᱟᱱᱟ ᱠᱚ ᱡᱮ ᱤᱧ ᱢᱟᱨᱟᱝ ᱢᱟᱨᱟᱝ ᱮᱱᱰᱨᱚᱭᱮᱰ ᱯᱷᱳᱱ ᱛᱤᱨᱮ ᱦᱮᱡ ᱮᱱᱟ, ᱛᱤᱨᱮ ᱦᱮᱡ ᱠᱟᱛᱮ ᱦᱚᱲ ᱠᱚ ᱢᱮᱱ ᱫᱟᱠᱚ ᱡᱮ ᱱᱤᱛᱚᱜ ᱥᱟᱱᱟᱢ ᱯᱷᱤᱞᱢ ᱢᱳᱵᱟᱭᱤᱞ ᱜᱮ ᱦᱤᱡᱩᱜ ᱢᱟ᱾ ᱦᱚᱸ ᱦᱩᱭᱩᱜ, ᱡᱟᱦᱟᱸ ᱛᱤᱱᱟᱹᱜ ᱜᱮ ᱯᱷᱤᱞᱢ ᱠᱚ ᱢᱮᱱᱟᱜ ᱠᱟᱫᱟ, ᱱᱚᱣᱟ ᱠᱚ ᱢᱳᱵᱟᱭᱤᱞ ᱜᱮ ᱦᱤᱡᱩᱜ ᱢᱟ, ᱮᱸᱰᱮᱠᱷᱟᱱ ᱟᱞᱮ ᱞᱮ ᱧᱮᱞ ᱧᱟᱢᱟ᱾ ᱱᱚᱣᱟ ᱠᱚ ᱵᱟᱵᱚᱫ ᱛᱮᱦᱚᱸ ᱥᱟᱢᱮᱞᱟ ᱥᱟᱶᱛᱮ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱤᱧ ᱥᱟᱶᱛᱮ ᱯᱮᱲᱟ ᱞᱮᱠᱟᱛᱮ ᱢᱮᱱᱟᱭ ᱠᱟᱫᱮᱭᱟ ᱥᱩᱨᱟᱵ ᱵᱤᱨᱩᱞᱤ ᱜᱚᱢᱠᱮ, ᱡᱟᱦᱟᱸ ᱫᱚ ᱚᱞ ᱤᱱᱰᱤᱭᱟ ᱦᱳ ᱯᱷᱤᱞᱢ ᱮᱥᱳᱥᱤᱭᱮᱥᱚᱱ ᱨᱮ ᱢᱤᱫᱴᱟᱝ ᱯᱨᱮᱥᱤᱰᱮᱱᱴ ᱠᱟᱱᱟ, ᱥᱟᱶ ᱥᱟᱶᱛᱮ ᱥᱟᱶᱛᱟ ᱥᱩᱥᱟᱹᱨᱤᱭᱟᱹ ᱟᱨ ᱯᱷᱤᱞᱢ ᱯᱨᱚᱰᱭᱩᱥᱟᱨ ᱠᱟᱱᱟᱭ᱾ ᱜᱚᱢᱠᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱤᱛᱚᱜ ᱥᱟᱱᱟᱢ ᱦᱚᱲ ᱴᱷᱮᱱ ᱮᱱᱰᱨᱚᱭᱮᱰ ᱯᱷᱳᱱ ᱦᱮᱡ ᱮᱱᱟ, ᱱᱤᱛᱚᱜ ᱥᱟᱱᱟᱢ ᱦᱚᱲ ᱡᱩᱫᱤ ᱢᱤᱫᱴᱟᱝ ᱠᱩᱨᱩᱢᱩᱴᱩᱭ ᱫᱟᱠᱚ ᱡᱮ ᱡᱟᱦᱟᱸ ᱛᱤᱱᱟᱹᱜ ᱜᱮ ᱱᱟᱣᱟ ᱱᱟᱣᱟ ᱯᱷᱤᱞᱢ ᱦᱤᱡᱩᱜ ᱠᱟᱱᱟ, ᱥᱟᱱᱛᱟᱞᱤ ᱯᱷᱤᱞᱢ ᱦᱳᱠ, ᱦᱳ ᱯᱷᱤᱞᱢ ᱦᱳᱠ, ᱟᱹᱫᱤᱵᱟᱹᱥᱤ ᱯᱷᱤᱞᱢ ᱦᱳᱠ, ᱥᱟᱱᱟᱢ ᱯᱷᱤᱞᱢ ᱜᱮ ᱱᱤᱡᱮᱨ ᱮᱱᱰᱨᱚᱭᱮᱰ ᱢᱳᱵᱟᱭᱤᱞ ᱨᱮ ᱧᱮᱞᱚᱜ ᱠᱚ ᱠᱷᱚᱡᱚᱜ ᱠᱟᱱᱟ᱾ ᱟᱫᱚ ᱜᱚᱢᱠᱮ, ᱱᱟᱦᱟᱜ ᱡᱩᱜᱽ ᱨᱮ ᱦᱚᱲ ᱠᱚ ᱞᱟᱹᱜᱤᱫ ᱛᱮ ᱥᱮ ᱫᱚᱨᱥᱚᱠ ᱠᱚ ᱞᱟᱹᱜᱤᱫ ᱛᱮ ᱚᱱᱠᱟᱱ ᱯᱞᱟᱴᱯᱷᱚᱨᱢ ᱵᱮᱱᱟᱣ ᱞᱟᱹᱠᱛᱤ ᱠᱟᱱᱟ, ᱡᱟᱦᱟᱸ ᱦᱚᱛᱮᱡ ᱛᱮ ᱩᱱᱠᱩ ᱦᱚᱸ ᱚᱱᱟ ᱯᱷᱤᱞᱢ ᱟᱠᱚ ᱠᱚ ᱧᱟᱢ ᱫᱟᱲᱮᱭᱟᱜᱼᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ ᱦᱤᱱᱫᱤ ᱯᱷᱤᱞᱢ ᱠᱚ ᱞᱟᱹᱜᱤᱫ ᱛᱮ ᱥᱮ ᱥᱟᱣᱩᱛᱷ ᱯᱷᱤᱞᱢ ᱠᱚ ᱞᱟᱹᱜᱤᱫ ᱛᱮ ᱟᱹᱰᱤᱜᱟᱱ ᱳᱴᱤᱴᱤ ᱯᱞᱟᱴᱯᱷᱚᱨᱢ ᱢᱮᱱᱟᱜ ᱟᱠᱟᱫᱟ᱾ ᱛᱚ ᱱᱚᱝᱠᱟᱱ ᱢᱤᱫᱴᱟᱝ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ ᱥᱮ ᱵᱟᱝ? ᱟᱢᱟᱜ ᱪᱮᱫ ᱩᱭᱦᱟᱹᱨ ᱜᱚᱢᱠᱮ? ᱦᱳᱭ, ᱦᱳᱭ, ᱵᱷᱟᱭ, ᱵᱚᱦᱩᱛ ᱡᱚᱨᱩᱨᱤ ᱛᱟᱦᱮᱱᱟ ᱠᱤ ᱮᱠ, ᱢᱟᱱᱮ ᱯᱷᱤᱞᱢ ᱚᱱᱞᱟᱭᱤᱱ ᱱᱟᱢᱚᱜ ᱛᱮᱭᱟᱜ ᱫᱚᱨᱠᱟᱨᱟ᱾ ᱢᱮᱱᱫᱚ ᱯᱷᱨᱤ ᱫᱚ ᱠᱟ ᱜᱮ, ᱮᱱᱟ ᱠᱚᱢ ᱥᱮ ᱠᱚᱢ ᱤᱱᱛᱟ ᱛᱮ ᱰᱟᱣᱩᱱᱞᱳᱰ ᱠᱮᱛᱮ ᱯᱷᱤᱞᱢ ᱠᱚ ᱛᱟᱪᱟ, ᱮᱱ ᱨᱮᱭᱟᱜ ᱠᱩᱪ ᱨᱩᱯᱤᱭᱟ, ᱢᱟᱱᱮ ᱮᱱ ᱨᱮᱭᱟᱜ ᱪᱟᱨᱡᱽ ᱮᱠᱴᱩ ᱛᱟᱭᱩᱪᱟ, ᱢᱮᱱᱫᱚ ᱮᱱ ᱨᱮ ᱱᱟᱝᱟ ᱮᱱ ᱨᱮᱭᱟᱜ ᱯᱩᱭᱥᱟ ᱱᱟᱢ ᱫᱟᱭᱩᱣᱟ᱾ ᱢᱟᱱᱮ ᱮᱱᱠᱟᱱ ᱯᱞᱮᱴᱯᱷᱚᱨᱢ ᱵᱚᱦᱩᱛ ᱡᱟᱹᱨᱩᱨᱤ ᱛᱟᱱᱮ ᱪᱤ ᱮᱠᱴᱩ ᱚᱱᱞᱟᱭᱤᱱ ᱣᱟ ᱫᱩᱯ ᱯᱮᱱᱮ ᱛᱮᱨᱚ ᱮᱱᱰᱨᱚᱭᱮᱰ ᱢᱳᱵᱟᱭᱤᱞ ᱨᱮᱭᱚᱢ ᱱᱮᱞ ᱫᱟᱭᱮ, ᱞᱮᱯᱴᱚᱯ ᱨᱮᱭᱚᱢ ᱱᱮᱞ ᱫᱟᱭᱮ᱾ ᱮᱠᱟᱞ, ᱮᱠᱟᱞ ᱚᱱᱠᱟᱱᱟᱜ ᱯᱞᱟᱴᱯᱷᱚᱨᱢ ᱦᱩᱭᱩᱜ ᱞᱟᱹᱠᱛᱤ ᱠᱟᱱ ᱜᱮᱭᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱤᱱᱰᱟᱥᱴᱨᱤ ᱡᱩᱫᱤ ᱥᱟᱱᱟᱢ ᱥᱮᱫ ᱡᱩᱫᱤ ᱜᱨᱳ ᱨᱮᱭᱟᱜ ᱠᱩᱨᱩᱢᱩᱴᱩ ᱢᱮᱱᱟᱜ ᱟᱠᱟᱫᱟ, ᱚᱱᱟ ᱛᱚᱸᱜᱮ ᱛᱟᱦᱮᱱᱟ᱾ ᱥᱮ ᱡᱩᱫᱤ ᱢᱤᱫᱴᱟᱝ ᱱᱟᱥᱮᱱᱟᱜ ᱥᱟᱵᱥᱠᱨᱤᱯᱥᱚᱱ ᱦᱟᱛᱟᱣ ᱠᱟᱛᱮ ᱡᱩᱫᱤ ᱯᱩᱨᱟᱹ ᱯᱷᱤᱞᱢ ᱨᱮᱭᱟᱜ ᱢᱤᱫᱴᱟᱝ ᱟᱠᱚ ᱠᱚ ᱮᱱᱡᱚᱭ ᱠᱚ ᱨᱟᱠᱟᱵ ᱫᱟᱲᱮᱭᱟᱜᱼᱟ ᱥᱮ ᱟᱠᱚ ᱠᱚ ᱧᱮᱞ ᱫᱟᱲᱮᱭᱟᱜᱼᱟ, ᱛᱚ ᱱᱚᱣᱟ ᱥᱟᱱᱟᱢ ᱦᱚᱲ ᱠᱚ ᱠᱷᱚᱡ ᱠᱟᱱᱟ ᱠᱚ᱾ ᱪᱮᱫᱟᱜ ᱥᱮ ᱱᱤᱛᱚᱜ ᱱᱟᱦᱟᱜ ᱡᱩᱜᱽ ᱨᱮ ᱥᱟᱱᱟᱢ ᱧᱮᱞ ᱧᱮᱞᱚᱜ ᱠᱟᱱᱟ ᱡᱮ ᱦᱚᱞ ᱪᱟᱞᱟᱜ ᱟᱹᱰᱤ ᱠᱚ ᱮᱴᱠᱮᱴᱚᱬᱮ ᱠᱚ ᱵᱩᱡᱷᱟᱹᱣ ᱮᱫᱟ᱾ ᱢᱤᱫᱴᱮᱱ ᱡᱩᱫᱤ ᱦᱚᱞ ᱨᱮ ᱯᱷᱤᱞᱢ ᱨᱤᱞᱤᱡᱚᱜ ᱠᱟᱱᱟ, ᱟᱫᱚ ᱚᱱᱟ ᱯᱷᱤᱞᱢ 3 ᱜᱷᱚᱱᱴᱟ ᱫᱩᱲᱩᱵ ᱠᱟᱛᱮ ᱟᱠᱚ ᱴᱷᱮᱱ ᱩᱱᱟᱹᱜ ᱚᱠᱛᱚ ᱯᱟᱞᱮ ᱠᱷᱟᱱ ᱵᱟᱹᱱᱩᱜ ᱠᱟᱜᱼᱟ, ᱱᱟᱦᱟᱜ ᱡᱩᱜᱽ ᱨᱮ ᱱᱚᱝᱠᱟ ᱜᱮ ᱧᱮᱞ ᱧᱟᱢᱚᱜ ᱠᱟᱱᱟ᱾ ᱟᱫᱚ ᱜᱚᱢᱠᱮ, ᱚᱱᱟ ᱡᱟᱦᱟᱸ ᱱᱤᱛ ᱦᱚᱸ ᱯᱷᱤᱞᱢ ᱠᱚ ᱦᱤᱡᱩᱜ ᱠᱟᱱᱟ, ᱢᱮᱱᱠᱷᱟᱱ ᱥᱟᱣᱩᱛᱷ ᱨᱮᱭᱟᱜ ᱦᱩᱭᱩᱜ, ᱵᱚᱞᱤᱣᱩᱰ ᱨᱮᱭᱟᱜ ᱱᱚᱝᱠᱟᱱ ᱯᱷᱤᱞᱢ ᱠᱚ ᱨᱤᱞᱤᱡᱚᱜ ᱠᱟᱱᱟ, ᱡᱟᱦᱟᱸ ᱧᱮᱞ ᱠᱟᱛᱮ ᱦᱚᱲ ᱠᱚ ᱪᱟᱞᱟᱜ ᱠᱟᱱᱟ ᱠᱚ, ᱟᱨ ᱜᱟᱫᱮᱞ ᱜᱟᱫᱮᱞ ᱦᱚᱲ ᱠᱚ ᱪᱟᱞᱟᱜ ᱠᱟᱱᱟ, ᱡᱟᱦᱟᱸ ᱦᱟᱣᱩᱥᱯᱷᱩᱞ ᱦᱚᱸ ᱦᱩᱭᱩᱜ ᱠᱟᱱᱟ᱾ ᱟᱫᱚ ᱤᱱᱰᱟᱥᱴᱨᱤ ᱞᱟᱹᱜᱤᱫ ᱛᱮ ᱪᱮᱫ ᱞᱮᱠᱟᱱᱟᱜ ᱥᱟᱯᱲᱟᱣ ᱟᱨᱦᱚᱸ ᱠᱚᱨᱟᱣ ᱞᱟᱹᱠᱛᱤ ᱠᱟᱱᱟ, ᱡᱟᱛᱮ ᱡᱩᱫᱤ ᱢᱮᱱ ᱜᱟᱱᱚᱜᱼᱟ, ᱱᱤᱛᱚᱜ ᱱᱟᱦᱟᱜ ᱡᱩᱜᱽ ᱨᱮ ᱧᱮᱞᱚᱜ ᱠᱟᱱᱟ ᱴᱮᱠᱱᱤᱥᱤᱭᱟᱱ ᱨᱮᱭᱟᱜ ᱟᱹᱰᱤ ᱞᱟᱹᱠᱛᱤ ᱢᱮᱱᱟᱜ ᱠᱟᱫᱟ ᱤᱱᱰᱟᱥᱴᱨᱤ ᱨᱮ, ᱴᱮᱠᱱᱤᱥᱤᱭᱟᱱ ᱟᱛᱮ ᱡᱩᱫᱤ ᱯᱷᱤᱞᱢ ᱵᱮᱱᱟᱜ ᱠᱟᱱᱟ ᱠᱷᱟᱱ, ᱮᱸᱰᱮᱠᱷᱟᱱ ᱱᱚᱣᱟ ᱱᱟᱯᱟᱭ ᱰᱮᱵᱷᱞᱚᱯᱚᱜᱼᱟ᱾ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ? ᱯᱩᱨᱟᱹ ᱛᱮ ᱯᱩᱨᱟᱹ ᱦᱚ ᱠᱚ ᱱᱮᱞ ᱱᱟ ᱪᱤᱞᱠᱮ ᱥᱟᱣᱩᱛᱷ ᱯᱷᱤᱞᱢ ᱨᱮ ᱥᱮᱱᱚᱜ, ᱢᱟᱱᱮ ᱪᱤᱞᱠᱮ ᱯᱷᱤᱞᱢ ᱞᱟᱜᱟᱣ ᱮᱱ ᱟᱨ ᱛᱮᱜᱮ ᱦᱚ ᱠᱚ ᱴᱤᱠᱤᱴ ᱞᱟᱹᱜᱤᱫ ᱠᱚ ᱚᱱᱞᱟᱭᱤᱱ ᱠᱚ ᱵᱩᱠᱤᱝ ᱮᱭᱟ ᱠᱚ, ᱭᱟ ᱟᱨ ᱛᱮ ᱴᱤᱠᱤᱴ ᱠᱚ ᱠᱟᱴᱟᱣ ᱠᱮᱫ ᱛᱮ ᱟᱠᱚᱣᱟᱜ ᱞᱟᱹᱜᱤᱫ ᱢᱟᱱᱮ ᱥᱤᱴ ᱠᱚ ᱨᱤᱡᱟᱨᱵᱷ ᱛᱟ ᱠᱚ᱾ ᱮᱱ ᱞᱮᱠᱟ ᱜᱮ ᱱᱟ ᱪᱤᱞᱠᱮ ᱟᱵᱚ ᱫᱚ, ᱟᱵᱚ ᱮᱨᱤᱭᱟ ᱨᱮ ᱢᱟᱱᱮ ᱦᱚᱞ ᱠᱚ ᱵᱚᱱᱫ ᱢᱮᱱᱟᱜ, ᱴᱚᱠᱤᱡ ᱠᱚ ᱵᱚᱱᱫ ᱢᱮᱱᱟᱜ᱾ ᱛᱚ ᱞᱳᱠᱟᱞ ᱮᱨᱤᱭᱟ ᱨᱮ ᱠᱚᱢ ᱥᱮ ᱠᱚᱢ ᱦᱚᱞ ᱞᱮᱠᱟᱱ ᱡᱟᱭᱜᱟ ᱨᱮ ᱥᱚᱨᱠᱟᱨ ᱡᱩᱫᱤ ᱯᱟᱨᱢᱤᱥᱚᱱ ᱮᱢᱮᱭᱟ, ᱮᱱ ᱨᱮᱭᱟᱜ ᱴᱮᱠᱥ ᱥᱚᱨᱠᱟᱨ ᱤᱰᱮ ᱪᱟᱜᱼᱟ᱾ ᱞᱮᱠᱤᱱ ᱚᱸᱰᱚ ᱥᱚᱨᱠᱟᱨᱟᱜ ᱢᱮᱱᱰᱚ ᱟᱜᱟᱨ ᱯᱚᱞᱤᱥᱤ ᱱᱟ ᱪᱤᱞᱠᱮ ᱡᱷᱟᱲᱠᱷᱚᱸᱰ ᱨᱮ ᱢᱮᱱᱰᱚ ᱯᱚᱞᱤᱥᱤ ᱛᱟᱦᱮᱸ ᱠᱟᱱᱟ ᱪᱤ ᱥᱟᱵᱥᱤᱰᱤ ᱣᱟᱞᱟ ᱯᱚᱞᱤᱥᱤ, ᱥᱟᱵᱥᱤᱰᱤ ᱯᱚᱞᱤᱥᱤ ᱡᱩᱫᱤ ᱪᱤᱢᱤᱛᱟᱝ ᱡᱷᱟᱲᱠᱷᱚᱸᱰ ᱥᱚᱨᱠᱟᱨ ᱨᱮ ᱱᱤᱱᱟ ᱢᱟᱱᱮ ᱯᱟᱨᱴᱤ ᱥᱮᱥᱚᱱ ᱞᱮᱱ ᱛᱟᱦᱮᱸ ᱠᱟᱱᱟ, ᱮᱱ ᱨᱮ ᱮᱥᱩ ᱯᱩᱨᱮ ᱮ ᱯᱷᱤᱞᱢ ᱠᱚ ᱵᱟᱭ ᱪᱟᱞᱟᱣ ᱞᱮᱱᱟ᱾ ᱩᱥᱠᱮ ᱵᱟᱫ ᱨᱮ ᱵᱚᱞᱤᱣᱩᱰ ᱨᱮᱱ ᱯᱷᱤᱞᱢ ᱠᱚ ᱟᱵᱚ ᱢᱟᱱᱮ ᱡᱷᱟᱲᱠᱷᱚᱸᱰ ᱨᱮᱠᱚ ᱵᱟᱭ ᱛᱟᱦᱮᱸ ᱠᱟᱱᱟ, ᱢᱟᱱᱮ ᱞᱳᱠᱟᱞ ᱠᱟᱞᱟᱠᱟᱨ ᱠᱚ ᱤᱫᱤ ᱠᱮᱫ ᱛᱮ᱾ ᱛᱚ ᱢᱟᱱᱮ ᱤᱱᱠᱟᱱ ᱯᱞᱮᱴᱯᱷᱚᱨᱢ ᱠᱚ ᱱᱟᱢᱚᱜ ᱨᱮᱫᱚ ᱟᱵᱚ ᱤᱱᱰᱟᱥᱴᱨᱤ ᱦᱚᱸ ᱢᱟᱱᱮ ᱯᱩᱨᱮ ᱛᱚ ᱯᱩᱨᱮ ᱯᱷᱤᱞᱢ ᱠᱚ ᱵᱟᱭ ᱫᱟᱹᱭᱩᱜᱼᱟ, ᱚᱸᱰᱚ ᱢᱟᱱᱮ ᱮᱱ ᱨᱮᱭᱟᱜ ᱞᱮᱵᱮᱞ ᱦᱚᱸ ᱮᱥᱩ ᱪᱮᱛᱟᱱ ᱥᱮᱱᱚᱜᱼᱟ᱾ ᱥᱟᱹᱨᱤᱜᱮ ᱱᱚᱣᱟ ᱟᱹᱰᱤ ᱱᱟᱯᱟᱭ ᱠᱟᱛᱷᱟ ᱠᱟᱱ ᱜᱮᱭᱟ, ᱡᱩᱫᱤ ᱢᱮᱱ ᱜᱟᱱᱚᱜᱼᱟ ᱠᱷᱟᱱ ᱱᱚᱣᱟ ᱠᱩᱨᱩᱢᱩᱴᱩ ᱦᱩᱭᱩᱜ ᱞᱟᱹᱠᱛᱤ ᱠᱟᱱᱟ᱾ ᱜᱚᱢᱠᱮ, ᱡᱩᱫᱤ ᱟᱢ ᱡᱩᱫᱤ ᱱᱤᱛᱚᱜ ᱧᱮᱞ ᱠᱷᱟᱱ ᱱᱚᱣᱟ ᱡᱮ ᱟᱢ ᱟᱢᱟᱜ ᱱᱤᱡᱮᱨᱟᱜ ᱢᱤᱫᱴᱟᱝ ᱤᱭᱩᱴᱩᱵᱽ ᱪᱮᱱᱮᱞ ᱢᱮᱱᱟᱜ ᱟᱠᱟᱫᱟ, ᱟᱢ ᱥᱮᱨᱮᱧ ᱦᱚᱸᱢ ᱯᱨᱚᱰᱭᱩᱥ ᱠᱟᱜᱼᱟ, ᱛᱚ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱤᱱᱰᱟᱥᱴᱨᱤ ᱤᱫᱤ ᱠᱟᱛᱮ ᱡᱟᱦᱟᱸ ᱢᱤᱫᱴᱟᱝ ᱤᱱᱴᱟᱨᱮᱥᱴ ᱧᱮᱞ ᱧᱟᱢᱚᱜ ᱠᱟᱱᱟ, ᱟᱢ ᱯᱨᱚᱰᱭᱩᱥ ᱠᱟᱛᱮ ᱦᱚᱸ ᱧᱮᱞᱚᱜ ᱠᱟᱱᱟ ᱡᱮ ᱮᱞᱵᱟᱢ ᱠᱚᱦᱚᱸᱢ ᱥᱟᱯᱲᱟᱣ ᱠᱟᱫᱟ, ᱛᱚ ᱟᱫᱚ ᱱᱤᱛᱚᱜ ᱟᱨᱦᱚᱸ ᱫᱟᱨᱟᱭ ᱠᱟᱱ ᱫᱤᱱ ᱨᱮ ᱪᱮᱫ ᱠᱚ ᱯᱞᱟᱱᱤᱝ ᱢᱮᱱᱟᱜ ᱟᱠᱟᱫ ᱛᱟᱢᱟ ᱤᱱᱰᱟᱥᱴᱨᱤ ᱤᱫᱤ ᱠᱟᱛᱮ, ᱥᱮ ᱪᱮᱫ ᱠᱚ ᱟᱨᱦᱚᱸ ᱯᱷᱤᱞᱢ ᱪᱮᱛᱟᱱ ᱨᱮᱦᱚᱸ ᱪᱮᱫ ᱞᱮᱠᱟᱱᱟᱜ ᱯᱷᱳᱠᱟᱥ ᱮᱢ ᱫᱚᱦᱚ ᱟᱠᱟᱫᱼᱟ ᱜᱚᱢᱠᱮ ᱱᱤᱛ ᱦᱟᱹᱵᱤᱡ ᱛᱮ? ᱚᱸᱰᱚ ᱦᱤᱡᱩᱜ ᱛᱮᱱ ᱥᱚᱢᱚᱭ ᱨᱮ ᱯᱷᱤᱞᱢ, ᱥᱚᱨᱴ ᱯᱷᱤᱞᱢ, ᱠᱚᱢ ᱥᱮ ᱠᱚᱢ 5 ᱢᱤᱱᱤᱴ, 10 ᱢᱤᱱᱤᱴ, 25 ᱢᱤᱱᱤᱴ ᱨᱮᱭᱟᱜ ᱥᱚᱨᱴ ᱯᱷᱤᱞᱢ ᱵᱟᱭ ᱠᱮᱛᱮ, ᱢᱟᱱᱮ ᱱᱟ ᱪᱩᱞᱠᱮ ᱯᱷᱳᱴᱳ ᱦᱚ, ᱜᱚᱱᱚ ᱯᱤᱝᱜᱩᱣᱟ, ᱥᱮᱨᱮᱧ ᱥᱤᱭᱟ ᱜᱟᱴ ᱨᱮ ᱥᱟᱦᱤᱫ ᱠᱚᱣᱟ, ᱠᱷᱟᱨᱥᱚᱣᱟ ᱨᱮᱱ ᱥᱟᱦᱤᱫ ᱠᱚᱣᱟ, ᱥᱤᱫᱩ ᱠᱟᱹᱱᱦᱩ, ᱵᱤᱨ ᱵᱤᱨᱥᱟ ᱢᱩᱱᱰᱟ ᱠᱚᱣᱟᱜ ᱯᱷᱤᱞᱢ ᱵᱟᱭᱛᱤ ᱟᱨ ᱯᱟ ᱩᱰᱩᱠ ᱢᱮᱱᱟᱜᱼᱟ᱾ ᱚᱸᱰᱚ ᱱᱟ ᱪᱩᱞᱠᱮ ᱢᱟᱜᱮ ᱯᱚᱨᱚᱵᱽ, ᱵᱟᱦᱟ ᱯᱚᱨᱚᱵᱽ, ᱮᱨᱚᱜ ᱯᱚᱨᱚᱵᱽ, ᱡᱚᱢᱱᱟᱢᱟ ᱯᱚᱨᱚᱵᱽ, ᱟᱨ ᱟᱱᱫᱷᱵᱤᱥᱣᱟᱥ ᱞᱚᱛᱮ, ᱟᱱᱫᱷᱵᱤᱥᱣᱟᱥ ᱛᱮ ᱥᱤᱠᱪᱷᱟ ᱪᱤᱞᱠᱮ ᱛᱮᱵᱚᱱ ᱱᱟᱢᱮᱭᱟ, ᱥᱤᱠᱪᱷᱟ ᱛᱮ ᱪᱤᱞᱠᱮ ᱛᱮᱵᱚᱱ ᱩᱵᱷᱨᱟᱣ ᱠᱟᱱᱟ, ᱛᱮ ᱡᱚᱵ ᱪᱤᱞᱠᱮ ᱵᱚᱱ ᱱᱟᱢᱮᱭᱟ, ᱤᱱᱠᱟᱱ ᱥᱚᱨᱴ ᱯᱷᱤᱞᱢ ᱠᱚ ᱭᱟ ᱯᱷᱤᱞᱢ ᱠᱚ ᱵᱟᱭᱠᱮ ᱛᱮ ᱟᱨ ᱯᱟ ᱯᱞᱟᱱᱤᱝ ᱠᱚ ᱢᱮᱱᱟᱜᱼᱟ᱾ ᱮᱱᱦᱤᱞᱳᱜ ᱛᱮ ᱟᱞᱮ ᱚᱞ ᱤᱱᱰᱤᱭᱟ ᱦᱳ ᱯᱷᱤᱞᱢ ᱮᱥᱳᱥᱤᱭᱮᱥᱚᱱ ᱯᱟᱭᱛᱮ ᱢᱮᱱᱫᱚ ᱯᱨᱚᱭᱟᱥ ᱦᱚᱵᱟᱣ ᱠᱟᱱᱟ ᱪᱤ ᱱᱚᱵᱷᱮᱢᱵᱚᱨ ᱨᱮ ᱥᱚᱨᱴ ᱯᱷᱤᱞᱢ ᱯᱷᱮᱥᱴᱤᱵᱷᱟᱞ ᱨᱤᱠᱮ ᱛᱮᱭᱟ ᱢᱮᱱᱫᱚ ᱠᱩᱨᱩᱢᱩᱴᱩ ᱠᱟᱱᱟᱞᱮ᱾ ᱯᱷᱮᱥᱴᱤᱵᱷᱟᱞ ᱢᱟᱫᱷᱭᱚᱢ ᱛᱮ ᱢᱟᱱᱮ ᱯᱨᱚᱰᱭᱩᱥᱟᱨ ᱠᱚ ᱠᱚ ᱠᱩᱞᱤ ᱛᱮᱱᱮ, ᱢᱟᱱᱮ ᱠᱟᱞᱟᱠᱟᱨ ᱠᱚ ᱠᱚ ᱠᱩᱞᱤ ᱛᱮᱱᱮ ᱪᱤ ᱪᱤᱢᱤᱛᱮᱝ ᱦᱚᱵᱟᱣᱟ, ᱮᱱᱛᱮ ᱤᱱᱠᱟᱱ ᱯᱞᱮᱴᱯᱷᱚᱨᱢ ᱠᱚ ᱞᱮ ᱨᱮᱰᱤ ᱛᱮᱱᱮ ᱪᱤ ᱠᱟᱞᱟᱠᱟᱨ ᱠᱚ ᱮᱱ ᱢᱚᱧᱪ ᱛᱮ ᱠᱚ ᱦᱤᱡᱩᱜ ᱛᱮ, ᱢᱤᱫ ᱢᱚᱧᱪ ᱨᱮ ᱦᱤᱡᱩᱜ ᱠᱟᱱᱟ ᱛᱮ ᱟᱠᱚ ᱠᱟᱞᱟ ᱨᱮᱭᱟᱜ ᱠᱚ ᱯᱨᱚᱫᱚᱨᱥᱚᱱ ᱪᱟ, ᱛᱟᱠᱤ ᱢᱟᱱᱮ ᱫᱮᱥ ᱫᱩᱱᱤᱭᱟᱹ ᱨᱮᱱ ᱦᱚᱲ ᱠᱚ ᱟᱠᱚ ᱠᱟᱞᱟ ᱨᱮᱭᱟᱜ ᱢᱟᱱᱮ ᱵᱷᱮᱞᱩ ᱠᱚ ᱮᱢᱮᱪᱟ ᱢᱮᱱᱛᱮᱭᱟ, ᱢᱮᱱᱫᱚ ᱟᱞᱮ ᱯᱨᱚᱭᱟᱥ ᱞᱮ ᱨᱤᱠᱟᱹᱭ ᱛᱟᱦᱮᱱᱟ᱾ ᱟᱹᱫᱤᱵᱟᱹᱥᱤ ᱤᱱᱰᱟᱥᱴᱨᱤ ᱪᱮᱛᱟᱱ ᱨᱮ ᱡᱟᱦᱟᱸ ᱞᱮᱠᱟ ᱥᱟᱯᱲᱟᱣ ᱡᱟᱦᱟᱸ ᱢᱮᱱᱟᱜ ᱟᱠᱟᱫᱟ, ᱛᱚᱸᱜᱮ ᱨᱮᱜᱮ ᱢᱮᱱᱟᱜ ᱟᱠᱟᱫᱟ, ᱪᱟᱞᱟᱜ ᱠᱟᱱ ᱜᱮᱭᱟ, ᱯᱷᱤᱞᱢ ᱦᱚᱸ ᱵᱮᱱᱟᱜ ᱠᱟᱱᱟ, ᱮᱞᱵᱟᱢ ᱦᱚᱸ ᱵᱮᱱᱟᱜ ᱠᱟᱱᱟ᱾ ᱟᱫᱚ ᱜᱚᱢᱠᱮ, ᱧᱮᱞ ᱧᱟᱢ ᱞᱮᱱᱟ ᱡᱮ ᱠᱤᱪᱷᱩ ᱫᱤᱱ ᱢᱟᱲᱟᱝ ᱨᱮ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱯᱷᱤᱞᱢ ᱤᱱᱰᱟᱥᱴᱨᱤ ᱠᱚ ᱞᱟᱹᱜᱤᱫ ᱛᱮ ᱥᱮ ᱯᱷᱤᱞᱢ ᱤᱱᱰᱟᱥᱴᱨᱤ ᱛᱤᱸᱜᱩ ᱞᱟᱹᱜᱤᱫ ᱛᱮ ᱥᱟᱵᱥᱤᱰᱤ ᱨᱮᱭᱟᱜ ᱠᱟᱛᱷᱟ ᱧᱮᱞ ᱧᱟᱢᱚᱜ ᱠᱟᱱ ᱛᱟᱦᱮᱱᱟ᱾ ᱟᱫᱚ ᱱᱤᱛᱚᱜ ᱵᱚᱱᱫᱚ ᱟᱠᱟᱱᱟ᱾ ᱟᱫᱚ ᱪᱮᱫ ᱞᱮᱠᱟᱱᱟᱜ ᱯᱟᱹᱣᱲᱤ ᱞᱟᱦᱟ ᱞᱟᱹᱠᱛᱤ ᱠᱟᱱᱟ ᱥᱚᱨᱠᱟᱨ ᱦᱚᱸ, ᱡᱟᱛᱮ ᱤᱱᱰᱟᱥᱴᱨᱤ ᱠᱮᱴᱮᱡ ᱞᱟᱹᱜᱤᱫ ᱛᱮ? ᱡᱩᱫᱤ ᱢᱮᱱ ᱜᱟᱱᱚᱜᱼᱟ, ᱛᱤᱦᱤᱧ ᱡᱩᱫᱤ ᱥᱟᱣᱩᱛᱷ ᱨᱮᱭᱟᱜ ᱤᱱᱰᱟᱥᱴᱨᱤ ᱡᱩᱫᱤ ᱠᱟᱛᱷᱟ ᱦᱤᱡᱩᱜ ᱠᱟᱱ ᱠᱷᱟᱱ ᱫᱚ ᱚᱸᱰᱮᱱᱟᱜ ᱡᱟᱦᱟᱸ ᱛᱤᱱᱟᱹᱜ ᱜᱮ ᱨᱟᱡᱽᱟᱹᱨᱤ ᱟᱹᱜᱩᱣᱟᱹᱱ ᱠᱚ ᱢᱮᱱᱟᱜ ᱠᱟᱜ ᱠᱚᱣᱟ, ᱩᱱᱠᱩ ᱠᱚᱣᱟᱜ ᱦᱚᱸ ᱥᱚᱨᱠᱟᱨ ᱯᱟᱦᱴᱟ ᱠᱷᱚᱱ ᱜᱚᱲᱚ ᱠᱚ ᱧᱟᱢ ᱠᱟᱜ ᱛᱮ ᱛᱮᱦᱮᱧ ᱱᱟᱯᱟᱭ ᱯᱞᱟᱴᱯᱷᱚᱨᱢ ᱠᱚ ᱛᱮᱭᱟᱨ ᱠᱟᱫᱟ᱾ ᱛᱮᱦᱮᱧ ᱡᱩᱫᱤ ᱟᱹᱫᱤᱵᱟᱹᱥᱤ ᱯᱷᱤᱞᱢ ᱤᱱᱰᱟᱥᱴᱨᱤ ᱨᱮᱭᱟᱜ ᱥᱟᱯᱲᱟᱣ ᱦᱤᱡᱩᱜ ᱠᱟᱱᱟ, ᱛᱚ ᱥᱚᱨᱠᱟᱨ ᱦᱚᱸ ᱱᱚᱣᱟ ᱨᱮ ᱜᱚᱲᱚ ᱛᱤᱱᱟᱹᱜ ᱮᱢ ᱞᱟᱹᱠᱛᱤ ᱠᱟᱱᱟ, ᱛᱤᱱᱟᱹᱜ ᱵᱷᱩᱢᱤᱠᱟ ᱮᱢ ᱞᱟᱹᱠᱛᱤ ᱛᱟᱦᱮᱸ ᱠᱟᱱᱟ ᱜᱚᱢᱠᱮ? ᱱᱟᱦᱟᱜ ᱟᱞᱮ All India Ho Film Association ᱯᱟᱭ ᱛᱮᱨᱚ ᱮᱱᱰ DCA ᱢᱟᱫᱷᱭᱚᱢ ᱛᱮᱨᱚ ᱱᱩᱠᱩ MLA ᱠᱚ ᱞᱮ ᱡᱟᱜᱟᱨ ᱠᱮᱫ ᱠᱚᱣᱟ ᱡᱮ ᱚᱠᱚᱱᱟᱜ ᱡᱚ ᱯᱩᱨᱵ ᱨᱮ, ᱯᱩᱨᱵ ᱥᱚᱨᱠᱟᱨ ᱢᱟᱱᱮ ᱥᱟᱵᱥᱤᱰᱤ ᱠᱤᱱ ᱮᱢᱮᱫ ᱛᱟᱦᱮᱸ ᱠᱟᱱᱟ, ᱯᱩᱨᱵ ᱨᱮᱱ ᱨᱟᱜᱷᱩᱣᱟᱨ ᱥᱚᱨᱠᱟᱨ ᱛᱟᱹᱠᱤᱱ᱾ ᱱᱟ ᱟᱵᱚ ᱡᱷᱟᱲᱠᱷᱚᱸᱰ ᱨᱮ ᱦᱮᱢᱚᱱᱛ ᱥᱚᱨᱠᱟᱨ, ᱦᱮᱢᱚᱱᱛ ᱥᱚᱨᱮᱱ ᱢᱩᱠᱷᱭᱚᱢᱚᱱᱛᱨᱤ ᱢᱮᱱᱟᱜ ᱠᱤᱱᱟ᱾ ᱟᱫᱚ ᱟᱵᱚ ᱥᱚᱢᱟᱡᱽ ᱛᱟᱞᱟ ᱛᱮ ᱱᱩᱠᱤᱱ ᱜᱮ ᱢᱩᱠᱷᱭᱚᱢᱚᱱᱛᱨᱤ ᱢᱮᱱᱟᱜ ᱠᱤᱱᱟ᱾ ᱟᱫᱚ ᱟᱹᱫᱤᱵᱟᱹᱥᱤ ᱠᱟᱞᱟᱠᱟᱨ ᱠᱚ ᱭᱟ ᱟᱹᱫᱤᱵᱟᱹᱥᱤ ᱥᱚᱢᱟᱡᱽ ᱠᱚ ᱪᱤᱞᱠᱮ ᱛᱮ ᱠᱟᱞᱟᱠᱟᱨ, ᱢᱟᱱᱮ ᱠᱟᱞᱟᱠᱟᱨ ᱠᱚ ᱩᱛᱛᱷᱟᱱ ᱭᱟ ᱟᱠᱚᱣᱟᱜ ᱞᱟᱹᱜᱤᱫ ᱡᱤᱵᱚᱱ ᱪᱤᱞᱠᱮ ᱛᱮ ᱥᱮᱥᱮᱱᱟ, ᱮᱸᱰᱮ ᱞᱟᱹᱜᱤᱫ ᱛᱮ ᱱᱟᱦᱟᱜ ᱥᱚᱨᱠᱟᱨ ᱩᱲᱩᱭ ᱛᱮᱭᱟ ᱫᱚᱨᱠᱟᱨᱟ᱾ ᱟᱫᱚ ᱟᱞᱮ ᱵᱟᱨ ᱵᱟᱨ ᱪᱤᱴᱷᱤ ᱞᱮ ᱚᱞᱮᱫ ᱛᱟᱦᱮᱱᱟ ᱡᱮ ᱚᱠᱚᱱ ᱡᱚ ᱥᱟᱵᱥᱤᱰᱤ ᱧᱟᱢᱚᱜ ᱛᱟᱦᱮᱱᱟ, 50% ᱥᱟᱵᱥᱤᱰᱤ, ᱤᱱᱟ ᱯᱩᱨᱮ ᱛᱮ ᱯᱩᱨᱮ ᱟᱹᱫᱤᱵᱟᱹᱥᱤ, ᱢᱩᱞᱵᱟᱥᱤ, ᱞᱳᱠᱟᱞ ᱞᱮᱝᱜᱩᱭᱮᱡᱽ ᱨᱮ ᱚᱠᱚᱱ ᱯᱷᱤᱞᱢ ᱵᱟᱭᱚᱜ ᱛᱟᱦᱮᱱᱟ, ᱤᱱᱠᱟᱱ ᱯᱷᱤᱞᱢ ᱠᱚ ᱥᱟᱵᱥᱤᱰᱤ ᱧᱟᱢᱮ ᱛᱮᱭᱟ ᱫᱚᱨᱠᱟᱨ ᱛᱟᱦᱮᱱᱟ᱾ ᱮᱠᱟᱞ, ᱱᱚᱣᱟ ᱯᱟᱹᱣᱲᱤ ᱥᱟᱹᱨᱤᱜᱮ ᱞᱟᱦᱟ ᱞᱟᱹᱠᱛᱤ ᱠᱟᱱ ᱜᱮᱭᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱛᱮᱦᱮᱧ ᱢᱤᱫᱴᱮᱱ ᱤᱱᱰᱟᱥᱴᱨᱤ ᱨᱮᱭᱟᱜ ᱡᱩᱫᱤ ᱰᱮᱵᱷᱞᱚᱯ ᱦᱩᱭᱩᱜ ᱠᱷᱟᱱ, ᱮᱸᱰᱮᱠᱷᱟᱱ ᱚᱱᱟ ᱤᱱᱰᱟᱥᱴᱨᱤ ᱦᱚᱛᱮᱡ ᱛᱮ ᱟᱹᱰᱤ ᱜᱟᱱ ᱱᱚᱝᱠᱟᱱ ᱡᱩᱣᱟᱹᱱ ᱠᱚ ᱢᱮᱱᱟᱜ ᱠᱚᱣᱟ, ᱡᱟᱦᱟᱸ ᱟᱠᱚ ᱱᱤᱡᱮᱨᱟᱜ ᱡᱤᱭᱚᱱ ᱠᱚ ᱠᱷᱟᱸᱰᱟᱣ ᱫᱟᱲᱮᱭᱟᱜᱼᱟ, ᱱᱤᱡᱮᱨᱟᱜ ᱢᱤᱫᱴᱟᱝ ᱪᱟᱹᱠᱨᱤ ᱠᱚ ᱧᱟᱢᱟ, ᱱᱤᱡᱮᱨᱟᱜ ᱚᱲᱟᱜ ᱠᱚ ᱜᱷᱟᱨᱚᱸᱡᱽ ᱠᱚ ᱪᱟᱞᱟᱣ ᱫᱟᱲᱮᱭᱟᱜᱼᱟ, ᱱᱚᱝᱠᱟᱱ ᱦᱚᱸ ᱯᱞᱟᱴᱯᱷᱚᱨᱢ ᱢᱮᱱᱟᱜ ᱠᱟᱫᱟ᱾ ᱛᱮᱦᱮᱧ ᱡᱩᱫᱤ ᱢᱮᱱ ᱜᱟᱱᱚᱜᱼᱟ, ᱡᱟᱢᱥᱮᱫᱽᱯᱩᱨ ᱠᱷᱚᱱ ᱱᱚᱝᱠᱟᱱ ᱟᱹᱫᱤᱵᱟᱹᱥᱤ ᱠᱟᱞᱟᱠᱟᱨ ᱢᱮᱱᱟᱜ ᱠᱟᱜ ᱠᱚᱣᱟ, ᱛᱮᱦᱮᱧ ᱩᱱᱠᱩ ᱢᱩᱢᱵᱟᱭ ᱦᱟᱹᱵᱤᱡ ᱛᱮᱠᱚ ᱥᱮᱴᱮᱨ ᱠᱟᱱᱟ ᱠᱚ, ᱩᱱᱠᱩᱣᱟᱜ ᱥᱚᱝᱜᱷᱚᱨᱥ ᱢᱮᱱᱟᱜᱼᱟ᱾ ᱦᱳᱭ᱾ ᱢᱮᱱᱮ ᱫᱚ ᱱᱚᱣᱟ ᱦᱚᱸ ᱢᱮᱱᱟᱜ ᱠᱟᱜᱼᱟ ᱡᱮ ᱟᱹᱫᱤᱵᱟᱹᱥᱤ ᱠᱟᱞᱟᱠᱟᱨ ᱛᱮᱦᱚᱸ ᱛᱮᱦᱮᱧ ᱢᱮᱱ ᱜᱟᱱᱚᱜᱼᱟ, ᱚᱱᱠᱟᱱ ᱠᱚᱢᱯᱤᱴᱤᱥᱚᱱ ᱨᱮ ᱪᱟᱞᱟᱜ ᱨᱮᱭᱟᱜ ᱦᱚᱸ ᱢᱤᱫᱴᱟᱝ ᱟᱠᱚ ᱴᱷᱮᱡ ᱢᱤᱫᱴᱟᱝ ᱦᱩᱱᱟᱹᱨ ᱢᱮᱱᱟᱜ ᱟᱠᱟᱫᱟ᱾ ᱟᱫᱚ ᱩᱱᱠᱩ ᱠᱚ ᱠᱩᱨᱩᱢᱩᱴᱩᱭᱮᱫ ᱠᱟᱱᱟ᱾ ᱟᱫᱚ ᱱᱟᱥᱮᱭᱟᱜ ᱡᱩᱫᱤ ᱯᱞᱟᱴᱯᱷᱚᱨᱢ ᱮᱢ ᱞᱮᱠᱷᱟᱱ ᱱᱩᱠᱩ ᱟᱹᱫᱤᱵᱟᱹᱥᱤ ᱠᱟᱞᱟᱠᱟᱨ ᱦᱚᱸ ᱛᱮᱦᱮᱧ ᱵᱳᱢᱵᱟᱭ ᱞᱮᱠᱟᱱ ᱡᱟᱭᱜᱟ ᱨᱮᱠᱚ ᱥᱮᱴᱮᱨᱚᱜ ᱠᱟᱱᱟ ᱟᱨ ᱟᱠᱚᱣᱟᱜ ᱦᱩᱱᱟᱹᱨ ᱠᱚ ᱩᱫᱩᱜ ᱮᱫ ᱠᱟᱱᱟ᱾ ᱟᱫᱚ ᱜᱚᱢᱠᱮ, ᱡᱩᱫᱤ ᱢᱮᱱ ᱜᱟᱱᱚᱜᱼᱟ, ᱛᱮᱦᱮᱧ ᱱᱤᱛᱚᱜ ᱡᱩᱫᱤ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱱᱤᱛᱚᱜ ᱢᱩᱢᱵᱟᱭ ᱨᱮᱠᱚ ᱥᱮᱴᱮᱨᱚᱜ ᱠᱟᱱᱟ ᱟᱹᱫᱤᱵᱟᱹᱥᱤ ᱠᱟᱞᱟᱠᱟᱨ ᱠᱚᱦᱚᱸ, ᱛᱚ ᱱᱤᱛᱚᱜ ᱢᱮᱱ ᱜᱟᱱᱚᱜᱼᱟ, ᱪᱮᱫ ᱞᱮᱠᱟᱱᱟᱜ ᱟᱨᱦᱚᱸ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ, ᱡᱟᱛᱮ ᱱᱩᱠᱩ ᱠᱚ ᱡᱟᱦᱟᱸ ᱛᱤᱱᱟᱹᱜ ᱜᱮ ᱮᱠᱴᱚᱨ ᱮᱠᱴᱨᱮᱥ ᱢᱮᱱᱟᱜ ᱠᱟᱜ ᱠᱚᱣᱟ, ᱱᱩᱠᱩ ᱢᱟᱲᱟᱝ ᱥᱮᱫ ᱟᱨᱦᱚᱸ ᱠᱚ ᱞᱟᱦᱟ ᱫᱟᱲᱮᱭᱟᱜᱼᱟ ᱜᱚᱢᱠᱮ? ᱱᱟ ᱟᱵᱚ ᱞᱮᱞᱮ ᱛᱟᱦᱮᱱᱟ ᱪᱮ ᱟᱵᱚ ᱛᱟᱞᱟᱭ ᱛᱮᱜᱮ ᱱᱟ ᱢᱚᱱᱛᱨᱤ ᱯᱚᱥᱪᱤᱢ ᱵᱟᱝᱜᱟᱞ ᱨᱮ ᱵᱤᱨᱵᱟᱦᱟ ᱦᱟᱸᱥᱫᱟ ᱛᱟᱹᱠᱤᱱ ᱦᱚᱵᱟᱭᱮᱱᱟ ᱠᱤᱱ᱾ ᱟᱹᱠᱤᱱ ᱦᱚᱸ ᱮᱠ ᱢᱟᱱᱮ ᱟᱹᱫᱤᱵᱟᱹᱥᱤ ᱤᱱᱰᱟᱥᱴᱨᱤ ᱵᱚᱦᱩᱛ ᱦᱤ ᱢᱟᱱᱮ ᱮᱥᱚ ᱥᱚᱝᱜᱷᱚᱨᱥ ᱠᱮ ᱵᱟᱫ ᱨᱮ ᱟᱹᱠᱤᱱ ᱠᱟᱞᱟᱠᱟᱨ ᱨᱮ, ᱠᱟᱞᱟᱠᱟᱨᱤ ᱟᱹᱠᱤᱱ ᱩᱫᱩᱜ ᱠᱮᱫ ᱛᱮ ᱟᱹᱠᱤᱱᱟᱜ ᱠᱟᱞᱟᱠᱟᱨ ᱪᱤᱢᱤᱱ ᱟᱹᱠᱤᱱ ᱵᱮᱥᱴ ᱮᱠᱴᱨᱮᱥ ᱟᱣᱟᱨᱰ ᱠᱤᱱ ᱧᱟᱢ ᱟᱠᱟᱫᱟ᱾ ᱤᱱᱠᱟ ᱜᱮ ᱫᱟᱥᱨᱟᱛᱷ ᱦᱟᱸᱥᱫᱟ ᱦᱚᱵᱟᱣ ᱛᱟᱱᱟ ᱠᱤᱱ, ᱟᱹᱠᱤᱱ ᱢᱟᱱᱮ ᱟᱹᱫᱤᱵᱟᱹᱥᱤ ᱯᱷᱤᱞᱢ ᱤᱱᱰᱟᱥᱴᱨᱤ ᱨᱮ ᱯᱟᱹᱭᱴᱤ ᱯᱟᱹᱭᱴᱤ ᱛᱮᱜᱮ ᱢᱟᱱᱮ ᱱᱟ ᱟᱹᱠᱤᱱ ᱢᱟᱱᱮ ᱵᱚᱞᱤᱣᱩᱰ ᱭᱟ ᱵᱟᱝᱜᱟᱞᱤ ᱯᱷᱤᱞᱢ ᱠᱚᱨᱮ ᱠᱤᱱ ᱢᱟᱱᱮ ᱯᱟᱹᱭᱴᱤ ᱠᱚᱠᱤᱱ ᱧᱟᱢᱮ ᱛᱟᱱᱟ᱾ ᱮᱱ ᱞᱮᱠᱟ ᱜᱮ ᱨᱟᱢ ᱥᱤᱨᱠᱟ, ᱨᱟᱢ ᱥᱤᱨᱠᱟ ᱟᱹᱫᱤᱵᱟᱹᱥᱤ, ᱢᱟᱱᱮ ᱦᱚ ᱟᱹᱫᱤᱵᱟᱹᱥᱤ ᱠᱟᱞᱟᱠᱟᱨ ᱛᱟᱱᱟ, ᱢᱮᱱᱫᱚ ᱟᱹᱠᱤᱱ ᱵᱚᱞᱤᱣᱩᱰ ᱨᱮ ᱮᱱᱛᱟ ᱡᱟᱭᱜᱟ ᱠᱤᱱ ᱵᱟᱹᱭ ᱠᱮᱫᱟ᱾ ᱮᱱᱫᱚ ᱟᱵᱚ ᱤᱱᱠᱟ ᱫᱚᱨᱠᱟᱨ ᱦᱚᱵᱟᱣ ᱛᱟᱱᱟ ᱪᱮ ᱟᱵᱚ ᱠᱟᱞᱟ ᱨᱮᱭᱟᱜ ᱪᱤᱢᱤᱱ ᱯᱩᱨᱮ ᱢᱟᱱᱮ ᱪᱤᱞᱠᱮ ᱵᱚᱞᱤᱣᱩᱰ ᱠᱚ ᱭᱟ ᱥᱟᱣᱩᱛᱷ ᱤᱱᱰᱤᱭᱟ ᱨᱮ ᱟᱠᱚ ᱥᱟᱣᱩᱛᱷ ᱯᱟᱨ ᱨᱮ ᱪᱤᱞᱠᱮ ᱯᱷᱤᱞᱢ ᱠᱚᱠᱚ ᱵᱟᱹᱭ ᱛᱟᱱᱮ, ᱟᱵᱚ ᱥᱠᱤᱞ ᱨᱮ ᱯᱩᱨᱮ ᱯᱟᱹᱭᱴᱤ ᱛᱮᱭᱟᱜ ᱫᱚᱨᱠᱟᱨ ᱛᱟᱱᱟ᱾ ᱮᱱᱨᱮ ᱱᱟᱝᱟ ᱟᱵᱚ ᱵᱚᱞᱤᱣᱩᱰ ᱪᱤ ᱤᱭᱟᱹ ᱥᱟᱣᱩᱛᱷ, ᱢᱟᱱᱮ ᱥᱟᱣᱩᱛᱷ ᱯᱷᱤᱞᱢ ᱨᱮ ᱡᱟᱭᱜᱟ ᱵᱚ ᱵᱟᱹᱭ ᱫᱟᱹᱭᱮ᱾ ᱟᱫᱚ ᱟᱵᱚ ᱛᱟᱞᱟ ᱛᱮᱜᱮ ᱠᱟᱞᱟᱠᱟᱨ ᱠᱚ ᱥᱮᱱ ᱫᱟᱹᱭᱮ ᱛᱟᱱᱮ, ᱟᱫᱚ ᱟᱵᱚ ᱵᱚ ᱥᱮᱱ ᱫᱟᱹᱭᱮ, ᱤᱱᱠᱟ ᱠᱩᱨᱩᱢᱩᱴᱩ ᱛᱮ ᱦᱚᱵᱟᱣ᱾ ᱮᱠᱟᱞ ᱥᱟᱹᱨᱤ ᱠᱟᱛᱷᱟ ᱠᱟᱱ ᱜᱮᱭᱟ, ᱱᱚᱣᱟ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱡᱩᱫᱤ ᱜᱚᱢᱠᱮ ᱟᱢᱟᱜ ᱯᱨᱚᱰᱟᱠᱥᱚᱱ ᱨᱮᱭᱟᱜ ᱢᱤᱫᱴᱟᱝ ᱥᱮᱨᱮᱧ ᱡᱟᱦᱟᱸ ᱢᱮᱱᱟᱜ ᱟᱠᱟᱫᱟ, ᱚᱱᱟ ᱵᱚᱱ ᱧᱮᱞᱟ, ᱪᱮᱫᱟᱜ ᱥᱮ ᱡᱟᱦᱟᱸ ᱞᱮᱠᱟ ᱟᱢᱟᱜ ᱯᱟᱦᱴᱟ ᱠᱷᱚᱱᱟᱜ ᱡᱟᱦᱟᱸ ᱥᱟᱯᱲᱟᱣ ᱦᱩᱭᱩᱜ ᱠᱟᱱᱟ, ᱚᱱᱟ ᱪᱮᱛᱟᱱ ᱨᱮᱦᱚᱸ ᱠᱟᱹᱴᱤᱡ ᱯᱷᱳᱠᱟᱥ ᱫᱚ ᱦᱩᱭᱩᱜᱼᱟ᱾ ᱜᱚᱢᱠᱮ, ᱢᱤᱫᱴᱟᱝ ᱥᱮᱨᱮᱧ ᱢᱮᱱᱟᱜ ᱟᱠᱟᱫᱟ ᱟᱢᱟᱜ ᱯᱨᱚᱰᱟᱠᱥᱚᱱ ᱦᱟᱣᱩᱥ ᱨᱮᱭᱟᱜ ᱜᱮ, ᱚᱱᱟ ᱪᱮᱛᱟᱱ ᱨᱮ ᱢᱤᱫᱴᱟᱝ ᱢᱤᱫ ᱡᱷᱟᱞᱟᱠ ᱵᱚᱱ ᱧᱮᱞ ᱞᱮᱜᱮ᱾ ᱮᱠᱟᱞ ᱜᱚᱢᱠᱮ, ᱱᱚᱣᱟ ᱥᱮᱨᱮᱧ ᱧᱮᱞ ᱞᱮᱠᱷᱟᱱ ᱢᱮᱱ ᱜᱟᱱᱚᱜ ᱠᱟᱱᱟ ᱡᱮ ᱢᱤᱫᱴᱟᱝ ᱤᱱᱰᱟᱥᱴᱨᱤ ᱞᱟᱹᱜᱤᱫ ᱛᱮ ᱡᱟᱦᱟᱸ ᱰᱮᱵᱷᱞᱚᱯ ᱨᱮᱭᱟᱜ ᱡᱟᱦᱟᱸ ᱛᱤᱱᱟᱹᱜ ᱞᱚᱜᱚᱱ ᱞᱚᱜᱚᱱ ᱰᱮᱵᱷᱞᱚᱯ ᱤᱫᱤᱜ ᱠᱟᱱᱟ, ᱤᱱᱰᱟᱥᱴᱨᱤ, ᱟᱹᱫᱤᱵᱟᱹᱥᱤ ᱤᱱᱰᱟᱥᱴᱨᱤ ᱡᱟᱦᱟᱸ ᱛᱤᱱᱟᱹᱜ ᱜᱮ ᱞᱚᱜᱚᱱ ᱰᱮᱵᱷᱞᱚᱯ ᱤᱫᱤᱜ ᱠᱟᱱᱟ, ᱧᱮᱞ ᱧᱟᱢᱚᱜ ᱠᱟᱱᱟ ᱡᱮ ᱢᱤᱫᱴᱟᱝ ᱠᱚᱢᱯᱤᱴᱤᱥᱚᱱ ᱨᱮᱦᱚᱸ ᱢᱤᱫᱴᱟᱝ ᱪᱟᱞᱟᱣ ᱨᱮᱭᱟᱜ ᱢᱤᱫᱴᱟᱝ ᱫᱟᱣ ᱧᱟᱢ ᱫᱟᱲᱮᱭᱟᱜ ᱠᱟᱱᱟᱭ᱾ ᱛᱮᱦᱮᱧ ᱤᱱᱴᱟᱨᱱᱮᱥᱱᱟᱞ ᱯᱷᱤᱞᱢ ᱯᱷᱮᱥᱴᱤᱵᱷᱟᱞ ᱨᱮᱦᱚᱸ ᱟᱹᱫᱤᱵᱟᱹᱥᱤ ᱯᱷᱤᱞᱢ ᱠᱚ ᱪᱟᱞᱟᱜ ᱠᱟᱱᱟ, ᱫᱟᱣ ᱧᱟᱢᱮᱫ ᱠᱟᱱᱟᱭ, ᱥᱤᱨᱯᱟᱹ ᱦᱚᱸ ᱦᱟᱢᱮᱴᱮᱫ ᱠᱟᱱᱟᱭ᱾ ᱱᱚᱝᱠᱟ ᱵᱚᱱ ᱧᱮᱞ ᱫᱟᱲᱮᱭᱟᱜ ᱠᱟᱱ ᱜᱮᱭᱟ᱾ ᱛᱮᱦᱮᱧ ᱱᱚᱣᱟ ᱵᱷᱟᱨᱚᱛ ᱫᱤᱥᱚᱢ ᱥᱟᱢᱟᱝ ᱥᱩᱢᱩᱝ ᱫᱚ ᱵᱟᱝ, ᱵᱤᱫᱮᱥ ᱨᱮᱦᱚᱸ ᱪᱟᱞᱟᱣ ᱠᱟᱛᱮ ᱱᱚᱣᱟ ᱟᱹᱫᱤᱵᱟᱹᱥᱤ ᱯᱷᱤᱞᱢ ᱯᱷᱮᱥᱴᱤᱵᱷᱟᱞ ᱨᱮ ᱫᱟᱣ ᱧᱟᱢ ᱫᱟᱭ ᱟᱹᱫᱤᱵᱟᱹᱥᱤ ᱯᱷᱤᱞᱢ ᱠᱚ᱾ ᱟᱫᱚ ᱜᱚᱢᱠᱮ, ᱢᱮᱱ ᱜᱟᱱᱚᱜᱼᱟ, ᱠᱚᱢᱯᱤᱴᱤᱥᱚᱱ ᱢᱟᱨᱠᱮᱴ ᱢᱟ ᱦᱤᱡᱩᱜ ᱠᱟᱱ ᱜᱮᱭᱟ, ᱠᱚᱢᱯᱤᱴᱤᱥᱚᱱ ᱧᱮᱞ ᱧᱟᱢᱚᱜ ᱠᱟᱱ ᱜᱮᱭᱟ, ᱢᱮᱱᱠᱷᱟᱱ ᱱᱤᱛᱚᱜ ᱟᱨᱦᱚᱸ ᱪᱮᱫ ᱞᱮᱠᱟᱱᱟᱜ ᱠᱚᱢᱯᱤᱴᱤᱥᱚᱱ ᱦᱩᱭᱩᱜ ᱞᱟᱹᱠᱛᱤ ᱠᱟᱱᱟ, ᱡᱟᱛᱮ ᱫᱟᱨᱟᱭ ᱠᱟᱱ ᱫᱤᱱ ᱨᱮ ᱛᱤᱦᱤᱧ ᱢᱤᱫᱴᱟᱝ ᱵᱟᱨᱭᱟ ᱱᱚᱝᱠᱟᱱ ᱪᱟᱞᱟᱜ ᱠᱟᱱᱟ ᱠᱚᱢᱯᱤᱴᱤᱥᱚᱱ ᱨᱮ, ᱢᱮᱱᱠᱷᱟᱱ ᱥᱟᱱᱟᱢ ᱯᱷᱤᱞᱢ ᱜᱮ ᱱᱚᱝᱠᱟᱱ ᱯᱞᱟᱴᱯᱷᱚᱨᱢ ᱨᱮ ᱪᱟᱞᱟᱜ ᱞᱟᱹᱠᱛᱤ ᱠᱟᱱ ᱜᱮᱭᱟ᱾ ᱛᱤᱦᱤᱧ OTT platform ᱦᱩᱭᱩᱜ ᱟᱨ ᱵᱟᱝ ᱛᱤᱦᱤᱧ ᱢᱮᱱ ᱜᱟᱱᱚᱜᱼᱟ, ᱛᱤᱦᱤᱧ ᱱᱚᱝᱠᱟᱱ ᱤᱭᱟᱹᱨᱮ ᱥᱮᱴᱮᱞᱟᱭᱤᱴ ᱨᱮ ᱞᱚᱧᱪ ᱦᱩᱭᱩᱜ ᱞᱟᱹᱠᱛᱤ, ᱡᱟᱦᱟᱸᱛᱮ ᱢᱤᱫ ᱫᱤᱱ ᱛᱮᱜᱮ ᱥᱟᱱᱟᱢ ᱦᱚᱲ ᱠᱚ ᱯᱷᱤᱞᱢ ᱠᱚ ᱧᱮᱞ ᱫᱟᱲᱮᱭᱟᱜᱼᱟ᱾ ᱱᱚᱝᱠᱟᱱ ᱠᱟᱹᱢᱤ ᱦᱚᱨᱟ ᱦᱚᱸ ᱪᱮᱛᱟᱱ ᱨᱮ ᱪᱤᱠᱟᱛᱮ ᱯᱷᱳᱠᱟᱥ ᱞᱟᱹᱠᱛᱤ ᱠᱟᱱ ᱜᱮᱭᱟ ᱤᱱᱰᱟᱥᱴᱨᱤ ᱞᱟᱹᱜᱤᱫ ᱛᱮ ᱜᱚᱢᱠᱮ? ᱥᱟᱵᱤᱱ ᱮᱥᱳᱥᱤᱭᱮᱥᱚᱱ, ᱪᱟᱦᱮ ᱱᱟ ᱪᱮᱫ ᱞᱮᱠᱟ All India Ho Film Association, All India Santali Film Association, ᱵᱟᱨᱤᱯᱟᱫᱟ ᱯᱷᱤᱞᱢ ᱮᱥᱳᱥᱤᱭᱮᱥᱚᱱ, ᱪᱮ ᱵᱟᱝᱜᱟᱞ ᱨᱮᱭᱟᱜ ᱯᱷᱤᱞᱢ ᱮᱥᱳᱥᱤᱭᱮᱥᱚᱱ, ᱱᱤᱱᱟᱜ ᱢᱤᱭᱮᱫ ᱢᱚᱧᱪ ᱨᱮ ᱦᱤᱡᱩᱜ ᱠᱟᱱᱟ ᱛᱮ, ᱢᱟᱱᱮ OTT platform ᱞᱮᱠᱟ ᱛᱮᱜᱮ ᱢᱮᱱᱫᱚ ᱵᱟᱭ ᱫᱚᱨᱠᱟᱨᱟ, ᱥᱚᱯᱷᱴᱣᱮᱭᱟᱨ ᱵᱟᱭ ᱫᱚᱨᱠᱟᱨᱟ, ᱪᱮ ᱢᱤᱭᱮᱫ ᱥᱚᱢᱚᱭ ᱨᱮ, ᱢᱤᱭᱮᱫ ᱴᱟᱭᱤᱢ ᱨᱮ ᱱᱟ ᱪᱮᱫ ᱞᱮᱠᱟ ᱯᱷᱤᱞᱢ ᱵᱚ ᱧᱮᱞᱮ ᱛᱟᱦᱮᱱᱟ, ᱤᱱᱠᱟ ᱜᱮ ᱟᱵᱚᱣᱟᱜ ᱯᱷᱤᱞᱢ ᱵᱚ ᱩᱫᱩᱜ ᱫᱟᱲᱮ ᱪᱮ, ᱮᱸᱰᱮ ᱱᱟᱝ ᱟᱵᱚ ᱯᱷᱤᱞᱢ ᱵᱚ ᱰᱮᱵᱷᱞᱚᱯ ᱫᱟᱲᱮᱭᱟᱜ ᱵᱚ᱾ ᱟᱨ ᱢᱤᱭᱮᱫ ᱯᱷᱤᱞᱢ ᱯᱞᱟᱴᱯᱷᱚᱨᱢ ᱨᱮ ᱦᱤᱡᱩᱜ ᱨᱮ ᱪᱤᱱᱦᱟᱹ ᱵᱟ ᱣᱟᱪᱤ, ᱮᱱᱨᱮ ᱮᱥᱚ ᱯᱩᱨᱮ ᱵᱤᱡᱽᱱᱮᱥ ᱱᱟ ᱪᱮᱫ ᱞᱮᱠᱟ ᱟᱞᱟᱜᱽ ᱟᱞᱟᱜᱽ ᱢᱟᱱᱮ ᱮᱰ ᱠᱚ ᱮᱢᱮᱭᱟ ᱠᱚ, ᱤᱱᱠᱟ ᱜᱮ ᱮᱱ ᱯᱞᱟᱴᱯᱷᱚᱨᱢ ᱨᱮ ᱮᱰ ᱠᱚ ᱮᱢᱮᱭᱟ, ᱮᱱᱨᱮ ᱱᱟᱝ ᱟᱵᱚᱣᱟᱜ ᱵᱤᱡᱽᱱᱮᱥ ᱢᱟᱱᱮ ᱟᱨ ᱯᱟᱯᱲᱟᱣ ᱫᱟᱲᱮᱭᱟᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱛᱤᱱᱟᱹᱜ ᱢᱮᱱ ᱜᱟᱱᱚᱜᱼᱟ, ᱥᱟᱱᱛᱟᱞᱤ ᱤᱱᱰᱟᱥᱴᱨᱤ ᱦᱳ ᱮᱥᱳᱥᱤᱭᱮᱥᱚᱱ ᱢᱮᱱᱟᱜ ᱠᱟᱫᱟ, ᱥᱟᱱᱛᱟᱞᱤ ᱮᱥᱳᱥᱤᱭᱮᱥᱚᱱ ᱢᱮᱱᱟᱜ ᱠᱟᱫᱟ, ᱱᱚᱛᱮ ᱵᱟᱝᱜᱟᱞ ᱥᱮᱫ ᱦᱚᱸ ᱢᱮᱱᱟᱜ ᱠᱟᱫᱟ, ᱢᱟᱱᱮ ᱩᱲᱤᱥᱥᱟ ᱨᱮᱦᱚᱸ ᱢᱮᱱᱟᱜ ᱠᱟᱫᱟ᱾ ᱟᱫᱚ ᱡᱟᱦᱟᱸ ᱛᱤᱱᱟᱹᱜ ᱜᱮ ᱮᱥᱳᱥᱤᱭᱮᱥᱚᱱ ᱢᱮᱱᱟᱜ ᱠᱟᱜ ᱠᱚᱣᱟ, ᱱᱩᱠᱩ ᱢᱤᱫ ᱴᱷᱮᱱ ᱫᱩᱲᱩᱵ ᱠᱟᱛᱮ ᱜᱟᱞᱚᱪ ᱮᱠᱟᱞ ᱥᱮ ᱢᱤᱴᱤᱝ ᱦᱩᱭᱩᱜ ᱞᱟᱹᱠᱛᱤ ᱠᱟᱱ ᱜᱮᱭᱟ, ᱡᱟᱛᱮ ᱫᱟᱨᱟᱭ ᱠᱟᱱ ᱫᱤᱱ ᱨᱮ ᱪᱮᱠᱟ ᱤᱱᱰᱟᱥᱴᱨᱤ ᱜᱨᱳ ᱥᱮᱫ ᱪᱟᱞᱟᱜᱼᱟ, ᱢᱟᱲᱟᱝ ᱥᱮᱫ ᱪᱟᱞᱟᱜᱼᱟ᱾ ᱛᱚ ᱱᱚᱣᱟ ᱠᱚᱨᱮ ᱜᱚᱢᱠᱮ ᱡᱟᱦᱟᱸ ᱛᱤᱱᱟᱹᱜ ᱜᱮ ᱮᱥᱳᱥᱤᱭᱮᱥᱚᱱ ᱢᱮᱱᱟᱜ ᱟᱠᱟᱫᱟ, ᱛᱚ ᱱᱚᱣᱟ ᱨᱮ ᱪᱮᱫ ᱞᱮᱠᱟᱱᱟᱜ ᱥᱟᱯᱲᱟᱣ ᱦᱚᱸ ᱦᱩᱭᱩᱜ ᱞᱟᱹᱠᱛᱤ ᱠᱟᱱ ᱜᱮᱭᱟ, ᱡᱮ ᱫᱟᱨᱟᱭ ᱠᱟᱱ ᱫᱤᱱ ᱨᱮ ᱱᱚᱣᱟ ᱠᱚ ᱡᱟᱦᱟᱸ ᱛᱤᱱᱟᱹᱜ ᱜᱮ ᱟᱵᱚᱣᱟᱜ ᱱᱚᱣᱟ ᱤᱱᱰᱟᱥᱴᱨᱤ ᱢᱮᱱᱟᱜ ᱟᱠᱟᱫᱟ, ᱱᱚᱣᱟ ᱢᱟᱲᱟᱝ ᱥᱮᱫ ᱞᱟᱦᱟᱜᱼᱟ ᱜᱚᱢᱠᱮ? ᱱᱟ ᱟᱵᱚ ᱮᱠ ᱢᱚᱧᱪ ᱵᱚ ᱮᱢᱟ ᱠᱚ ᱛᱟᱦᱮᱱᱟ, ᱢᱚᱧᱪ ᱮᱠ ᱮᱥᱳᱥᱤᱭᱮᱥᱚᱱ ᱵᱚ ᱵᱟᱹᱭ ᱠᱮᱫᱟ, ᱨᱮᱡᱤᱥᱴᱨᱮᱥᱚᱱ ᱵᱚ ᱤᱪᱤ ᱠᱮᱫᱟ᱾ ᱤᱱᱠᱟ ᱜᱮ ᱢᱤᱫ ᱵᱤᱪᱟᱨ ᱢᱤᱫ ᱠᱮᱛᱮ ᱨᱮᱡᱤᱥᱴᱨᱮᱥᱚᱱ ᱦᱚᱵᱟ ᱫᱚᱨᱠᱟᱨᱟ᱾ ᱱᱟ ᱪᱤᱞᱠᱮ ᱟᱨ ᱟᱵᱚ ᱱᱟ ᱪᱤᱞᱠᱮ ᱟᱹᱫᱤᱵᱟᱹᱥᱤ ᱠᱟᱞᱟᱠᱟᱨ ᱠᱚ ᱢᱟᱱᱮ ᱴᱤᱵᱷᱤ ᱨᱮᱭᱚ ᱱᱮᱠᱟ ᱱᱤᱭᱩᱡᱽ ᱨᱮᱭᱚ ᱡᱟᱭ ᱠᱟᱠᱚ ᱠᱩᱞᱤ ᱠᱚ ᱛᱟᱦᱮᱱᱟ, ᱱᱟ ᱴᱨᱟᱭᱤᱵᱽ ᱴᱤᱵᱷᱤ ᱦᱤᱡᱩᱜ, ᱤᱱᱟᱹ ᱴᱨᱟᱭᱤᱵᱽ ᱴᱤᱵᱷᱤ ᱨᱮ ᱠᱚᱢ ᱥᱮ ᱠᱚᱢ ᱟᱹᱫᱤᱵᱟᱹᱥᱤ ᱠᱚ ᱮᱠ ᱢᱚᱧᱪ ᱠᱚ ᱮᱢᱟ ᱠᱚ ᱛᱟᱦᱮᱱᱟ᱾ ᱤᱱᱠᱟ ᱜᱮ ᱴᱨᱟᱭᱤᱵᱽ ᱴᱤᱵᱷᱤ ᱛᱟᱦᱮᱸ ᱛᱮ ᱟᱵᱚ ᱮᱛᱚᱭ ᱛᱮᱭᱟᱜ ᱫᱚᱨᱠᱟᱨᱟ᱾ ᱴᱨᱟᱭᱤᱵᱽ ᱴᱤᱵᱷᱤ ᱮᱠᱴᱩ ᱟᱵᱚ ᱢᱟᱨᱜᱚᱫᱚᱨᱥᱚᱱ ᱨᱩᱯ ᱛᱮ ᱤᱫᱤ ᱛᱮᱭᱟᱜ ᱫᱚᱨᱠᱟᱨᱟ᱾ ᱪᱮ ᱴᱨᱟᱭᱤᱵᱽ ᱴᱤᱵᱷᱤ ᱚᱠᱚᱭ ᱪᱟᱞᱟᱣ ᱛᱟᱦᱮᱱᱟ, ᱤᱱᱤ ᱮᱠ ᱜᱮᱨ ᱟᱹᱫᱤᱵᱟᱹᱥᱤ ᱢᱮᱱᱟᱭ ᱛᱮ ᱨᱮᱦᱚᱸ ᱟᱹᱫᱤᱵᱟᱹᱥᱤ ᱠᱚ ᱞᱟᱹᱜᱤᱫ ᱮᱠ ᱩᱰᱩᱠ ᱠᱮᱫᱟ ᱪᱮ ᱴᱨᱟᱭᱤᱵᱽ ᱴᱤᱵᱷᱤ ᱦᱚᱵᱟᱣ ᱛᱮᱭᱟᱜ ᱫᱚᱨᱠᱟᱨ, ᱟᱹᱫᱤᱵᱟᱹᱥᱤ ᱠᱚᱣᱟᱜ ᱱᱤᱭᱩᱡᱽ ᱪᱟᱞᱟᱣ ᱛᱮᱭᱟᱜ ᱫᱚᱨᱠᱟᱨ, ᱟᱹᱫᱤᱵᱟᱹᱥᱤ ᱵᱷᱟᱥᱟ ᱛᱮ ᱠᱟᱡᱤᱭ ᱛᱮᱭᱟᱜ ᱫᱚᱨᱠᱟᱨ᱾ ᱤᱱᱠᱟ ᱜᱮ ᱴᱨᱟᱭᱤᱵᱽ ᱴᱤᱵᱷᱤ ᱞᱮᱠᱟ ᱜᱮ ᱮᱠ ᱪᱮᱱᱮᱞ ᱦᱚᱵᱟᱣ ᱛᱮᱭᱟᱜ ᱫᱚᱨᱠᱟᱨ, ᱛᱟᱠᱤ ᱠᱟᱞᱟᱠᱟᱨ ᱠᱚ ᱢᱤᱫ ᱥᱚᱢᱚᱭ ᱨᱮ, ᱢᱟᱱᱮ ᱫᱤᱱ ᱵᱷᱟᱨ ᱨᱮᱭᱟᱜ ᱮᱠᱴᱩ ᱥᱤᱰᱤᱭᱩᱞ ᱵᱟᱹᱭᱩᱜ ᱛᱮᱭᱟᱜ ᱫᱚᱨᱠᱟᱨ, ᱪᱮ ᱱᱮᱱ ᱥᱚᱢᱚᱭ ᱨᱮ ᱱᱮᱱ ᱯᱷᱤᱞᱢ ᱪᱟᱞᱩ ᱦᱩᱭ, ᱟᱨ ᱮᱱ ᱪᱮᱱᱮᱞ ᱨᱮ ᱠᱚᱢ ᱥᱮ ᱠᱚᱢ ᱚᱠᱚᱭ ᱠᱚᱠᱚ ᱞᱟᱹᱞᱟᱹᱭᱟ, ᱠᱚᱢ ᱥᱮ ᱠᱚᱢ ᱮᱱᱛᱟ ᱨᱮ ᱠᱩᱪ ᱯᱷᱤ, ᱢᱟᱱᱮ ᱯᱷᱤᱥ ᱦᱚᱸ, ᱢᱟᱱᱮ ᱮᱢ ᱠᱮᱛᱮ ᱠᱚ ᱮᱱᱛᱟ ᱠᱚ ᱯᱷᱤᱞᱢ ᱠᱚ ᱧᱮᱞ ᱫᱟᱹᱭ ᱪᱮ, ᱤᱱᱠᱟᱱ ᱯᱞᱮᱴᱯᱷᱚᱨᱢ ᱵᱟᱹᱭ ᱵᱚᱦᱩᱛ ᱡᱟᱹᱨᱩᱨᱤ ᱛᱟᱱᱮ᱾ ᱟᱨ ᱱᱮᱱ ᱨᱮ ᱚᱠᱚᱱ ᱠᱚ, ᱢᱟᱱᱮ ᱥᱚᱯᱷᱴᱣᱮᱭᱟᱨ ᱠᱚ ᱚᱠᱚᱱ ᱠᱚ ᱤᱱᱠᱟᱱ ᱠᱚ ᱵᱟᱹᱭ ᱛᱮᱱ ᱠᱚ ᱮᱱ ᱠᱚ ᱞᱚᱜ ᱛᱮ ᱠᱚᱱᱴᱮᱠᱴ ᱠᱟᱱᱟ ᱛᱟᱞᱮ ᱠᱳᱥᱤᱥ ᱤᱭᱟ ᱪᱤ ᱱᱮᱠᱟᱱ ᱯᱞᱮᱴᱯᱷᱚᱨᱢ ᱵᱟᱹᱭ ᱩᱪᱟ, ᱚᱸᱰᱚ ᱯᱩᱨᱮ ᱛᱮ ᱯᱩᱨᱮ ᱫᱮᱸᱜᱟ ᱠᱮᱛᱮ ᱱᱮᱠᱟᱱ ᱯᱞᱮᱴᱯᱷᱚᱨᱢ ᱵᱚ ᱵᱟᱹᱭ ᱛᱮᱭᱟᱜ ᱫᱚᱨᱠᱟᱨ, ᱚᱸᱰᱚ ᱟᱨᱯᱟ ᱱᱮᱱ ᱯᱷᱤᱞᱢ ᱤᱱᱰᱟᱥᱴᱨᱤ ᱯᱩᱨᱮ ᱛᱮ ᱯᱩᱨᱮ ᱟᱵᱚ ᱦᱚᱲ ᱠᱚ ᱧᱮᱞ ᱫᱟᱹᱭ ᱪᱮ, ᱚᱸᱰᱚ ᱮᱱᱛᱟ ᱨᱮᱭᱟᱜ ᱟᱨᱱᱤᱝ ᱦᱩᱡᱩᱜ ᱫᱟᱹᱭ ᱪᱮ, ᱤᱱᱠᱟ ᱵᱚ ᱯᱟᱭᱴᱤ ᱛᱮᱭᱟᱜ ᱫᱚᱨᱠᱟᱨ ᱠᱟᱱᱟ᱾ ᱮᱠᱟᱞ᱾ ᱟᱫᱚ ᱢᱤᱫᱴᱟᱝ ᱮᱥᱳᱥᱤᱭᱮᱥᱚᱱ ᱨᱮᱱ ᱯᱨᱮᱥᱤᱰᱮᱱᱴ ᱥᱟᱶ ᱥᱟᱶᱛᱮ ᱯᱨᱚᱰᱭᱩᱥᱟᱨ ᱠᱟᱱᱟᱢ, ᱥᱟᱶ ᱥᱟᱶᱛᱮ ᱥᱟᱶᱛᱟ ᱥᱩᱥᱟᱹᱨᱤᱭᱟᱹ ᱦᱚᱸ ᱠᱟᱱᱟᱢ᱾ ᱟᱢ ᱟᱹᱰᱤ ᱫᱷᱟᱣ ᱱᱚᱝᱠᱟᱱ ᱥᱟᱶᱛᱟ ᱠᱚᱣᱟᱜ ᱦᱚᱠ ᱞᱟᱹᱜᱤᱫ ᱛᱮ ᱟᱨ ᱵᱟᱝ ᱟᱹᱫᱤᱵᱟᱹᱥᱤ ᱠᱚᱣᱟᱜ ᱦᱚᱠ ᱞᱟᱹᱜᱤᱫ ᱛᱮ ᱟᱢ ᱥᱟᱢᱟᱝ ᱥᱮᱫ ᱮᱢ ᱦᱮᱡ ᱟᱠᱟᱱᱟ᱾ ᱟᱫᱚ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱩᱫᱤ ᱟᱹᱰᱤᱜᱟᱱ ᱴᱚᱴᱷᱟ ᱨᱮ ᱧᱮᱞᱚᱜ ᱠᱟᱱ ᱫᱚ, ᱠᱷᱟᱥ ᱠᱟᱨᱛᱮ ᱧᱮᱞᱚᱜ ᱠᱟᱱᱟ ᱡᱷᱟᱲᱠᱷᱚᱸᱰ ᱨᱮ ᱟᱹᱰᱤᱜᱟᱱ ᱴᱚᱴᱷᱟ, ᱡᱟᱦᱟᱸ ᱫᱚ ᱟᱹᱫᱤᱵᱟᱹᱥᱤ ᱴᱚᱴᱷᱟ ᱠᱚᱨᱮ ᱧᱮᱞᱚᱜ ᱠᱟᱱᱟ, ᱱᱚᱛᱮ ᱜᱩᱢᱞᱟ ᱥᱟᱭᱤᱰ ᱦᱩᱭᱱᱟ, ᱱᱚᱣᱟ ᱠᱚᱨᱮ ᱧᱮᱞ ᱧᱟᱢᱚᱜ ᱠᱟᱱᱟ ᱡᱮ ᱡᱟᱹᱥᱛᱤ ᱠᱟᱭᱛᱮ ᱧᱮᱞᱚᱜ ᱠᱟᱱᱟ ᱟᱱᱰᱮᱵᱷᱞᱚᱯ ᱧᱮᱞ ᱧᱟᱢᱚᱜ ᱠᱟᱱᱟ᱾ ᱛᱤᱦᱤᱧ ᱵᱤᱠᱟᱥ ᱨᱮᱭᱟᱜ ᱠᱟᱹᱢᱤ ᱠᱷᱚᱱ ᱦᱚᱸ ᱟᱹᱰᱤ ᱥᱟᱺᱜᱤᱧ ᱨᱮ ᱢᱮᱱᱟᱜ ᱟᱠᱟᱫ ᱠᱚᱣᱟ ᱟᱹᱫᱤᱵᱟᱹᱥᱤ ᱠᱚ᱾ ᱛᱚ ᱟᱢ ᱢᱤᱫᱴᱟᱝ ᱥᱟᱶᱛᱟ ᱥᱩᱥᱟᱹᱨᱤᱭᱟᱹ ᱞᱮᱠᱟᱛᱮ ᱟᱢᱮᱢ ᱠᱟᱹᱢᱤᱭᱮᱫ ᱠᱟᱱ ᱜᱮᱭᱟ, ᱦᱚᱲ ᱠᱚᱣᱟᱜ ᱱᱟᱯᱟᱭᱚᱜ ᱞᱟᱹᱜᱤᱫ ᱛᱮᱦᱚᱸᱢ ᱠᱩᱨᱩᱢᱩᱴᱩᱭᱮᱫ ᱠᱟᱱᱟ, ᱟᱹᱰᱤ ᱫᱷᱟᱣ ᱦᱩᱞᱥᱟᱹᱭ ᱨᱮᱦᱚᱸ ᱟᱢᱮᱢ ᱥᱟᱯᱲᱟᱣ ᱟᱠᱟᱱᱟ ᱥᱮ ᱥᱮᱱ ᱵᱟᱲᱟᱣ ᱟᱠᱟᱱᱟᱢ᱾ ᱟᱫᱚ ᱜᱚᱢᱠᱮ, ᱪᱮᱫ ᱞᱮᱠᱟᱱᱟᱜ ᱯᱟᱹᱣᱲᱤ ᱱᱤᱛᱚᱜ ᱥᱚᱢᱟᱡᱽ ᱯᱟᱦᱴᱟ ᱠᱷᱚᱱ ᱦᱚᱸ ᱞᱟᱦᱟᱭ ᱞᱟᱹᱠᱛᱤ ᱠᱟᱱᱟ, ᱡᱟᱛᱮ ᱟᱹᱫᱤᱵᱟᱹᱥᱤ ᱥᱚᱢᱟᱡᱽ ᱢᱟᱲᱟᱝ ᱥᱮᱫ ᱞᱟᱦᱟᱜᱼᱟ? ᱜᱚᱢᱠᱮ᱾ ᱱᱟ ᱪᱤᱞᱠᱮ ᱟᱹᱫᱤᱵᱟᱹᱥᱤ ᱮᱨᱤᱭᱟ ᱨᱮ ᱰᱮᱵᱷᱞᱚᱯ ᱠᱟ ᱦᱩᱵᱚᱜ ᱛᱟᱱᱟ, ᱠᱟᱨᱚᱱ ᱫᱚ ᱦᱩᱵᱚᱜ ᱛᱟᱱᱟ ᱡᱟᱜᱽᱨᱩᱠᱛᱟ᱾ ᱮᱠᱟᱞ᱾ ᱡᱟᱜᱽᱨᱩᱠᱛᱟ ᱚᱸᱰᱚ ᱟᱥᱤᱠᱪᱷᱟ᱾ ᱱᱟ ᱪᱤᱞᱠᱮ ᱥᱚᱨᱠᱟᱨ ᱯᱟᱭᱛᱮ ᱯᱨᱚᱫᱷᱟᱱ ᱢᱚᱱᱛᱨᱤ ᱟᱵᱟᱥ ᱦᱩᱡᱩᱜ ᱛᱟᱱᱮ, ᱟᱨ ᱦᱚᱨᱟ ᱵᱟᱭ ᱞᱟᱹᱜᱤᱫ ᱴᱟᱠᱟ ᱯᱩᱭᱥᱟ ᱦᱩᱡᱩᱜ ᱛᱟᱱᱮ, ᱥᱠᱩᱞ ᱵᱟᱭ ᱞᱟᱹᱜᱤᱫ ᱛᱮ ᱴᱟᱠᱟ ᱯᱩᱭᱥᱟ ᱦᱩᱡᱩᱜ ᱛᱟᱱᱮ, ᱥᱠᱩᱞ ᱨᱮ ᱢᱟᱱᱮ ᱦᱚᱱ ᱠᱚ ᱡᱚᱢᱮ ᱞᱟᱹᱜᱤᱫ ᱠᱤᱪᱲᱤ ᱦᱩᱡᱩᱜ ᱛᱟᱱᱮ, ᱨᱟᱥᱚᱱ ᱦᱩᱡᱩᱜ ᱛᱟᱱᱮ᱾ ᱢᱮᱱᱫᱚ ᱟᱵᱚ ᱡᱟᱱᱠᱟᱨᱤ ᱨᱮᱭᱟᱜ ᱚᱵᱷᱟᱵᱽ ᱠᱟᱨᱚᱱ ᱛᱮ ᱟᱵᱚ ᱛᱮᱨᱚ ᱢᱟᱱ ᱞᱤᱭᱮ ᱠᱚᱢ ᱯᱟᱲᱟᱣ ᱠᱟᱱᱟ ᱠᱚ, ᱢᱮᱱᱫᱚ ᱟᱠᱚ ᱡᱟᱜᱽᱨᱩᱠ ᱢᱮᱱᱟᱜ ᱠᱚ ᱥᱚᱢᱟᱡᱽ ᱨᱮ, ᱮᱴᱟᱜ ᱡᱟᱹᱛᱤ ᱠᱚ, ᱟᱠᱚ ᱛᱟᱭ ᱛᱮ ᱮᱛᱚᱱ ᱛᱮᱭᱟᱣ ᱫᱚᱨᱠᱟᱨ ᱢᱮᱱᱟᱜᱼᱟ᱾ ᱪᱤᱠᱟᱹ ᱪᱤ ᱡᱟᱵ ᱛᱟᱠ ᱡᱟᱜᱽᱨᱩᱠ ᱠᱟᱢ ᱦᱩᱡᱩᱜ ᱮ, ᱮᱱ ᱫᱚ ᱟᱵᱚ ᱟᱯᱱᱟ ᱡᱚ ᱚᱫᱷᱤᱠᱟᱨ ᱦᱩᱡᱩᱜ ᱛᱟᱱᱮ, ᱭᱟ ᱱᱟ ᱟᱵᱚ ᱢᱟᱱᱮ ᱫᱚ ᱟᱹᱫᱤᱵᱟᱹᱥᱤ ᱠᱚ ᱞᱟᱹᱜᱤᱫ ᱫᱚ ᱮᱠ ᱯᱟᱲᱦᱟᱣ ᱠᱚ, ᱢᱟᱱᱮ ᱯᱟᱲᱦᱟᱣ ᱛᱟᱱ ᱞᱟᱹᱜᱤᱫ ᱛᱮ ᱰᱨᱮᱥ ᱦᱩᱡᱩᱜ ᱛᱟᱱᱮ, ᱥᱚᱨᱠᱟᱨ ᱯᱟᱭᱛᱮ ᱯᱩᱭᱥᱟ ᱦᱩᱡᱩᱜ ᱛᱟᱱᱮ, ᱪᱮ ᱟᱯᱮ ᱰᱨᱮᱥ ᱠᱤᱨᱤᱧ ᱯᱮ, ᱥᱠᱩᱞ ᱨᱮ, ᱥᱚᱨᱠᱟᱨᱤ ᱥᱠᱩᱞ ᱨᱮᱢ ᱯᱟᱲᱦᱟᱣᱟ ᱨᱮ ᱮᱸᱰᱮ ᱯᱩᱭᱥᱟ ᱠᱟ ᱞᱟᱜᱟᱣᱟ᱾ ᱚᱸᱰᱚ ᱥᱤᱸᱜᱤ ᱯᱮᱝ ᱨᱮ ᱞᱟᱹᱜᱤᱫ ᱛᱮ ᱟᱵᱚ ᱥᱚᱨᱠᱟᱨ ᱯᱟᱭᱛᱮ ᱠᱤᱪᱲᱤ ᱱᱟᱢᱚᱜ ᱛᱟᱱᱟ, ᱢᱟᱹᱰᱤ ᱱᱟᱢᱚᱜ ᱛᱟᱱᱟ, ᱚᱸᱰᱚ ᱠᱤᱛᱟᱹᱵᱚ ᱱᱟᱢᱚᱜ ᱛᱟᱱᱟ᱾ ᱮᱱᱫᱚ ᱟᱵᱚ ᱱᱟ ᱫᱚ ᱯᱟᱲᱦᱟᱣ ᱛᱮᱭᱟᱜ ᱫᱚᱨᱠᱟᱨᱟ, ᱢᱟᱱᱮ ᱯᱩᱨᱟᱹ ᱛᱮ ᱯᱩᱨᱟᱹ᱾ ᱮᱱᱫᱚ ᱱᱟ ᱪᱤᱠᱟᱹᱱᱮ ᱟᱵᱚᱣᱟᱜ ᱛᱟᱱᱟ, ᱟᱵᱚ ᱯᱟᱲᱦᱟᱣ ᱨᱮ ᱤᱱᱴᱟᱨᱮᱥᱴ ᱵᱟᱹᱱᱩᱜᱼᱟ, ᱢᱟᱱᱮ ᱡᱟᱜᱽᱨᱩᱠᱛᱟ ᱵᱟᱹᱱᱩᱜ ᱛᱮ ᱦᱚᱱᱮ ᱯᱟᱲᱦᱟᱣ ᱛᱟᱱᱟ, ᱢᱮᱱᱫᱚ ᱜᱟᱨᱡᱮᱱ ᱤᱱᱤ ᱠᱟ ᱠᱩᱞᱤᱭᱮ ᱪᱮ ᱟᱧ ᱯᱟᱲᱦᱟᱣ ᱛᱟᱱᱟ ᱪᱤᱧ ᱠᱟᱧ ᱯᱟᱲᱦᱟᱣ ᱛᱟᱱᱟ ᱢᱮᱱᱛᱮᱭᱟ᱾ ᱠᱩᱞᱤ ᱜᱮ ᱠᱟ ᱠᱩᱞᱤᱭᱮ, ᱮᱱᱫᱚ ᱥᱤᱠᱪᱷᱟ ᱨᱮᱭᱟᱜ ᱥᱛᱚᱨ ᱮᱥᱩ ᱞᱟᱛᱟᱨ ᱦᱩᱭᱩᱜ ᱪᱟᱵᱟᱭᱮᱱᱟ᱾ ᱮᱱᱫᱚ ᱤᱱᱟᱹ ᱢᱮᱱᱛᱮ ᱟᱵᱚ ᱥᱤᱠᱪᱷᱟ ᱨᱮᱭᱟᱜ ᱡᱟᱜᱽᱨᱩᱠᱛᱟ ᱵᱚᱦᱩᱛ ᱡᱟᱹᱨᱩᱨᱤ ᱛᱟᱱᱟ᱾ ᱮᱸᱰᱮ ᱱᱟᱜ ᱟᱨ ᱯᱟᱨ ᱟᱵᱚ ᱟᱹᱫᱤᱵᱟᱹᱥᱤ ᱠᱚᱵᱚ ᱰᱮᱵᱷᱞᱚᱯ ᱫᱟᱲᱮᱭᱟᱜ, ᱟᱵᱚ ᱚᱫᱷᱤᱠᱟᱨ ᱨᱮᱭᱟᱜ ᱵᱚ ᱞᱟᱲᱟᱭ ᱫᱟᱲᱮᱭᱟᱜ᱾ ᱵᱟᱝ ᱨᱮᱫᱚ ᱟᱵᱚ ᱚᱫᱷᱤᱠᱟᱨ ᱢᱮᱱᱟᱜ ᱛᱮ ᱨᱮᱦᱚᱸ, ᱯᱷᱤᱯᱛᱷ ᱥᱤᱰᱩᱞ, ᱥᱤᱠᱥᱛᱷ ᱥᱤᱰᱩᱞ ᱢᱮᱱᱟᱜ ᱛᱮ ᱨᱮᱦᱚᱸ, ᱯᱮᱥᱟ ᱠᱟᱹᱱᱩᱱ ᱢᱮᱱᱟᱜ ᱛᱮ ᱨᱮᱦᱚᱸ, ᱟᱨ ᱟᱵᱚ ᱛᱟᱨᱮ ᱠᱷᱟᱛᱤᱭᱟᱱ ᱢᱮᱱᱟᱜ ᱛᱮ ᱨᱮᱦᱚᱸ, ᱟᱵᱚ ᱨᱳᱡᱽᱜᱟᱨ ᱦᱚᱸ ᱠᱟᱵᱚ ᱱᱟᱢ ᱫᱟᱲᱮᱭᱟᱜᱼᱟ, ᱚᱸᱰᱚ ᱟᱨ ᱯᱟᱨᱮ ᱚᱫᱷᱤᱠᱟᱨ ᱛᱮ ᱨᱮᱵᱚ ᱵᱚᱧᱪᱤᱛᱚᱜᱼᱟ, ᱟᱵᱚ ᱚᱫᱷᱤᱠᱟᱨ ᱛᱮ ᱨᱮᱵᱚ ᱵᱚᱧᱪᱤᱛᱚᱜᱼᱟ, ᱚᱸᱰᱚ ᱚᱠᱚᱱᱟ ᱟᱵᱚ ᱱᱟᱢᱮ ᱛᱮᱭᱟᱜ ᱢᱮᱱᱟᱜ ᱚᱫᱷᱤᱠᱟᱨ, ᱮᱱ ᱚᱫᱷᱤᱠᱟᱨ ᱨᱮ ᱛᱮ ᱨᱮᱦᱚᱸ, ᱢᱟᱱᱮ ᱱᱟ ᱡᱚᱠᱷᱚᱱ ᱨᱤᱡᱟᱨᱵᱷᱮᱥᱚᱱ ᱢᱮᱱᱟᱜᱼᱟ, ᱡᱟᱵ ᱛᱟᱠ ᱟᱵᱚ ᱚᱫᱷᱤᱠᱟᱨ ᱨᱮᱭᱟᱜ ᱡᱟᱱᱠᱟᱨᱤ ᱠᱟ ᱛᱟᱦᱮᱸ ᱫᱚ ᱨᱤᱡᱟᱨᱵᱷᱮᱥᱚᱱ ᱨᱮᱭᱟᱜ ᱞᱟᱵᱷ ᱦᱚᱸ ᱠᱟᱵᱚ ᱤᱫᱤᱭᱮ᱾ ᱤᱱᱟᱹ ᱢᱮᱱᱛᱮ ᱡᱟᱜᱽᱨᱩᱠᱛᱟ ᱮᱥᱩ ᱯᱩᱨᱟᱹ ᱡᱟᱹᱨᱩᱨᱤ ᱛᱟᱱᱮ, ᱡᱟᱜᱽᱨᱩᱠᱛᱟ ᱚᱸᱰᱚ ᱥᱤᱠᱪᱷᱟ᱾ ᱡᱟᱜᱽᱨᱩᱠᱛᱟ ᱚᱸᱰᱚ ᱥᱤᱠᱪᱷᱟ ᱱᱟᱢᱤᱭᱟᱱ ᱨᱮᱜᱮ ᱨᱳᱡᱽᱜᱟᱨ ᱦᱚᱸ ᱱᱟᱢᱚᱜᱼᱟ, ᱚᱸᱰᱚ ᱡᱟᱦᱟᱱᱟᱜ ᱯᱟᱭᱴᱮ ᱫᱟᱲᱮᱭᱟᱜᱼᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱩᱫᱤ ᱢᱮᱱ ᱜᱟᱱᱚᱜᱼᱟ, ᱡᱟᱜᱽᱨᱩᱠᱛᱟ ᱮᱠᱟᱞ ᱞᱟᱹᱠᱛᱤ ᱠᱟᱱ ᱜᱮᱭᱟ᱾ ᱛᱮᱦᱮᱧ ᱡᱩᱫᱤ ᱢᱮᱱ ᱜᱟᱱᱚᱜᱼᱟ, ᱢᱤᱫᱴᱟᱝ ᱴᱚᱴᱷᱟ ᱨᱮ ᱢᱤᱫᱴᱟᱝ ᱡᱩᱫᱤ ᱡᱟᱦᱟᱱᱟᱜ ᱠᱟᱹᱢᱤ ᱦᱩᱭᱩᱜ ᱠᱟᱱᱟ, ᱵᱤᱠᱟᱥ ᱨᱮᱭᱟᱜ ᱠᱟᱹᱢᱤ ᱦᱩᱭᱩᱜ ᱠᱟᱱᱟ, ᱚᱱᱟ ᱵᱟᱵᱚᱫ ᱛᱮ ᱵᱟᱲᱟᱭ ᱞᱟᱹᱠᱛᱤ ᱠᱟᱱ ᱜᱮᱭᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱛᱮᱦᱮᱧ ᱡᱩᱫᱤ ᱚᱱᱟ ᱵᱟᱵᱚᱫ ᱛᱮ ᱟᱢ ᱦᱚᱸ ᱵᱟᱢ ᱵᱟᱲᱟᱭ ᱠᱷᱟᱱ, ᱚᱱᱟ ᱵᱤᱠᱟᱥ ᱨᱮ ᱠᱟᱹᱢᱤ ᱨᱮ ᱛᱤᱱᱟᱹᱜ ᱜᱟᱱ ᱱᱟᱯᱟᱭ ᱦᱩᱭᱩᱜ ᱠᱟᱱᱟ, ᱵᱟᱝ ᱦᱩᱭᱩᱜ ᱠᱟᱱᱟ, ᱱᱚᱣᱟ ᱦᱩᱭᱩᱜ ᱞᱟᱹᱠᱛᱤ ᱠᱟᱱ ᱜᱮᱭᱟ᱾ ᱜᱚᱢᱠᱮ, ᱢᱤᱫᱴᱮᱱ ᱡᱤᱱᱤᱥ ᱢᱮᱱᱟᱜ ᱠᱟᱫᱟ, ᱡᱟᱦᱟᱸ ᱞᱮᱠᱟ ᱟᱢ ᱥᱟᱶᱛᱟ ᱥᱩᱥᱟᱹᱨᱤᱭᱟᱹ ᱠᱟᱱᱟᱢ, ᱟᱫᱚ ᱥᱚᱢᱟᱡᱽ ᱨᱮ ᱟᱹᱰᱤ ᱜᱟᱱ ᱠᱟᱛᱷᱟ ᱡᱟᱦᱟᱸ ᱥᱟᱢᱟᱝ ᱨᱮ ᱥᱚᱫᱚᱨᱚᱜ ᱠᱟᱱᱟ, ᱟᱹᱰᱤ ᱫᱷᱟᱣ ᱱᱚᱝᱠᱟᱱ ᱦᱩᱭᱩᱜ ᱠᱟᱱᱟ ᱡᱮ ᱢᱤᱰᱤᱭᱟ ᱥᱟᱢᱟᱝ ᱨᱮᱦᱚᱸ ᱵᱟᱝ ᱦᱤᱡᱩᱜ ᱠᱟᱱᱟ, ᱡᱟᱦᱟᱸ ᱠᱚ ᱜᱟᱞᱚᱪ ᱱᱤᱡᱮᱨ ᱥᱚᱢᱟᱡᱽ ᱢᱩᱫᱽ ᱨᱮᱜᱮ ᱢᱩᱪᱟᱹᱫ ᱦᱩᱭᱩᱜ ᱠᱟᱱᱟ᱾ ᱟᱫᱚ ᱠᱤᱪᱷᱤ ᱜᱟᱱ ᱱᱚᱝᱠᱟᱱ ᱵᱟᱵᱚᱫ ᱛᱮᱦᱚᱸ ᱱᱟᱥᱮᱭᱟᱜ ᱛᱮᱜᱮ ᱨᱟᱯᱟᱪᱟᱜ ᱦᱚᱸ ᱥᱤᱨᱡᱟᱹᱜ ᱠᱟᱱᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱫᱚ ᱱᱚᱣᱟ ᱦᱚᱛᱮᱡ ᱛᱮ ᱛᱤᱦᱤᱧ ᱱᱚᱝᱠᱟᱱ ᱜᱮᱭᱟᱱ ᱦᱟᱛᱟᱣ ᱞᱟᱹᱠᱛᱤ ᱠᱟᱱᱟ, ᱡᱟᱦᱟᱱᱟᱜ ᱵᱤᱥᱚᱭ ᱛᱮᱜᱮ᱾ ᱛᱤᱦᱤᱧ ᱡᱩᱫᱤ ᱵᱚᱱ ᱧᱮᱞ ᱠᱷᱟᱱ ᱫᱚ, ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱢᱤᱫᱴᱟᱝ ᱰᱟᱹᱦᱱᱤ ᱨᱮᱭᱟᱜ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱱᱫᱷᱚ ᱵᱤᱥᱣᱟᱥ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱠᱚ ᱢᱮᱱᱟᱜ ᱟᱠᱟᱫ ᱜᱮᱭᱟ᱾ ᱮᱱᱛᱮ ᱨᱮᱦᱚᱸ ᱡᱟᱹᱥᱛᱤ ᱠᱟᱭᱛᱮ ᱟᱵᱚ ᱵᱚᱱ ᱨᱚᱲᱮᱫ ᱠᱟᱱ ᱜᱮᱭᱟ, ᱢᱮᱱᱠᱷᱟᱱ ᱜᱨᱟᱣᱩᱱᱰ ᱞᱮᱵᱮᱞ ᱨᱮ ᱱᱚᱣᱟ ᱠᱟᱛᱷᱟ ᱱᱟᱯᱟᱭ ᱥᱟᱺᱦᱤᱡ ᱛᱮ ᱵᱟᱝ ᱥᱮᱴᱮᱨᱚᱜ ᱠᱟᱱᱟ᱾ ᱦᱚᱲ ᱠᱚᱦᱚᱸ ᱱᱚᱣᱟ ᱵᱟᱵᱚᱫ ᱛᱮ ᱯᱟᱹᱛᱭᱟᱹᱣ ᱵᱟᱝ ᱠᱚ ᱫᱚᱦᱚᱭᱮᱫᱟ᱾ ᱛᱤᱦᱤᱧ ᱡᱩᱫᱤ ᱚᱱᱫᱷᱚ ᱵᱤᱥᱣᱟᱥ ᱪᱮᱛᱟᱱ ᱨᱮ ᱡᱟᱹᱥᱛᱤ ᱠᱚ ᱯᱟᱹᱛᱭᱟᱹᱣ ᱠᱚ ᱫᱚᱦᱚᱭᱮᱫᱟ, ᱡᱟᱦᱟᱸ ᱡᱩᱫᱤ ᱥᱚᱢᱟᱡᱽ ᱥᱩᱥᱟᱹᱨᱤᱭᱟᱹ ᱟᱢ ᱡᱟᱦᱟᱸ ᱞᱮᱠᱟ ᱢᱮᱱᱟᱢᱟ, ᱟᱢ ᱦᱚᱸ ᱥᱚᱢᱟᱡᱽ ᱨᱮᱭᱟᱜ ᱵᱤᱠᱟᱥ ᱨᱮᱭᱟᱜ ᱮᱢ ᱠᱩᱨᱩᱢᱩᱴᱩᱭᱮᱫᱟ, ᱮᱱᱛᱮ ᱨᱮᱦᱚᱸ ᱪᱮᱫᱟᱜ ᱩᱱᱠᱩ ᱟᱵᱚᱨᱮᱱ ᱦᱚᱲ ᱠᱚ ᱩᱱᱠᱩ ᱴᱷᱮᱱ ᱥᱮᱴᱮᱨᱚᱜ ᱠᱟᱱᱟ, ᱮᱱᱛᱮ ᱨᱮᱦᱚᱸ ᱵᱟᱝ ᱠᱚ ᱟᱸᱡᱚᱢᱮᱫ ᱠᱟᱱᱟ? ᱜᱚᱢᱠᱮ, ᱱᱚᱣᱟ ᱠᱚ ᱤᱫᱤ ᱠᱟᱛᱮ ᱟᱢᱟᱜ ᱪᱮᱫ ᱢᱮᱱ? ᱦᱮᱸ, ᱥᱚᱨᱠᱟᱨ ᱯᱟᱦᱴᱟ ᱪᱤᱞᱠᱮ ᱚᱱᱫᱷᱚᱵᱤᱥᱣᱟᱥ ᱨᱮᱭᱟᱜ ᱡᱟᱜᱽᱨᱩᱠᱛᱟ ᱥᱮᱥᱚᱱ ᱛᱟᱱᱟ, ᱢᱮᱱᱫᱚ ᱚᱱᱫᱷᱚᱵᱤᱥᱣᱟᱥ ᱞᱚ ᱛᱟᱱᱟ ᱪᱤᱞᱠᱮ ᱟᱵᱚ ᱦᱟᱛᱩ ᱥᱟᱹᱦᱤ ᱨᱮᱵᱚ ᱞᱮᱞᱮ ᱛᱟᱱᱟ, ᱪᱤ ᱚᱱᱫᱷᱚᱵᱤᱥᱣᱟᱥ ᱨᱮ ᱦᱚᱲ ᱠᱚ ᱢᱮᱱᱮ ᱛᱟᱱᱟ, ᱱᱤ ᱱᱮᱠᱟ ᱞᱮ ᱛᱟᱱᱟ, ᱱᱤ ᱡᱚᱢ ᱞᱮ ᱛᱟᱱᱟ, ᱞᱮᱠᱤᱱ ᱥᱚᱨᱠᱟᱨ ᱢᱮᱱ ᱤᱭᱟᱹ ᱰᱟᱭᱤᱱ ᱯᱨᱚᱛᱷᱟ ᱨᱮ ᱰᱟᱭᱤᱱ ᱢᱮᱱᱟᱭᱟ ᱢᱮᱱᱛᱮ ᱥᱚᱨᱠᱟᱨ ᱠᱟ ᱵᱤᱥᱣᱟᱥ ᱜᱮᱭᱟ᱾ ᱚᱸᱰᱚ ᱱᱤᱱᱟ ᱫᱚ ᱚᱱᱫᱷᱚᱵᱤᱥᱣᱟᱥ ᱛᱟᱱᱟ᱾ ᱱᱮᱠᱟᱱᱟ ᱤᱭᱟᱹ ᱠᱟᱨᱚᱱ ᱛᱮ ᱪᱤᱱᱦᱟᱹ ᱵᱚ ᱛᱟᱱᱟ ᱪᱤ ᱱᱟᱥᱟ ᱯᱟᱱ ᱱᱟᱥᱟᱭ ᱛᱟᱱᱟ ᱵᱚ, ᱱᱤᱱᱟ ᱥᱚᱢᱚᱭ ᱦᱟᱲᱤᱭᱟ ᱪᱤ ᱢᱟᱣᱟ ᱨᱮᱭᱟᱜ ᱱᱟᱥᱟ ᱫᱚ ᱠᱟᱜᱮ, ᱱᱤᱱᱟ ᱚᱱᱫᱷᱚᱵᱤᱥᱣᱟᱥ ᱫᱚ ᱟᱥᱤᱠᱪᱷᱟ ᱨᱮᱭᱟᱜ ᱱᱟᱥᱟ ᱛᱟᱱᱟ᱾ ᱮᱱ ᱞᱮᱠᱟ ᱛᱮᱜᱮ ᱱᱤᱱᱟ ᱚᱱᱫᱷᱚᱵᱤᱥᱣᱟᱥ ᱨᱮ ᱮᱥᱚ ᱯᱩᱨᱮ ᱛᱮ ᱦᱟᱛᱤᱭᱟ ᱦᱩᱣᱟ ᱛᱟᱱᱟ᱾ ᱟᱨ ᱦᱟᱛᱩ ᱯᱮᱨᱮ ᱵᱩᱨᱩ ᱫᱤᱥᱚᱢ ᱨᱮ ᱤᱱᱟᱹ ᱢᱮᱱᱛᱮ ᱱᱤᱭᱩᱡᱽ ᱠᱚ ᱟᱵᱚ ᱛᱟᱨ ᱠᱟᱵᱤᱴᱟᱣ ᱛᱟᱱᱟ ᱪᱤ ᱮᱱᱠᱚ ᱥᱟᱦᱟᱨ ᱨᱮ ᱛᱮ ᱭᱟ ᱢᱟᱱᱮ ᱥᱟᱢᱟᱡᱤᱠ ᱜᱚᱛᱤᱵᱤᱫᱷᱤ ᱛᱮ ᱮᱥᱚ ᱥᱟᱱᱤᱝ ᱢᱮᱱᱟᱜ ᱠᱚᱣᱟ᱾ ᱟᱠᱚ ᱡᱚᱢ ᱧᱩ ᱚᱸᱰᱚ ᱛᱤᱥᱤᱝ ᱪᱤᱞᱠᱮ ᱛᱮ ᱡᱤᱰ ᱢᱮᱱᱟᱜ ᱤᱧᱟᱹ, ᱤᱢᱤᱱ ᱡᱚᱠᱟ ᱜᱮ ᱩᱲᱩᱜ ᱢᱮᱱᱟᱜ, ᱟᱨ ᱯᱟᱨ ᱨᱮᱭᱟᱜ ᱯᱷᱤᱭᱩᱪᱟᱨ ᱯᱞᱟᱱᱤᱝ ᱤᱱᱠᱟ ᱡᱟᱦᱟᱱᱟᱜ ᱵᱟᱹᱱᱩᱜ ᱛᱮ, ᱟᱵᱚ ᱢᱟᱱᱮ ᱟᱵᱚ ᱡᱚ ᱚᱠᱚᱱ ᱠᱚ ᱥᱤᱠᱪᱷᱟ ᱠᱚ, ᱚᱠᱚᱱ ᱠᱚ ᱱᱟᱢᱟ ᱠᱟᱰᱟ ᱠᱚ ᱭᱟ ᱚᱠᱚᱱ ᱠᱚ ᱡᱟᱜᱽᱨᱩᱠ ᱢᱮᱱᱟᱜ ᱠᱚᱣᱟ, ᱮᱱᱠᱚ ᱯᱟᱭᱛᱨᱟ ᱟᱜᱟᱨ ᱡᱩᱫᱤ ᱡᱚᱠᱚ ᱮᱱᱚ ᱨᱮᱭᱟᱜ ᱯᱨᱚᱭᱟᱥ ᱦᱚᱵᱟᱣᱟ ᱪᱤ ᱮᱱ ᱦᱟᱛᱩ ᱨᱮ ᱥᱮ ᱥᱤᱠᱪᱷᱤᱛ ᱵᱟᱝ ᱠᱚ, ᱮᱱ ᱦᱟᱛᱩ ᱨᱮ ᱠᱟᱠᱚ ᱯᱟᱲᱟᱣ ᱠᱟᱱᱟ, ᱟᱵᱚ ᱵᱚ ᱡᱚᱠᱷᱚᱱ ᱫᱤᱸᱜᱟ ᱠᱮᱫ ᱛᱮ, ᱵᱟᱨ ᱯᱚᱭᱥᱟ ᱦᱟᱨᱚᱢ ᱠᱮᱫ ᱛᱮᱵᱚ ᱫᱤᱸᱜᱟ ᱠᱚᱨᱮ ᱫᱚ, ᱮᱱᱛᱟ ᱨᱮᱱ ᱦᱚᱲ ᱠᱚᱠᱚ ᱡᱟᱜᱽᱨᱩᱠ ᱠᱚᱣᱟ᱾ ᱚᱸᱰᱚ ᱟᱨ ᱯᱟ ᱟᱵᱚ ᱥᱚᱢᱟᱡᱽ ᱨᱮᱱ ᱦᱚᱲ ᱠᱚᱠᱚ ᱪᱮᱛᱟᱱ ᱯᱟᱥᱮ ᱥᱮᱱᱟ᱾ ᱪᱮᱫ ᱞᱮᱠᱟ ᱮᱠ ᱢᱟᱨᱣᱟᱲᱤ ᱥᱚᱢᱟᱡᱽ ᱨᱮᱵᱚ ᱞᱟᱹᱭ ᱞᱮᱭᱟ ᱠᱚ, ᱟᱠᱚ ᱮᱴᱟᱜ ᱠᱚᱣᱟᱜ ᱫᱚᱠᱟᱱ ᱨᱮ ᱠᱟᱠᱚ ᱯᱟᱹᱴᱤᱭᱮ᱾ ᱞᱮᱞ ᱛᱮᱫ ᱠᱚᱣᱟ ᱵᱚ ᱟᱠᱚ, ᱟᱠᱚᱣᱟᱜ ᱫᱚᱠᱟᱱ ᱨᱮ ᱠᱷᱩᱫ ᱠᱚᱣᱟ, ᱢᱮᱱᱫᱚ ᱮᱱᱛᱟ ᱨᱮ ᱚᱠᱚᱱ ᱠᱚ ᱞᱮᱵᱟᱨ ᱠᱚ ᱢᱮᱱᱟᱜ ᱠᱚᱣᱟ, ᱟᱵᱚ ᱞᱳᱠᱟᱞ ᱦᱚᱲ ᱠᱚ ᱞᱮᱵᱟᱨ ᱢᱮᱱᱟᱜ ᱠᱚᱣᱟ᱾ ᱛᱚ ᱮᱱ ᱞᱮᱠᱟ ᱜᱮ ᱟᱠᱚ ᱡᱟᱵ ᱪᱤᱢᱤᱛᱮᱝ ᱟᱠᱚᱣᱟᱜ ᱦᱚᱱ ᱠᱚ ᱪᱤᱢᱤᱛᱮᱝ ᱦᱩᱰᱤᱧᱟᱭ ᱛᱮ ᱢᱟᱨᱟᱝᱚᱜᱼᱟ ᱠᱚ, ᱟᱠᱚ ᱦᱩᱰᱤᱧᱟᱭ ᱛᱮ ᱫᱚᱠᱟᱱ ᱨᱮᱠᱚ ᱫᱩᱵ ᱛᱟᱠᱚᱣᱟ, ᱭᱟ ᱚᱠᱚᱱ ᱵᱤᱡᱽᱱᱮᱥ ᱠᱚ ᱵᱤᱡᱽᱱᱮᱥ ᱛᱟᱱᱟ, ᱮᱱᱛᱟ ᱨᱮᱵᱚ ᱤᱴ ᱠᱚ ᱛᱟᱱᱟ, ᱮᱱᱨᱮ ᱪᱤᱱᱮ ᱵᱚᱛ ᱱᱟ ᱪᱤ ᱟᱯᱩᱣᱮ ᱵᱤᱡᱽᱱᱮᱥ ᱦᱚᱱ ᱞᱮᱞ ᱨᱮ ᱛᱟᱱᱟ᱾ ᱛᱚ ᱟᱵᱩᱣᱮ ᱨᱮᱫᱚ ᱪᱤᱱᱮ ᱵᱚᱛ ᱱᱟ, ᱟᱵᱩ ᱡᱩᱫᱤ ᱰᱤᱭᱮᱝ ᱵᱚ ᱟᱠᱷᱨᱤᱧ ᱛᱟᱦᱮᱱ ᱫᱚ ᱦᱚᱱᱚ ᱰᱤᱭᱮᱝ ᱟᱠᱷᱨᱤᱧ ᱛᱟᱦᱮᱱᱟ᱾ ᱟᱫᱚ ᱟᱵᱩ ᱮᱱᱮ ᱛᱮ ᱪᱮᱛᱟᱱ ᱩᱲᱩ ᱛᱮᱭᱟᱜ ᱫᱚᱨᱠᱟᱨᱟ᱾ ᱟᱵᱩ ᱵᱤᱡᱽᱱᱮᱥ ᱨᱮᱭᱟᱜ, ᱵᱤᱡᱽᱱᱮᱥ ᱯᱟ ᱵᱚ ᱦᱩᱡᱩᱜ ᱛᱮᱭᱟᱜ ᱫᱚᱨᱠᱟᱨᱟ, ᱨᱳᱡᱽᱜᱟᱨ ᱨᱮ ᱵᱚ ᱦᱩᱡᱩᱜ ᱛᱮᱭᱟᱜ ᱫᱚᱨᱠᱟᱨᱟ᱾ ᱮᱱ ᱨᱮ ᱱᱟᱝ ᱟᱵᱩᱣᱟᱜ ᱡᱟᱜᱽᱨᱩᱠᱛᱟ ᱵᱟᱲᱟᱣᱟ᱾ ᱮᱠᱟᱞ ᱟᱹᱰᱤ ᱱᱟᱯᱟᱭ ᱠᱟᱛᱷᱟ ᱜᱚᱢᱠᱮ, ᱱᱚᱣᱟ ᱮᱠᱫᱚᱢ ᱮᱠᱟᱞ ᱟᱹᱰᱤ ᱫᱟᱢᱟᱱ ᱠᱟᱛᱷᱟ ᱠᱚ ᱞᱟᱹᱭ ᱠᱮᱜᱼᱟ ᱵᱮᱱ᱾ ᱡᱟᱦᱟᱸ ᱞᱮᱠᱟ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱜᱤᱫᱽᱨᱟᱹ ᱠᱚ ᱡᱟᱦᱟᱸ ᱢᱮᱱᱟᱜ ᱠᱟᱜ ᱠᱚᱣᱟ, ᱩᱱᱠᱩ ᱦᱩᱰᱤᱧ ᱠᱷᱚᱱ ᱜᱮ ᱵᱤᱡᱽᱱᱮᱥ ᱞᱟᱭᱤᱱ ᱨᱮ ᱟᱬᱜᱚ ᱞᱟᱹᱜᱤᱫ ᱛᱮ ᱥᱮ ᱵᱤᱡᱽᱱᱮᱥ ᱞᱟᱭᱤᱱ ᱨᱮ ᱛᱟᱲᱟᱢ ᱞᱟᱹᱜᱤᱫ ᱛᱮ ᱮᱠᱟᱞ ᱩᱱᱠᱩ ᱞᱟᱦᱟ ᱠᱷᱚᱱ ᱜᱮ ᱪᱮᱫ ᱞᱮᱠᱷᱟᱱ ᱜᱮ ᱩᱱᱠᱩ ᱪᱮᱛᱟᱱ ᱨᱮ ᱤᱱᱴᱟᱨᱮᱥᱴ ᱦᱤᱡᱩᱜᱼᱟ᱾ ᱱᱚᱣᱟ ᱮᱠᱟᱞ ᱟᱹᱰᱤ ᱫᱟᱢᱟᱱ ᱠᱟᱛᱷᱟ, ᱟᱹᱰᱤ ᱱᱟᱯᱟᱭ ᱯᱚᱭᱮᱱᱴ ᱵᱮᱱ ᱞᱟᱹᱭ ᱠᱮᱜᱼᱟ ᱜᱚᱢᱠᱮ᱾ ᱥᱟᱹᱨᱤᱜᱮ ᱱᱚᱣᱟ ᱦᱩᱭ ᱞᱮᱱᱠᱷᱟᱱ ᱜᱮ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱯᱤᱲᱦᱤ ᱠᱚ ᱦᱤᱡᱩᱜ ᱠᱟᱱᱟ, ᱩᱱᱠᱩ ᱠᱚᱦᱚᱸ ᱦᱩᱰᱤᱧ ᱠᱷᱚᱱ ᱜᱮ ᱪᱮᱫ ᱨᱮᱭᱟᱜ ᱢᱤᱫᱴᱟᱝ ᱱᱟᱯᱟᱭ ᱯᱟᱹᱣᱲᱤ ᱞᱟᱦᱟᱜᱼᱟ ᱟᱨ ᱟᱠᱚ ᱦᱚᱸᱠᱚ ᱪᱮᱫ ᱨᱮᱭᱟᱜ ᱢᱤᱫᱴᱟᱝ ᱨᱩᱪᱤ ᱛᱟᱦᱮᱱᱟ᱾ ᱜᱚᱢᱠᱮ, ᱛᱮᱦᱮᱧᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ ᱜᱚᱢᱠᱮ᱾ ᱡᱚᱦᱟᱨ᱾ ᱡᱚᱦᱟᱨ᱾ ᱮᱠᱟᱞ ᱡᱟᱦᱟᱸ ᱞᱮᱠᱟ ᱢᱮᱱ ᱜᱟᱱᱚᱜᱼᱟ, ᱥᱚᱨᱟ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱ ᱜᱟᱱᱚᱜᱼᱟ ᱡᱟᱦᱟᱸ ᱞᱮᱠᱟᱱᱟᱜ ᱟᱭᱟᱜ ᱠᱩᱨᱩᱢᱩᱴᱩ ᱛᱟᱦᱮᱸ ᱠᱟᱱᱟ, ᱟᱭᱟᱜ ᱡᱟᱦᱟᱸ ᱠᱩᱨᱩᱢᱩᱴᱩ ᱢᱮᱱᱟᱜ ᱠᱟᱫᱟ ᱤᱱᱰᱟᱥᱴᱨᱤ ᱪᱮᱛᱟᱱ ᱨᱮ, ᱟᱹᱫᱤᱵᱟᱹᱥᱤ ᱤᱱᱰᱟᱥᱴᱨᱤ ᱪᱮᱛᱟᱱ ᱨᱮ ᱡᱟᱦᱟᱸ ᱛᱤᱱᱟᱹᱜ ᱟᱭᱟᱜ ᱠᱩᱨᱩᱢᱩᱴᱩ ᱢᱮᱱᱟᱜ ᱠᱟᱫᱟ, ᱱᱚᱝᱠᱟ ᱜᱮ ᱟᱨᱦᱚᱸ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱯᱨᱚᱰᱭᱩᱥᱟᱨ ᱠᱚ ᱢᱮᱱᱟᱜ ᱠᱟᱜ ᱠᱚᱣᱟ, ᱩᱱᱠᱩᱣᱟᱜ ᱠᱩᱨᱩᱢᱩᱴᱩ ᱞᱟᱹᱠᱛᱤ ᱠᱟᱱᱟ᱾ ᱪᱮᱫᱟᱜ ᱥᱮ ᱢᱤᱫᱴᱟᱝ ᱯᱷᱤᱞᱢ ᱤᱱᱰᱟᱥᱴᱨᱤ ᱦᱚᱛᱮᱡ ᱛᱮᱦᱚᱸ ᱛᱤᱦᱤᱧ ᱡᱩᱫᱤ ᱱᱚᱣᱟ ᱠᱮᱴᱮᱡ ᱛᱤᱸᱜᱩ ᱠᱮᱴᱮᱡ ᱞᱮᱱᱠᱷᱟᱱ ᱟᱹᱰᱤ ᱜᱟᱱ ᱱᱚᱝᱠᱟᱱ ᱡᱩᱣᱟᱹᱱ ᱠᱚ ᱢᱮᱱᱟᱜ ᱠᱟᱜ ᱠᱚᱣᱟ, ᱱᱚᱝᱠᱟᱱ ᱮᱠᱴᱚᱨ ᱮᱠᱴᱨᱮᱥ ᱠᱚ ᱢᱮᱱᱟᱜ ᱠᱟᱜ ᱠᱚᱣᱟ, ᱡᱟᱦᱟᱸ ᱫᱚ ᱟᱠᱚ ᱢᱤᱫᱴᱟᱝ ᱱᱟᱯᱟᱭ ᱯᱞᱟᱴᱯᱷᱚᱨᱢ ᱠᱚ ᱧᱟᱢ ᱫᱟᱲᱮᱭᱟᱜᱼᱟ, ᱟᱠᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜᱼᱟ, ᱟᱠᱚᱣᱟᱜ ᱱᱟᱯᱟᱭ ᱥᱮᱫ ᱛᱮ ᱜᱷᱟᱨᱚᱸᱡᱽ ᱠᱚ ᱪᱟᱞᱟᱣ ᱫᱟᱲᱮᱭᱟᱜᱼᱟ᱾ ᱱᱚᱝᱠᱟᱱ ᱯᱞᱟᱴᱯᱷᱚᱨᱢ ᱦᱚᱛᱮᱡ ᱛᱮᱜᱮ ᱛᱮᱦᱮᱧ ᱢᱮᱱ ᱜᱟᱱᱚᱜᱼᱟ, ᱛᱮᱦᱮᱧ ᱟᱹᱫᱤᱵᱟᱹᱥᱤ ᱯᱷᱤᱞᱢ ᱤᱱᱰᱟᱥᱴᱨᱤ ᱠᱷᱚᱱ ᱦᱚᱸ ᱱᱤᱛᱚᱜ ᱧᱮᱞᱚᱜ ᱠᱟᱱ ᱠᱷᱟᱱ ᱫᱚ ᱢᱩᱢᱵᱟᱭ ᱛᱮᱠᱚ ᱪᱟᱞᱟᱣ ᱠᱟᱱᱟ᱾ ᱛᱮᱦᱮᱧ ᱢᱩᱢᱵᱟᱭ ᱨᱮᱭᱟᱜ ᱯᱷᱤᱞᱢ ᱨᱮᱦᱚᱸ, ᱵᱚᱞᱤᱣᱩᱰ ᱯᱷᱤᱞᱢ ᱨᱮᱦᱚᱸ ᱠᱚ ᱧᱮᱞ ᱧᱟᱢᱚᱜ ᱠᱟᱱᱟ᱾ ᱥᱟᱹᱨᱤᱜᱮ ᱱᱚᱣᱟ ᱟᱹᱰᱤ ᱱᱟᱯᱟᱭ ᱠᱟᱛᱷᱟ ᱠᱟᱱᱟ᱾ ᱱᱚᱰᱮ ᱜᱤᱧ ᱛᱷᱩᱠᱩᱢᱮᱫ ᱠᱟᱱᱟ ᱛᱮᱦᱮᱧᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾